ᱡᱚᱦᱟᱨ ᱜᱮ᱾ ᱡᱚᱦᱟᱨ, ᱡᱚᱦᱟᱨ᱾ ᱛᱤᱱᱟᱹᱝ ᱠᱟᱹᱢᱤ ᱨᱮ ᱢᱮᱱᱟᱜ ᱟᱠᱟᱫ ᱵᱤᱱᱟ? ᱪᱮᱫ ᱠᱚᱵᱤᱱ ᱪᱮᱠᱟᱭᱮᱫᱼᱟ? ᱠᱟᱹᱴᱤᱡ ᱦᱟᱞᱠᱟ ᱧᱚᱜ ᱵᱮᱥᱛᱚ ᱫᱚ ᱵᱮᱥᱛᱚ ᱧᱚᱜ ᱨᱮ ᱢᱮᱱᱟᱜ ᱞᱤᱧᱟᱹ᱾ ᱟᱪᱪᱷᱟ, ᱟᱪᱪᱷᱟ, ᱴᱷᱤᱠ ᱜᱮᱭᱟ᱾ ᱪᱮᱫ ᱵᱮᱱ ᱞᱟᱹᱭᱫᱟ? ᱞᱟᱹᱭ ᱵᱮᱱ ᱢᱟ᱾ ᱞᱟᱹᱭ ᱫᱚ ᱵᱟᱝᱟ, ᱟᱹᱞᱤᱧ ᱫᱚ ᱱᱚᱝᱠᱟ ᱜᱮᱞᱤᱧ ଆପଣ ଯେଉଁ ᱵᱤᱱ ᱪᱮᱠᱟᱭᱮᱫᱼᱟ, ᱪᱮᱫ ᱠᱚᱫᱚ ᱵᱟᱝᱟ, ᱟᱫᱚ ᱱᱚᱝᱠᱟ ᱟᱸᱡᱚᱢ ᱜᱟᱯᱟᱞᱢᱟᱨᱟᱣ ᱠᱚᱜᱮᱞᱤᱧ ᱯᱷᱳᱱ ᱟᱠᱟᱫ ᱵᱤᱱ ᱛᱟᱦᱮᱱᱟ᱾ ᱟᱹᱞᱤᱧ ᱜᱟᱯᱟᱞᱢᱟᱨᱟᱣ ᱠᱟᱱ ᱛᱟᱦᱮᱸᱫ ᱱᱚᱛᱮ ᱱᱟᱜ ᱱᱩᱠᱤᱱ ᱥᱟᱶᱛᱟ, ᱤᱭᱩᱴᱩᱵᱽ ᱟᱵᱚ ᱢᱮᱱᱟᱜ ᱠᱤᱱ ᱫᱚ ᱥᱟᱱᱛᱟᱲᱤ ᱥᱟᱶᱛᱟ᱾ ᱚ ᱦᱚᱸ᱾ ᱦᱳᱭ, ᱦᱳᱭ᱾ ᱟᱫᱚ ᱟᱹᱵᱤᱱ ᱥᱟᱞᱟᱜ ᱥᱟᱱᱛᱟᱲᱤ ᱥᱟᱶᱛᱟ ᱤᱭᱩᱴᱩᱵᱽ ᱜᱚᱢᱠᱮ ᱵᱟ? ᱦᱳᱭ, ᱦᱳᱭ, ᱦᱳᱭ᱾ ᱢᱟᱥᱮ ᱚᱱᱛᱮ ᱠᱷᱚᱡ ᱛᱚᱵᱮ ᱨᱚᱲ ᱦᱚᱪᱚᱭᱮᱢ᱾ ᱡᱚᱦᱟᱨ ᱜᱮ᱾ ᱴᱷᱤᱠ᱾ ᱦᱚᱸ, ᱢᱟ ᱨᱚᱲ ᱵᱤᱱ᱾ ᱦᱚᱸ᱾ ᱢᱟ ᱜᱚᱢᱠᱮ, ᱪᱮᱫ ᱦᱚᱸ ᱵᱟᱝᱟ, ᱨᱚᱯᱚᱲ ᱟᱵᱚᱱ, ᱪᱮᱫ ᱦᱚᱸ ᱵᱟᱝ ᱠᱟᱱᱟ᱾ ᱱᱚᱰᱮ ᱫᱚ ᱚᱠᱚᱭ ᱥᱮᱬᱟ ᱦᱩᱰᱤᱧ ᱢᱟᱨᱟᱝ ᱱᱚᱝᱠᱟ ᱫᱚ ᱪᱮᱫ ᱦᱚᱸ ᱵᱟᱝᱟ, ᱱᱚᱰᱮ ᱫᱚ ᱨᱚᱯᱚᱲ ᱜᱟᱱᱚᱜᱼᱟ ᱟᱵᱚ ᱞᱮᱠᱟ ᱛᱮᱭᱟᱜ᱾ ᱦᱳᱭ, ᱡᱮᱨᱚᱠᱚᱢ ᱵᱚᱱ ᱢᱮᱱ ᱫᱟᱲᱮᱭᱟᱜᱼᱟ, ᱱᱤᱛᱚᱜᱟᱜ ᱠᱟᱛᱷᱟ ᱨᱮ ᱱᱚᱜᱼᱚᱭ ᱵᱚᱱ ᱧᱮᱞᱮᱫ ᱜᱮᱭᱟ, ᱡᱚᱛᱚ ᱦᱚᱲ ᱜᱮᱠᱚ ᱪᱮᱫ ᱠᱚᱪᱚᱝ ᱪᱤᱠᱟᱹᱜ ᱠᱟᱱᱟ, ᱜᱟᱱᱚᱜ ᱥᱮᱫ ᱜᱮ ᱵᱟᱭ ᱜᱟᱱᱚᱜ ᱠᱟᱱᱟ᱾ ᱵᱷᱟᱨᱚᱛ ᱥᱣᱟᱫᱷᱤᱱ ᱮᱱᱟ, 100 ᱵᱚᱨᱥᱚ ᱯᱩᱨᱟᱹᱜ ᱠᱟᱱᱟ, ᱛᱚ ᱟᱵᱚ ᱦᱚᱲᱟᱜ ᱠᱚᱫᱚ ᱜᱟᱱ ᱪᱟᱵᱟᱭᱮᱱᱟ, ᱟᱵᱚᱣᱟᱜ ᱠᱚᱫᱚ ᱵᱟᱭ ᱜᱟᱱᱚᱜ ᱠᱟᱱᱟ᱾ ᱡᱟᱦᱟᱱᱟᱜ ᱜᱮ ᱱᱟᱦᱟᱜ ᱟᱹᱵᱤᱱ ᱵᱟᱲᱟᱭ ᱥᱟᱱᱟ ᱫᱟᱲᱮᱭᱟᱵᱤᱱ, ᱚᱱᱠᱟᱱᱟᱜ ᱠᱩᱠᱞᱤ ᱦᱚᱸᱵᱤᱱ ᱫᱚᱦᱚ ᱫᱟᱲᱮᱭᱟᱜᱼᱟ᱾ ᱟᱨ ᱚᱱᱟ ᱠᱷᱟᱴᱚ ᱫᱷᱟᱨᱟ ᱚᱱᱟ ᱠᱚᱫᱚᱞᱤᱧ ᱨᱚᱯᱚᱲ ᱛᱟᱨᱟ ᱜᱚᱫ ᱞᱮᱫ ᱜᱮᱭᱟ᱾ ᱟᱫᱚᱞᱤᱧ ᱢᱮᱛᱟᱭ ᱠᱟᱱᱟ, ᱢᱟ ᱛᱚᱵᱮ ᱟᱞᱮ ᱢᱟ ᱫᱤᱥᱚᱢ ᱡᱟᱠᱟᱛ ᱥᱟᱠᱣᱟ ᱱᱤᱥᱟᱹ ᱯᱩᱨᱩᱫᱷᱩᱞ ᱞᱮᱠᱟᱛᱮ ᱱᱚᱜᱼᱚᱭ ᱥᱤᱠᱷᱟᱹᱣ ᱯᱟᱲᱦᱟᱣ ᱠᱚᱢᱟᱞᱮ ᱪᱮᱫᱚᱜ ᱠᱟᱱ ᱜᱮᱭᱟ, ᱟᱨ ᱚᱠᱚᱭ ᱠᱚᱫᱚ ᱜᱩᱨᱩ ᱠᱚ ᱞᱮᱠᱟ ᱠᱚ ᱧᱮᱞᱚᱜ ᱠᱟᱱ ᱠᱷᱟᱱ ᱱᱚᱛᱮ ᱦᱚᱸ ᱟᱹᱜᱩ ᱠᱚᱵᱤᱱ, ᱟᱨ ᱵᱟᱠᱷᱟᱱ ᱟᱵᱚ ᱥᱟᱞᱟᱜ ᱡᱚᱲᱟᱣ ᱠᱚ ᱞᱟᱹᱜᱤᱫ ᱛᱮ ᱱᱚᱢᱵᱚᱨ ᱠᱚ ᱦᱚᱸ ᱮᱢᱚᱜ ᱵᱤᱱ ᱛᱟᱵᱚᱱ, ᱡᱮ ᱡᱚᱛᱚ ᱦᱚᱲ ᱜᱮ 12ᱴᱤ ᱡᱟᱹᱛᱤ ᱥᱟᱱᱛᱟᱲ ᱠᱚᱣᱟᱜ ᱜᱮᱵᱚᱱ ᱠᱟᱹᱢᱤ ᱠᱟᱱᱟ᱾ ᱟᱫᱚ ᱡᱮ ᱚᱠᱚᱭ ᱠᱚ ᱛᱤᱱᱟᱹᱝ ᱵᱚᱱ ᱧᱟᱢ ᱟᱠᱟᱫ, ᱪᱮᱫ ᱞᱮᱠᱟ ᱛᱮᱵᱚᱱ ᱥᱟᱯᱲᱟᱣ ᱟᱠᱟᱫᱼᱟ, ᱚᱱᱟ ᱠᱚ ᱵᱟᱯᱲᱟᱭ ᱠᱚᱵᱚᱱ ᱪᱮᱫᱚᱜᱼᱟ᱾ ᱟᱨ ᱱᱚᱰᱮ ᱢᱟ ᱱᱟᱦᱟᱜ ᱴᱷᱟᱹᱣᱠᱟᱹ ᱴᱷᱟᱹᱣᱠᱟᱹ ᱜᱮ ᱱᱚᱣᱟ ᱥᱤᱧᱡᱤᱨ ᱥᱮᱸᱫᱽᱨᱟ ᱫᱚ ᱥᱚᱛᱚᱱᱛᱨᱚ ᱢᱤᱫᱴᱟᱝ ᱠᱮᱱᱫᱨᱚ ᱫᱚᱦᱚ ᱠᱟᱛᱮ ᱜᱮ ᱛᱟᱲᱟᱢ ᱟᱠᱟᱫᱼᱟᱭ᱾ ᱡᱟᱦᱟᱸᱭᱟᱜ ᱦᱟᱹᱱᱤᱭᱟᱜ ᱨᱮ ᱡᱟᱯᱟᱜ, ᱱᱟᱹᱭᱟᱜ ᱨᱮ ᱛᱟᱯᱟᱜ, ᱚᱱᱠᱟ ᱠᱟᱛᱮ ᱫᱚ ᱵᱟᱭ ᱛᱟᱲᱟᱢ ᱟᱠᱟᱫᱼᱟ᱾ ᱟᱫᱚ ᱢᱟ ᱟᱹᱵᱤᱱ ᱜᱮ ᱨᱚᱯᱚᱲ ᱧᱚᱜᱚᱜ ᱵᱤᱱ ᱯᱤᱞᱪᱩ ᱜᱚᱢᱠᱮ᱾ ᱦᱳᱭ, ᱟᱫᱚ ᱱᱩᱭ ᱜᱚᱢᱠᱮ ᱜᱮ ᱟᱡᱟᱜ ᱢᱚᱱᱮ ᱚᱱᱛᱚᱨ ᱨᱮᱱᱟᱜ, ᱟᱜᱟᱢ ᱨᱮᱱᱟᱜ ᱟᱸᱥ ᱛᱟᱭ ᱚᱠᱟ ᱥᱮᱱ, ᱪᱟᱹᱠᱨᱤᱭᱟᱭ ᱥᱮ ᱪᱟᱥᱵᱟᱥᱟᱭ ᱥᱮ ᱵᱷᱤᱰᱤᱭᱳ ᱠᱚᱨᱮ ᱪᱮᱫ ᱠᱚ ᱡᱟᱦᱟᱸ ᱜᱤᱧ ᱨᱚᱯᱚᱲ ᱵᱟᱲᱟᱜᱼᱟ, ᱡᱟᱦᱟᱱᱟᱜ ᱜᱮ ᱢᱤᱫᱴᱟᱝ ᱢᱚᱱᱮ ᱨᱮᱱᱟᱜ ᱟᱥᱟ ᱟᱡᱟᱜ ᱪᱮᱫ ᱠᱚ ᱚᱱᱠᱟ ᱟᱜᱟᱢ ᱫᱤᱱ ᱨᱮᱱᱟᱜ ᱢᱮᱱᱟᱜ ᱛᱟᱭᱟ᱾ ᱵᱮᱠᱛᱤᱜᱚᱛᱚ ᱚᱲᱟᱜ ᱨᱮᱱᱟᱜ ᱢᱟ ᱟᱯᱟᱱ ᱟᱹᱯᱤᱱ ᱪᱟᱹᱠᱨᱤᱭᱟᱹᱧ ᱡᱮᱛᱮᱧ ᱡᱟᱦᱟᱸ ᱞᱮᱠᱟᱭᱟᱹᱧ, ᱟᱫᱚ ᱫᱤᱥᱚᱢ ᱥᱟᱞᱟᱜ ᱞᱮᱠᱟᱱᱟᱜ ᱨᱮ ᱚᱠᱚᱭ ᱥᱟᱞᱟᱜ ᱤᱧ ᱡᱟᱛᱨᱟᱭᱟ ᱥᱮ ᱯᱷᱤᱞᱢᱟᱹᱧ ᱥᱮ ᱵᱷᱤᱰᱤᱭᱳᱭᱟᱹᱧ ᱥᱮ ᱨᱟᱡᱽᱱᱮᱛᱟᱭᱟᱹᱧ ᱥᱮ ᱚᱠᱟᱨᱤᱧ ᱢᱮᱥᱟᱜᱼᱟ, ᱚᱱᱠᱟᱱᱟᱜ ᱠᱚ ᱢᱚᱱᱮ ᱠᱚᱜᱮ ᱞᱟᱹᱭ ᱥᱚᱫᱚᱨ ᱞᱮᱛᱟᱭ ᱠᱷᱟᱱ ᱟᱵᱚ ᱵᱚ ᱵᱟᱲᱟᱭ ᱦᱚᱪᱚᱭᱮᱭᱟ ᱪᱮᱫ ᱚᱱᱠᱟᱱᱟᱜ ᱠᱚᱨᱮ ᱟᱸᱥ ᱢᱮᱱᱟᱭᱟ᱾ ᱦᱮᱞᱳ᱾ ᱦᱮᱸ, ᱡᱚᱦᱟᱨ ᱜᱮ ᱜᱚᱢᱠᱮ᱾ ᱢᱮᱱᱮᱫ ᱟᱹᱧ ᱜᱚᱢᱠᱮ, ᱟᱢᱟᱜ ᱟᱸᱥ, ᱱᱤᱡᱮᱨᱟᱜ ᱵᱮᱠᱛᱤᱜᱚᱛᱚ ᱪᱷᱟᱲᱟ ᱠᱟᱛᱮ, ᱵᱮᱠᱛᱤᱜᱚᱛᱚ ᱢᱟ ᱪᱟᱹᱠᱨᱤᱭᱟᱹᱧ, ᱪᱟᱥᱟᱹᱧ, ᱵᱮᱯᱟᱨᱟᱹᱧ, ᱠᱟᱨᱵᱟᱨᱟᱹᱧ, ᱦᱟᱱᱟᱧ ᱱᱟᱣᱟᱧ, ᱚᱱᱟ ᱢᱟ ᱦᱟᱸᱜ ᱵᱟᱝ ᱪᱟᱵᱟᱜᱼᱟ, ᱡᱮ ᱡᱟᱦᱟᱨᱟᱜ ᱢᱚᱱᱮᱨᱮ ᱡᱷᱚᱛᱚ ᱦᱚᱲ ᱢᱟ ᱢᱮᱱᱟᱜ ᱜᱮᱛᱟ ᱵᱚᱱᱟ᱾ ᱦᱮᱸ, ᱦᱮᱸ, ᱟᱹᱞᱤᱧ ᱫᱚᱞᱤᱧ ᱠᱟᱹᱢᱤ᱾ ᱡᱮᱨᱚᱠᱚᱢ ᱵᱚ ᱧᱮᱞᱮᱜᱼᱟ ᱫᱤᱥᱚᱢ ᱨᱮ, ᱦᱟᱱᱠᱩ ᱦᱟᱸᱰᱮ ᱟᱹᱰᱤ ᱵᱷᱟᱹᱜᱤᱭᱟ ᱠᱚ ᱢᱮᱞᱳᱰᱤᱭᱮᱜᱼᱟ, ᱤᱧ ᱠᱚ ᱢᱮᱥᱟ ᱞᱤᱧ ᱠᱷᱟᱱ, ᱦᱟᱱᱠᱩ ᱦᱟᱸᱰᱮ ᱟᱹᱰᱤ ᱵᱮᱥᱟ ᱠᱚ ᱡᱟᱛᱨᱟᱭᱮᱜᱼᱟ, ᱤᱧ ᱠᱚ ᱢᱮᱥᱟ ᱞᱤᱧ ᱠᱷᱟᱱ, ᱦᱟᱱᱠᱩ ᱦᱟᱸᱰᱮ ᱟᱹᱰᱤ ᱵᱷᱟᱹᱜᱤᱭᱟ ᱠᱚ ᱨᱟᱡᱽᱱᱮᱛᱟᱭᱮᱜᱼᱟ, ᱤᱧ ᱠᱚ ᱢᱮᱥᱟ ᱞᱤᱧ ᱠᱷᱟᱱ᱾ ᱟᱫᱚ ᱚᱱᱠᱟ ᱜᱮ ᱦᱟᱡᱟᱨ ᱯᱨᱚᱠᱟᱨ ᱟᱵᱚᱣᱟᱜ ᱢᱮᱱᱟᱜᱼᱟ ᱪᱮᱫ ᱠᱚᱪᱚ ᱱᱟᱦᱟᱜ, ᱟᱹᱵᱤᱱᱟᱜ ᱚᱱᱠᱟᱱᱟᱜ ᱪᱮᱫ ᱠᱚᱨᱮ ᱢᱮᱥᱟ ᱥᱟᱱᱟ ᱵᱤᱱᱟ? ᱟᱹᱞᱤᱧ ᱫᱚ ᱥᱟᱶᱛᱟ ᱥᱚᱢᱟᱡᱽ ᱱᱤᱭᱮ ᱜᱮ ᱯᱟᱸᱡᱟᱭᱮᱫ ᱫᱟᱞᱤᱧ᱾ ᱟᱨ ᱱᱚᱣᱟ ᱠᱚᱜᱮ ᱟᱹᱞᱤᱧ ᱫᱚ ᱵᱷᱟᱞᱮ ᱞᱤᱧ ᱵᱩᱡᱟ, ᱥᱟᱶᱛᱟ ᱥᱚᱢᱟᱡᱽ ᱱᱤᱭᱮ᱾ ᱱᱤᱛᱚᱜ ᱡᱮᱦᱮᱛᱩ ᱥᱟᱶᱛᱟ ᱟᱨ ᱥᱚᱢᱟᱡᱽ ᱥᱟᱞᱟᱜ ᱨᱮᱜᱮ ᱱᱟᱦᱟᱜ ᱟᱵᱚ ᱢᱟ ᱡᱟᱱᱟᱢ ᱠᱟᱛᱮ ᱡᱤᱣᱤᱫ ᱢᱟ ᱢᱮᱱᱟᱜ ᱵᱚᱱ ᱜᱮ ᱱᱤᱛ ᱫᱷᱟᱹᱵᱤᱡ ᱦᱚᱸ᱾ ᱟᱫᱚ ᱢᱮᱱᱟᱜ ᱵᱚᱱ ᱠᱷᱟᱱ ᱱᱚᱣᱟ ᱨᱮᱱᱟᱜ ᱥᱛᱷᱤᱛᱤᱜᱚᱛᱚ ᱵᱷᱟᱵᱮ ᱨᱮᱫᱚ ᱵᱟᱹᱱᱩᱜ ᱵᱚᱱᱟ, ᱚᱪᱚᱲ ᱚᱵᱚᱥᱛᱷᱟ ᱨᱮ ᱢᱮᱱᱟᱜ ᱵᱚᱱᱟ᱾ ᱠᱷᱟᱹᱞᱤ ᱧᱩᱛᱩᱢ ᱛᱮᱫ ᱜᱮ ᱟᱵᱚ ᱴᱷᱮᱱ ᱫᱚ ᱚᱱᱟ ᱫᱚ ᱥᱟᱶᱛᱟ ᱦᱚᱸ ᱵᱟᱹᱪᱩᱜ ᱟᱹᱱᱤᱡ, ᱫᱷᱚᱨᱚᱢ ᱦᱚᱸ ᱵᱟᱹᱪᱩᱜ ᱟᱹᱱᱤᱡ, ᱡᱤᱵᱚ ᱡᱚᱜᱚᱛ ᱨᱮᱜᱮ ᱵᱚᱱ ᱵᱟᱥᱚᱜ ᱠᱟᱱᱟ ᱟᱵᱚ ᱫᱚ᱾ ᱥᱟᱶᱛᱟ ᱫᱷᱚᱨᱚᱢ ᱫᱚ ᱱᱚᱰᱮ ᱫᱚ ᱢᱮᱱᱟᱜ ᱛᱟᱠᱚᱣᱟ ᱯᱮ ᱦᱚᱲ, ᱦᱤᱱᱫᱩ ᱢᱤᱫᱴᱟᱝ, ᱢᱩᱥᱞᱤᱢ ᱢᱤᱫᱴᱟᱝ, ᱠᱷᱨᱤᱥᱴᱟᱱ ᱢᱤᱫᱴᱟᱝ, ᱱᱩᱠᱩ ᱜᱮ ᱥᱟᱯᱷᱤᱥᱤᱭᱮᱱᱴ ᱢᱮᱱᱟᱜ ᱛᱟᱠᱚᱣᱟ, ᱡᱷᱚᱛᱚᱣᱟᱜ ᱛᱮᱠᱚ ᱯᱩᱨᱚᱱ ᱟᱠᱟᱱᱟ᱾ ᱥᱟᱱᱛᱟᱲ ᱞᱟᱹᱜᱤᱫ ᱫᱚ ᱠᱷᱟᱹᱞᱤ ᱢᱚᱪᱟ ᱛᱮᱠᱚ ᱛᱟᱠᱮᱨ ᱵᱟᱲᱟᱭ ᱠᱟᱱᱟ᱾ ᱡᱟᱦᱟᱸᱭ ᱜᱮ ᱱᱟᱜ ᱤᱭᱩᱴᱩᱵᱽ ᱪᱮᱱᱮᱞ ᱮᱢ ᱠᱩᱞᱤᱭᱮᱭᱟ, ᱤᱧ ᱦᱚᱸ ᱥᱟᱶᱛᱟ ᱜᱤᱧ ᱯᱟᱱᱛᱮ ᱵᱟᱲᱟᱭᱮᱫᱼᱟ, ᱚᱱᱟ ᱠᱚᱨᱮ ᱜᱮ ᱪᱷᱩᱴᱟᱹᱜ ᱥᱟᱱᱟᱧ ᱠᱟᱱᱟ, ᱧᱟᱧᱟᱢ ᱥᱟᱱᱟᱧ ᱠᱟᱱᱟ, ᱜᱟᱜᱟᱱ ᱥᱟᱱᱟᱧ ᱠᱟᱱᱟ᱾ ᱟᱫᱚ ᱥᱟᱶᱛᱟ ᱫᱚᱠᱚ ᱢᱮᱛᱟᱜᱼᱟ ᱢᱟᱹᱱᱢᱤᱭᱟᱜ ᱡᱩᱢᱤᱫ ᱜᱮ ᱥᱟᱶᱛᱟ᱾ ᱫᱷᱚᱨᱚᱢ ᱫᱚᱠᱚ ᱢᱮᱛᱟᱜᱼᱟ ᱡᱟᱦᱟᱸ ᱟᱸᱫᱷᱟ ᱯᱟᱹᱛᱭᱟᱹᱣ ᱨᱮ ᱟᱵᱚ ᱠᱷᱟᱹᱞᱤ ᱥᱟᱹᱨᱤ ᱵᱚ ᱡᱟᱴᱟᱜ ᱟᱠᱟᱱ, ᱢᱚᱱᱫᱤᱨ ᱢᱟᱹᱱᱢᱤ, ᱢᱚᱥᱡᱤᱫ ᱢᱟᱹᱱᱢᱤ, ᱪᱚᱨᱪ ᱢᱟᱹᱱᱢᱤ, ᱡᱟᱦᱮᱨ ᱢᱟᱹᱱᱢᱤ, ᱚᱱᱟ ᱫᱚ ᱦᱟᱸᱜ ᱫᱷᱚᱨᱚᱢ᱾ ᱟᱫᱚ ᱚᱱᱟ ᱤᱫᱤ ᱠᱟᱛᱮ ᱢᱟ ᱱᱚᱜᱼᱚ ᱱᱚᱝᱠᱟ ᱞᱤᱧ ᱞᱟᱹᱭ ᱠᱮᱫ, ᱱᱚᱰᱮ ᱫᱚ ᱱᱟᱦᱟᱜ ᱦᱤᱱᱫᱩ, ᱢᱩᱥᱞᱤᱢ, ᱠᱷᱨᱤᱥᱴᱟᱱ ᱱᱩᱠᱩ ᱜᱮ ᱠᱞᱤᱭᱟᱨᱤᱴᱤ ᱡᱷᱚᱛᱚ ᱱᱚᱣᱟ ᱨᱮᱫᱚ ᱢᱮᱱᱟᱜ ᱠᱚᱣᱟ ᱥᱟᱯᱷᱤᱥᱤᱭᱮᱱᱴ᱾ ᱥᱟᱱᱛᱟᱲ ᱫᱚ ᱠᱷᱟᱹᱞᱤ ᱧᱩᱛᱩᱢ ᱛᱮᱫ ᱜᱮᱠᱚ ᱛᱟᱠᱮᱨ ᱵᱟᱲᱟᱭᱟ, ᱪᱮᱫ ᱠᱟᱱᱟ ᱵᱟᱝ ᱠᱟᱱᱟ, ᱦᱳᱭ ᱠᱟᱱᱟ, ᱚᱠᱟᱨᱮ ᱢᱮᱱᱟᱜᱼᱟ ᱵᱟᱹᱪᱩᱜ ᱟᱹᱱᱤᱡ, ᱚᱠᱟᱨᱮ ᱱᱚᱣᱟ ᱨᱮᱱᱟᱜ ᱠᱮᱱᱫᱨᱚ ᱵᱤᱱᱫᱩ, ᱚᱠᱚᱭ ᱠᱟᱱᱟᱭ ᱟᱹᱭᱩᱨ ᱦᱚᱲ, ᱱᱚᱣᱟ ᱨᱮᱱᱟᱜ ᱥᱛᱷᱤᱛᱤ ᱪᱮᱫ ᱠᱟᱱᱟ, ᱵᱮᱵᱚᱥᱛᱷᱟ ᱪᱮᱫ ᱠᱟᱱᱟ, ᱞᱟᱲᱟᱣᱱᱟ ᱪᱮᱫ ᱠᱟᱱᱟ, ᱪᱮᱫ ᱦᱚᱸ ᱱᱚᱣᱟ ᱨᱮᱱᱟᱜ ᱟᱛᱟ ᱯᱟᱛᱟ ᱵᱟᱵᱤᱱ ᱧᱟᱢ ᱫᱟᱲᱮᱭᱟᱜᱼᱟ᱾ ᱦᱚᱲ ᱫᱚᱵᱤᱱ ᱧᱟᱢ ᱫᱟᱲᱮᱭᱟᱠᱚᱣᱟ, ᱨᱮᱯᱮᱡ ᱟᱨ ᱨᱚᱯᱚᱜ ᱟᱨ ᱛᱟᱯᱟᱢ ᱱᱚᱣᱟ ᱵᱤᱥᱚᱭ ᱫᱚᱵᱤᱱ ᱧᱟᱢ ᱫᱟᱲᱮᱭᱟᱠᱚᱣᱟ᱾ ᱱᱚᱣᱟ ᱨᱮᱱᱟᱜ ᱥᱛᱷᱤᱛᱤᱜᱚᱛᱚ ᱡᱩᱫᱤᱢ ᱯᱟᱱᱛᱮᱭᱟ, ᱵᱟᱢ ᱧᱟᱢ ᱫᱟᱲᱮᱭᱟᱜᱼᱟ᱾ ᱟᱫᱚ ᱱᱚᱣᱟ ᱥᱛᱷᱤᱛᱤ ᱧᱟᱢᱚᱜ ᱞᱟᱹᱜᱤᱫ ᱠᱷᱟᱱ ᱫᱚ, ᱟᱫᱚ ᱱᱚᱜᱼᱚ ᱱᱚᱣᱟ ᱥᱤᱧ ᱵᱤᱨ ᱟᱠᱷᱲᱟ ᱨᱮ ᱡᱩᱫᱤ ᱵᱤᱱ ᱢᱮᱥᱟ ᱫᱟᱲᱮᱭᱟᱜᱼᱟ, ᱡᱟᱦᱟᱸ ᱥᱟᱶᱛᱟ ᱥᱚᱢᱟᱡᱽ ᱟᱹᱵᱤᱱ ᱨᱮᱸᱜᱮᱡᱚᱜ ᱠᱟᱱᱟ, ᱚᱱᱟ ᱦᱚᱸᱵᱤᱱ ᱧᱮᱞ ᱧᱟᱢ ᱫᱟᱲᱮᱭᱟᱜᱼᱟ᱾ ᱪᱮᱫ ᱫᱚᱠᱚ ᱢᱮᱛᱟᱜᱼᱟ ᱥᱟᱶᱛᱟ, ᱪᱮᱫ ᱫᱚᱠᱚ ᱢᱮᱛᱟᱜᱼᱟ ᱫᱷᱚᱨᱚᱢ, ᱚᱠᱟᱨᱮ ᱧᱟᱢ ᱞᱮᱱᱟ ᱱᱚᱣᱟ ᱯᱨᱤᱛᱷᱤᱵᱤ ᱯᱨᱩᱥᱴᱚ ᱨᱮ ᱯᱨᱚᱛᱷᱚᱢ ᱟᱵᱤᱥᱠᱟᱨ ᱚᱠᱚᱭ ᱠᱚᱨᱟᱣ ᱞᱮᱜᱼᱟ, ᱚᱠᱚᱭ ᱦᱚᱲ ᱠᱚᱠᱚ ᱧᱟᱢ ᱞᱮᱜᱼᱟ? 33 ᱠᱳᱴᱤ ᱫᱷᱟᱹᱨᱛᱤ ᱨᱮᱱ ᱡᱤᱵᱚᱱ ᱢᱩᱫᱽ ᱨᱮ ᱢᱟᱹᱱᱢᱤ ᱠᱚ ᱧᱟᱢ ᱠᱮᱜᱼᱟ, ᱢᱩᱡ, ᱵᱤᱧ, ᱠᱤᱫᱤᱧ, ᱠᱟᱠᱲᱟ, ᱜᱷᱤᱨᱱᱤ, ᱜᱩᱰᱩ, ᱪᱩᱴᱩ, ᱦᱟᱹᱛᱤ, ᱥᱟᱫᱚᱢ, ᱛᱟᱹᱨᱩᱵ, ᱱᱩᱠᱩ ᱠᱚ ᱵᱟᱠᱚ ᱧᱟᱢ ᱞᱮᱜᱼᱟ ᱪᱮᱫᱟᱜ? ᱟᱭᱢᱟ ᱜᱚᱴᱟᱝᱟᱜ ᱱᱚᱣᱟ ᱨᱮᱱᱟᱜ ᱥᱟᱞᱟ ᱥᱤᱴᱷᱟᱹ ᱠᱟᱛᱮ ᱨᱟᱞᱟᱜ ᱢᱟᱥᱟᱜ ᱯᱷᱟᱨᱪᱟ ᱯᱷᱟᱨᱪᱤ ᱵᱤᱱ ᱵᱟᱲᱟᱭ ᱫᱟᱲᱮᱭᱟᱜ ᱥᱟᱞᱟᱜ ᱛᱮ ᱡᱤᱵᱚᱱ ᱥᱟᱛ ᱫᱷᱟᱹᱵᱤᱡ ᱱᱚᱣᱟ ᱨᱮ ᱢᱮᱥᱟ ᱠᱟᱛᱮ ᱵᱤᱱ ᱛᱟᱦᱮᱸ ᱫᱟᱲᱮᱭᱟᱜᱼᱟ᱾ ᱟᱫᱚ ᱦᱟᱸᱜ ᱱᱚᱝᱠᱟᱱᱟᱜ ᱟᱹᱵᱤᱱ ᱢᱚᱱᱮ ᱵᱤᱱ ᱜᱚᱴᱟ ᱞᱮᱠᱷᱟᱱ ᱜᱮ, ᱱᱤᱛᱚᱜ ᱫᱚ ᱚᱲᱟᱜ ᱨᱮ ᱫᱩᱲᱩᱵ ᱫᱩᱲᱩᱵ ᱛᱮ ᱢᱟᱲᱟᱝ ᱱᱚᱣᱟ ᱨᱮᱱᱟᱜ ᱞᱟᱭᱤᱱ ᱵᱟᱲᱟᱭᱟᱱ ᱵᱤᱱ ᱠᱟᱹᱴᱤᱡ ᱠᱟᱹᱴᱤᱡ ᱛᱮ᱾ ᱡᱮᱨᱚᱠᱚᱢ ᱚᱞᱚᱜ ᱢᱟ ᱚᱞᱚᱜ, ᱟᱹᱰᱤ ᱜᱟᱱ ᱚᱞᱚᱜ, ᱚᱞᱚᱜ ᱨᱮᱱᱟᱜ ᱫᱚ ᱢᱤᱢᱤᱫᱴᱟᱝ ᱥᱚᱭᱲᱤ ᱛᱟᱦᱮᱱᱟ᱾ ᱚ ᱟ ᱠᱷᱚᱱ ᱪᱚᱱᱫᱨᱚ ᱵᱤᱱᱫᱩ ᱨᱮ ᱢᱩᱪᱟᱹᱫᱚᱜᱼᱟ, 1 2 ᱠᱷᱚᱱ 100 ᱨᱮ ᱢᱤᱫᱴᱟᱝ ᱢᱩᱪᱟᱹᱫ ᱮᱱᱟ, 2 ᱠᱚ ᱠᱷᱚᱱ 25 ᱠᱚ ᱯᱩᱬᱠᱟᱹ ᱨᱮ ᱢᱤᱫᱴᱟᱝ ᱢᱩᱪᱟᱹᱫ ᱮᱱᱟ᱾ ᱚᱱᱠᱟ ᱜᱮ ᱱᱚᱣᱟ ᱨᱮᱱᱟᱜ ᱠᱤᱥᱚᱢ ᱞᱟᱭᱤᱱ ᱵᱟᱭ ᱞᱟᱭᱤᱱ ᱛᱚᱸᱜᱮ ᱟᱠᱟᱱᱟ᱾ ᱱᱚᱣᱟ ᱨᱮ ᱥᱮᱪᱮᱫᱚᱜ ᱠᱟᱱᱟ ᱠᱚ, ᱟᱵᱚᱨᱮᱱ ᱜᱚᱢᱠᱮ ᱠᱚ ᱪᱷᱩᱴᱟᱹᱣ ᱨᱮ ᱢᱮᱱᱟᱜ ᱠᱚᱣᱟ᱾ ᱫᱤᱥᱚᱢ ᱡᱟᱠᱟᱛ ᱨᱮᱱ ᱥᱟᱠᱣᱟ ᱱᱤᱥᱩᱣᱟᱹ ᱯᱩᱨᱩᱫᱷᱩᱞ ᱱᱚᱣᱟ ᱟᱠᱷᱲᱟ ᱨᱮ ᱢᱚᱛᱟᱢᱚᱛ ᱥᱟᱞᱟᱜ ᱛᱮ ᱜᱟᱛᱮ ᱠᱚ ᱡᱚᱴᱟᱣ ᱠᱚᱵᱤᱱ ᱟᱹᱜᱩ ᱞᱮᱠᱚ ᱠᱷᱟᱱ ᱜᱮ ᱟᱹᱵᱤᱱ ᱦᱚᱸᱵᱤᱱ ᱪᱮᱫᱚᱜᱼᱟ, ᱩᱱᱠᱩ ᱦᱚᱸᱠᱚ ᱪᱮᱫ ᱫᱟᱲᱮᱭᱟᱜᱼᱟ᱾ ᱵᱟᱲᱟᱭᱟᱜ ᱫᱚ ᱠᱤᱪᱷᱤ ᱟᱹᱵᱤᱱ ᱴᱷᱮᱱ ᱠᱷᱚᱱ ᱠᱚ ᱪᱮᱫᱚᱜᱼᱟ, ᱵᱟᱝ ᱵᱟᱲᱟᱭᱟᱜ ᱫᱚ ᱮᱴᱟᱜ ᱦᱚᱲ ᱴᱷᱮᱱ ᱠᱷᱚᱱ ᱟᱹᱵᱤᱱ ᱵᱤᱱ ᱪᱮᱫᱚᱜᱼᱟ᱾ ᱟᱫᱚ ᱱᱚᱝᱠᱟ ᱱᱚᱝᱠᱟ ᱠᱟᱛᱮ ᱜᱮ ᱱᱟᱜ ᱠᱟᱹᱴᱤᱡ ᱠᱟᱹᱴᱤᱡ ᱛᱮ ᱢᱤᱢᱤᱫ ᱴᱷᱚᱯ ᱛᱮ ᱚᱜᱚᱢ ᱫᱚᱨᱭᱟ ᱦᱚᱸ ᱯᱮᱨᱮᱡᱚᱜᱼᱟ ᱟᱨ ᱢᱤᱢᱤᱫᱴᱟᱝ ᱵᱟᱹᱞᱤ ᱫᱚᱦᱚ ᱛᱮᱜᱮ ᱦᱮᱢᱟᱞ ᱵᱩᱨᱩ ᱦᱚᱸ ᱫᱚᱦᱚ ᱯᱟᱨᱚᱢᱚᱜᱼᱟ᱾ ᱱᱚᱜᱼᱚ ᱱᱚᱝᱠᱟᱱ ᱠᱟᱹᱢᱤ ᱵᱚ ᱪᱷᱩᱴᱟᱹᱣ ᱟᱠᱟᱱᱟ ᱱᱚᱣᱟ ᱥᱤᱧᱵᱤᱨ ᱟᱠᱷᱲᱟ ᱨᱮᱫᱚ᱾ ᱛᱮᱦᱮᱧ ᱫᱷᱟᱹᱵᱤᱡ ᱫᱚ 7 ᱵᱚᱨᱥᱚ ᱠᱚᱱᱴᱤᱱᱤᱭᱩ ᱪᱟᱹᱞᱩ ᱨᱮᱜᱮ ᱢᱮᱱᱟᱜᱼᱟ, ᱵᱟᱝ ᱵᱚᱱᱫ ᱟᱠᱟᱱᱟ᱾ ᱡᱟᱦᱟᱸᱭᱟᱜ ᱦᱚᱲᱢᱚ ᱨᱮ ᱫᱷᱚᱨᱚᱢ ᱨᱮᱱᱟᱜ ᱢᱟᱭᱟᱢ ᱛᱟᱦᱮᱱᱟ, ᱚᱱᱠᱟᱱ ᱢᱟᱹᱱᱢᱤ ᱜᱮ ᱱᱚᱣᱟ ᱨᱮᱫᱚᱭ ᱢᱮᱥᱟ ᱫᱟᱲᱮᱭᱟᱜᱼᱟ᱾ ᱡᱟᱦᱟᱸᱭᱟᱜ ᱦᱚᱲᱢᱚ ᱨᱮ ᱯᱟᱯ ᱨᱮᱱᱟᱜ ᱢᱟᱭᱟᱢ ᱞᱤᱸᱜᱤᱱ ᱠᱟᱱᱟ, ᱩᱱᱤ ᱢᱟᱹᱱᱢᱤ ᱫᱚ ᱢᱤᱫ ᱫᱤᱱ ᱵᱟᱨᱥᱤᱧᱮ ᱡᱤᱣᱤ ᱵᱟᱲᱟ ᱞᱮᱛᱮ ᱟᱫᱚ ᱱᱚᱣᱟ ᱰᱷᱤᱯᱟᱹ ᱜᱮ ᱵᱟᱭ ᱞᱮᱵᱮᱫ ᱫᱟᱲᱮᱭᱟᱜᱼᱟ᱾ ᱟᱫᱚ ᱱᱚᱣᱟ ᱫᱚ ᱚᱱᱠᱟᱱ ᱟᱠᱷᱲᱟ ᱠᱟᱱᱟ ᱱᱟᱦᱟᱜ᱾ ᱫᱷᱟᱹᱨᱛᱤ ᱨᱮ ᱞᱟᱹᱭ ᱞᱮᱠᱷᱟᱱ ᱥᱚᱨᱵᱚ ᱵᱨᱩᱦᱚᱛ ᱟᱹᱫᱤᱵᱟᱹᱥᱤᱭᱟᱜ ᱢᱤᱫᱴᱟᱝ ᱜᱮᱭᱟᱱ ᱠᱚᱣᱥᱚᱞ, ᱢᱚᱦᱟᱯᱚᱱᱰᱤᱛ ᱟᱫᱷᱭᱟᱛᱢᱤᱠ ᱜᱮᱭᱟᱱ ᱪᱚᱨᱪᱟ ᱴᱷᱟᱶ ᱠᱟᱱᱟ ᱱᱚᱣᱟ ᱫᱚ᱾ ᱟᱫᱚ ᱱᱚᱣᱟ ᱚᱱᱩᱥᱟᱨ ᱟᱹᱵᱤᱱᱟᱜ ᱢᱚᱱᱮ ᱩᱭᱦᱟᱹᱨ ᱵᱤᱪᱟᱹᱨ, ᱟᱫᱚ ᱟᱹᱵᱤᱱ ᱛᱮ ᱚᱱᱟ ᱫᱚ ᱱᱚᱰᱮ ᱫᱚ ᱚᱠᱚᱭ ᱦᱚᱸ ᱱᱟᱜ ᱵᱟᱠᱚ ᱥᱟᱵ ᱟᱹᱜᱩ ᱵᱤᱱᱟ ᱥᱮ ᱛᱚᱞ ᱟᱹᱜᱩ ᱵᱤᱱᱟ᱾ ᱱᱚᱰᱮ ᱠᱷᱚᱱ ᱫᱚ ᱟᱸᱡᱚᱢ ᱛᱮᱫ ᱠᱚ ᱟᱸᱡᱚᱢ ᱦᱚᱪᱚ ᱵᱤᱱᱟ ᱡᱮ ᱠᱚᱱᱴᱤᱱᱤᱭᱩ ᱪᱟᱹᱞᱩ ᱨᱮᱜᱮ ᱢᱮᱱᱟᱜᱼᱟ ᱛᱚᱢᱟᱢ᱾ ᱟᱨ ᱦᱚᱲ ᱫᱚ ᱡᱮᱛᱮ ᱜᱮᱠᱚ ᱞᱟᱹᱠᱛᱤᱜ ᱠᱟᱱᱟ, ᱦᱤᱡᱩᱜ ᱢᱟᱠᱚ, ᱡᱷᱚᱛᱚ ᱦᱚᱲ ᱞᱟᱹᱜᱤᱫ ᱫᱩᱣᱟᱹᱨ ᱜᱚᱴᱟ ᱯᱟᱠᱟᱲ ᱡᱷᱤᱡ ᱠᱟᱛᱮ ᱢᱮᱱᱟᱜᱼᱟ᱾ ᱡᱟᱦᱟᱸᱭ ᱡᱩᱫᱤ ᱱᱚᱰᱮ ᱵᱚᱞᱚᱱ ᱞᱟᱹᱜᱤᱫ ᱠᱷᱟᱱᱮ, ᱜᱩᱨᱩ ᱞᱮᱠᱟᱛᱮ ᱦᱚᱸᱭ ᱵᱚᱞᱚ ᱫᱟᱲᱮᱭᱟᱜᱼᱟ, ᱥᱤᱥᱭᱚ ᱞᱮᱠᱟᱛᱮ ᱦᱚᱸᱭ ᱵᱚᱞᱚ ᱫᱟᱲᱮᱭᱟᱜᱼᱟ, ᱡᱚᱛᱚ ᱯᱟᱠᱟᱲ ᱛᱮᱜᱮ ᱫᱩᱣᱟᱹᱨ ᱫᱚ ᱫᱚᱦᱚ ᱟᱠᱟᱱᱟ᱾ ᱟᱫᱚ ᱱᱚᱝᱠᱟᱱ ᱤᱫᱤ ᱠᱟᱛᱮ ᱥᱤᱸᱜᱟᱹᱲ ᱵᱮᱲᱟ ᱛᱮ ᱟᱹᱵᱤᱱ ᱥᱮᱴᱮᱨᱚᱜ ᱛᱟᱵᱚᱱ ᱵᱤᱱ, ᱟᱹᱵᱤᱱ ᱥᱟᱶᱛᱮ ᱟᱨᱦᱚᱸ ᱜᱟᱛᱮ ᱯᱩᱨᱩᱫᱷᱩᱞ ᱠᱚ ᱡᱮᱛᱮ ᱜᱮ ᱢᱮᱱᱟᱜ ᱠᱚᱣᱟ᱾ ᱟᱫᱚ ᱱᱚᱣᱟ ᱟᱠᱷᱲᱟ ᱨᱮᱫᱚ ᱱᱟᱦᱟᱜ ᱱᱤᱛ ᱫᱷᱟᱹᱵᱤᱡ ᱫᱚ ᱥᱤᱵᱤᱞ ᱟᱠᱟᱫ ᱠᱚᱣᱟ, ᱡᱩᱣᱟᱹᱱ ᱠᱚᱦᱚᱸ ᱥᱤᱵᱤᱞᱮᱫ ᱠᱚᱣᱟ, ᱡᱷᱚᱛᱚ ᱫᱚ ᱵᱟᱝᱟ᱾ ᱟᱨ ᱯᱩᱨᱩᱫᱷᱩᱞ ᱠᱚᱦᱚᱸ ᱥᱤᱵᱤᱞᱮᱫ ᱠᱚᱜᱮᱭᱟ, ᱡᱷᱚᱛᱚ ᱫᱚ ᱵᱟᱝᱟ᱾ ᱚᱠᱚᱭ ᱪᱚ ᱱᱟᱦᱟᱜ, ᱚᱱᱮ ᱟᱞᱮ ᱩᱲᱤᱭᱟᱹ ᱛᱮᱠᱚ ᱢᱮᱱ ᱠᱟᱛᱷᱟ ᱠᱷᱟᱱ, ᱠᱩᱴᱤᱭᱟᱹ ᱢᱚᱬᱤᱥᱚ ᱨᱮ ᱜᱩᱴᱤᱭᱟᱹ᱾ ᱟᱫᱚ ᱦᱚᱲ ᱢᱟ ᱞᱟᱠᱷ ᱞᱟᱠᱷ ᱠᱳᱴᱤ ᱠᱳᱴᱤ ᱡᱚᱱᱚᱛᱟ ᱢᱮᱱᱟᱜ ᱠᱚᱣᱟ, ᱚᱠᱚᱭ ᱪᱚ ᱚᱠᱟ ᱴᱷᱮᱱᱮ ᱠᱩᱥᱤᱜᱼᱟ ᱨᱟᱹᱥᱠᱟᱹᱜᱼᱟ, ᱚᱱᱟ ᱚᱱᱩᱥᱟᱨ ᱜᱮ᱾ ᱟᱫᱚ ᱱᱚᱣᱟ ᱟᱠᱷᱲᱟ ᱢᱟ ᱱᱚᱜᱼᱚᱭ ᱟᱹᱵᱤᱱ ᱡᱟᱦᱟᱸ ᱵᱤᱱ ᱞᱟᱹᱭ ᱥᱚᱫᱚᱨ ᱠᱮᱜᱼᱟ, ᱚᱱᱟ ᱟᱠᱷᱲᱟ ᱜᱮ ᱪᱟᱹᱞᱩ ᱟᱠᱟᱱᱟ ᱦᱟᱸᱜ᱾ ᱥᱚᱢᱟᱡᱽ ᱪᱮᱫ ᱠᱟᱱᱟ, ᱫᱷᱚᱨᱚᱢ ᱪᱮᱫ ᱠᱟᱱᱟ, ᱨᱟᱞᱟᱜ ᱢᱟᱥᱟ ᱥᱟᱞᱟ ᱯᱷᱟᱨᱪᱟ ᱠᱟᱛᱮ ᱵᱤᱱ ᱵᱟᱲᱟᱭ ᱫᱟᱲᱮᱭᱟᱜᱼᱟ᱾ ᱚᱱᱮ ᱮᱱᱟᱝ ᱨᱮᱫᱚᱧ ᱞᱟᱹᱭ ᱠᱮᱫ, ᱫᱷᱟᱹᱨᱛᱤ ᱨᱮ 33 ᱠᱳᱴᱤ ᱡᱤᱵᱚ ᱥᱟᱞᱟᱜ ᱨᱮ ᱟᱵᱚ ᱵᱚ ᱵᱟᱥᱮᱜᱼᱟ, ᱢᱮᱱᱠᱷᱟᱱ ᱢᱟᱹᱱᱢᱤ ᱜᱮ ᱚᱠᱚᱭ ᱮᱢ ᱦᱚᱴᱚᱣᱟᱫ ᱠᱚᱣᱟᱭ ᱫᱷᱚᱨᱚᱢ ᱫᱚ? ᱫᱷᱚᱨᱚᱢ ᱜᱮ ᱢᱟᱹᱱᱢᱤ ᱠᱚ ᱯᱟᱱᱛᱮ ᱞᱮᱫᱮᱭᱟ ᱥᱮ ᱢᱟᱹᱱᱢᱤ ᱜᱮ ᱫᱷᱚᱨᱚᱢ ᱠᱚ ᱯᱟᱱᱛᱮ ᱞᱮᱫᱮᱭᱟ? ᱱᱚᱝᱠᱟᱱᱟᱜ ᱡᱮᱛᱮ ᱞᱮᱠᱟᱱᱟᱜ ᱚᱡᱚᱵ ᱜᱚᱡᱚᱵ ᱡᱩᱠᱛᱤ ᱨᱮᱱᱟᱜ ᱥᱚᱴᱷᱤᱠ ᱫᱤᱠ ᱱᱤᱨᱱᱚᱭ ᱠᱟᱛᱮ ᱟᱹᱵᱤᱱ ᱠᱞᱤᱭᱟᱨᱤᱴᱤ ᱵᱤᱱ ᱵᱟᱲᱟᱭ ᱪᱟᱞᱟᱣ ᱡᱚᱝᱟ᱾ ᱪᱟᱞᱟᱣ ᱡᱚᱝ ᱥᱩᱢᱩᱝ ᱫᱚ ᱵᱟᱝᱟ, ᱱᱚᱣᱟ ᱨᱮ ᱞᱟᱠᱷ ᱞᱟᱠᱷ ᱴᱟᱠᱟ ᱨᱤᱱ ᱢᱟᱹᱞᱤᱠ ᱵᱤᱱ ᱵᱮᱱᱟᱜᱼᱟ᱾ ᱱᱚᱣᱟ ᱫᱚ ᱠᱷᱟᱹᱞᱤ ᱟᱸᱡᱚᱢ ᱡᱚᱝ ᱥᱩᱢᱩᱝ ᱫᱚ ᱵᱟᱝᱟ, ᱟᱹᱵᱤᱱᱟᱜ ᱢᱟᱱᱮ ᱚᱠᱟ ᱡᱮ ᱢᱚᱱᱩᱥᱭᱚ ᱢᱟᱱᱚᱵᱤᱠᱚᱛᱟ ᱱᱚᱝᱠᱟ ᱥᱴᱨᱚᱝ ᱮ ᱛᱮᱭᱟᱨ ᱵᱤᱱᱟ, ᱯᱮᱭᱟ ᱢᱟᱨᱜᱚᱭ ᱧᱮᱞ ᱧᱟᱢ ᱦᱚᱪᱚ ᱵᱤᱱᱟ᱾ ᱥᱚᱨᱚᱜᱽ ᱨᱮ ᱥᱚᱛᱭᱟᱥᱚᱛᱭᱚ ᱪᱮᱫ ᱦᱩᱭ ᱞᱮᱱᱟ, ᱫᱷᱟᱹᱨᱛᱤ ᱨᱮ ᱥᱚᱛᱭᱟᱥᱚᱛᱭᱚ ᱪᱮᱫ ᱦᱩᱭ ᱦᱮᱡ ᱟᱠᱟᱱᱟ, ᱯᱟᱛᱟᱞ ᱫᱷᱟᱹᱵᱤᱡ ᱨᱮ ᱛᱤᱱ ᱡᱷᱟᱹᱞ ᱨᱮ ᱪᱮᱫ ᱪᱤᱠᱟᱹᱜ ᱠᱟᱱᱟ, ᱚᱱᱟ ᱦᱚᱸ ᱡᱷᱚᱛᱚ ᱵᱤᱱ ᱧᱮᱞ ᱧᱟᱢ ᱫᱟᱲᱮᱭᱟᱜᱼᱟ᱾ ᱱᱚᱣᱟ ᱫᱚ ᱢᱟᱨᱜᱚ ᱫᱚᱨᱥᱚᱱ ᱴᱷᱟᱶ ᱠᱟᱱᱟ᱾ ᱟᱫᱚ ᱧᱩᱛᱩᱢ ᱫᱚᱵᱚ ᱫᱚᱦᱚ ᱟᱠᱟᱣᱟ ᱥᱤᱧᱵᱤᱨ ᱥᱮᱸᱫᱽᱨᱟ, ᱥᱤᱧᱵᱤᱨ ᱠᱷᱟᱸᱰᱮᱨᱟᱭ, ᱥᱤᱧᱵᱤᱨ ᱡᱚᱜᱽᱫᱷᱚᱞᱟ᱾ ᱟᱫᱚ ᱢᱟ ᱟᱹᱵᱤᱱᱟᱜ ᱨᱟᱹᱥᱠᱟᱹ ᱥᱟᱞᱟᱜ ᱞᱚᱜᱚᱱ ᱠᱷᱚᱱ ᱞᱚᱜᱚᱱ ᱦᱤᱡᱩᱜ ᱛᱟᱵᱚᱱ ᱵᱤᱱ᱾ ᱦᱮᱡ ᱞᱮᱱᱠᱷᱟᱱ ᱜᱮᱵᱤᱱ ᱟᱨᱦᱚᱸ ᱜᱟᱹᱦᱤᱨ ᱜᱟᱹᱦᱤᱨ ᱠᱟᱛᱷᱟ ᱫᱷᱤᱱᱟᱹᱝ ᱯᱩᱨᱩᱫᱷᱩᱞ ᱥᱟᱞᱟᱜ ᱨᱮᱵᱤᱱ ᱟᱸᱡᱚᱢ ᱫᱟᱲᱮᱭᱟᱜᱼᱟ᱾ ᱱᱚᱣᱟ ᱨᱮᱱᱟᱜ ᱥᱟᱵᱡᱮᱠᱴ ᱠᱚᱦᱚᱸ ᱢᱟ ᱱᱚᱜᱼᱚᱭ ᱵᱤᱱ ᱟᱸᱡᱚᱢ ᱠᱮᱫ, ᱚᱱᱮ ᱚᱱᱠᱟ ᱥᱟᱵᱡᱮᱠᱴ ᱥᱮ ᱵᱤᱥᱚᱭ ᱥᱮ ᱮᱡᱮᱱᱰᱟ ᱫᱚ ᱫᱚᱦᱚ ᱟᱠᱟᱱᱟ᱾ ᱥᱤᱧᱵᱤᱨ ᱥᱮᱸᱫᱽᱨᱟ, ᱱᱚᱣᱟ ᱨᱮᱱᱟᱜ ᱦᱚᱸ ᱯᱩᱝᱠᱷᱟᱱᱩᱯᱩᱝᱠᱷᱟᱱᱩ ᱵᱷᱟᱵᱽ ᱨᱮ ᱟᱞᱳᱪᱚᱱᱟ ᱵᱤᱱ ᱵᱟᱲᱟᱭ ᱫᱟᱲᱮᱭᱟᱜᱼᱟ, ᱚᱠᱟᱨᱮ ᱛᱟᱦᱮᱸ ᱠᱟᱱᱟ ᱥᱤᱧᱵᱤᱨ ᱫᱚ᱾ ᱟᱫᱚ ᱱᱤᱛᱚᱜ ᱡᱩᱫᱤ ᱦᱚᱸ ᱥᱟᱸᱜᱮ ᱥᱟᱝ ᱵᱤᱱ ᱠᱚᱭᱚᱜᱟ, ᱪᱚᱴ ᱵᱤᱱ ᱠᱚᱭᱚᱜ ᱞᱮᱠᱷᱟᱱ ᱜᱮ ᱥᱤᱧᱵᱤᱨ ᱫᱚ ᱪᱮᱫ ᱮ ᱪᱤᱠᱟᱹᱭ ᱠᱟᱱᱟ? ᱵᱤᱥᱥᱚ ᱵᱨᱚᱦᱢᱟᱱᱰᱚ ᱨᱤᱱᱤᱡ ᱠᱚᱱᱴᱨᱳᱞᱟᱨ ᱠᱟᱱᱟᱭ᱾ ᱚᱱᱠᱟ ᱜᱮ ᱛᱮᱦᱮᱧ ᱫᱚ ᱱᱩᱭ ᱠᱚᱱᱴᱨᱳᱞᱟᱨ ᱮ ᱩᱰᱩᱠ ᱟᱠᱟᱱᱟ ᱥᱤᱧᱵᱤᱨ ᱥᱮᱸᱫᱽᱨᱟ, ᱢᱟᱹᱱᱢᱤ ᱡᱚᱱᱚᱢ ᱞᱮᱠᱟᱛᱮ, ᱫᱷᱚᱨᱢᱟᱵᱚᱞᱚᱢᱵᱤ ᱢᱟᱱᱚᱵ ᱡᱚᱛᱚ ᱡᱟᱠᱟᱛ ᱱᱚᱣᱟ ᱨᱤᱱᱤᱡ ᱠᱮᱱᱫᱨᱚ ᱵᱤᱱᱫᱩ ᱞᱮᱠᱟᱛᱮ ᱱᱩᱭ ᱫᱚᱭ ᱩᱰᱩᱠ ᱟᱠᱟᱱᱟ ᱱᱟᱜ ᱱᱤᱛᱚᱜ ᱫᱚ᱾ ᱟᱫᱚ ᱫᱷᱚᱨᱢᱟᱵᱚᱞᱚᱢᱵᱤ ᱢᱟᱱᱚᱵ ᱵᱚ ᱱᱟᱜ ᱱᱤᱛ ᱢᱟ ᱯᱩᱱᱭᱟ ᱢᱚᱬᱮ ᱜᱚᱴᱟᱝ ᱜᱟᱱ ᱜᱮᱵᱚᱱ ᱧᱮᱞᱮᱫ ᱠᱚᱣᱟ, ᱦᱤᱱᱫᱩ ᱢᱤᱫᱴᱟᱝ, ᱢᱩᱥᱞᱤᱢ ᱢᱤᱫᱴᱟᱝ, ᱠᱷᱨᱤᱥᱴᱟᱱ ᱢᱤᱫᱴᱟᱝ, ᱟᱨ ᱫᱚ ᱵᱟᱹᱠᱤ ᱡᱟᱯᱟᱜ ᱡᱟᱹᱛᱤ ᱱᱟᱠᱩ ᱥᱤᱠᱷ, ᱵᱳᱣᱫᱷᱚ, ᱡᱚᱭᱱᱚ, ᱪᱤᱞᱤ ᱠᱚ ᱪᱚ ᱮᱢᱟᱱ ᱛᱮᱢᱟᱱ᱾ ᱟᱫᱚ ᱱᱩᱭ ᱫᱚ ᱡᱷᱚᱛᱚ ᱠᱚᱭᱤᱡ ᱢᱩᱠᱷᱭᱚ ᱠᱮᱱᱫᱨᱚ ᱵᱤᱱᱫᱩ ᱞᱮᱠᱟᱛᱮ ᱱᱟᱦᱟᱜ ᱮ ᱛᱮᱭᱟᱨ ᱨᱟᱠᱟᱵ ᱪᱟᱞᱟᱜ ᱠᱟᱱᱟ ᱪᱮᱛᱟᱱ ᱥᱮᱱ᱾ ᱚᱱᱠᱟᱱᱟᱜ ᱡᱚᱜᱽᱫᱷᱚᱞᱟ ᱠᱚ ᱱᱚᱰᱮ ᱪᱷᱚᱱᱛᱟᱜ ᱠᱟᱱᱟ ᱱᱚᱣᱟ ᱟᱠᱷᱲᱟ ᱨᱮᱫᱚ᱾ ᱛᱟᱦᱞᱮ ᱱᱚᱰᱮ ᱠᱷᱚᱱ ᱜᱮᱵᱤᱱ ᱵᱟᱲᱟᱭ ᱠᱮᱜᱼᱟ ᱱᱟᱜ ᱫᱷᱚᱨᱚᱢ ᱵᱷᱤᱛᱤᱨ ᱨᱮ ᱛᱤᱱᱟᱹᱝ ᱪᱮᱫ ᱠᱚ ᱧᱟᱢᱚᱜ ᱞᱟᱹᱜᱤᱫ᱾ ᱟᱫᱚ ᱱᱤᱛ ᱫᱷᱟᱹᱵᱤᱡ ᱢᱟ ᱱᱟᱦᱟᱜ ᱱᱤᱠᱩ ᱯᱩᱱᱭᱟ ᱢᱚᱬᱮ ᱜᱚᱴᱟᱝ ᱢᱟᱹᱱᱢᱤ ᱜᱮ ᱤᱫᱤ ᱠᱟᱛᱮ ᱜᱮ ᱱᱟᱦᱟᱜ ᱫᱷᱚᱨᱢᱟᱵᱚᱞᱚᱢᱵᱤ ᱢᱟᱱᱚᱵ ᱵᱚᱱ ᱞᱟᱹᱭᱩᱜ ᱠᱟᱱᱟ᱾ ᱟᱨ ᱱᱚᱣᱟ ᱵᱷᱟᱨᱚᱛ ᱫᱤᱥᱚᱢ ᱦᱚᱸ ᱫᱷᱚᱨᱢᱚ ᱯᱨᱚᱫᱷᱟᱱ ᱫᱤᱥᱚᱢ ᱞᱟᱹᱭᱩᱜ ᱠᱟᱱᱟ᱾ ᱦᱮᱞᱳ᱾ ᱦᱳᱭ᱾ ᱟᱫᱚ ᱱᱚᱣᱟ ᱠᱚ ᱟᱹᱰᱤ ᱵᱤᱥᱛᱟᱨᱤᱛᱚ, ᱟᱹᱰᱤ ᱰᱷᱮᱨ ᱰᱷᱮᱨ ᱠᱟᱛᱷᱟ ᱠᱚ ᱧᱟᱢᱚᱜᱚᱜ ᱜᱟᱱᱟᱵᱚ ᱪᱮᱫ ᱠᱟᱛᱮ ᱮᱱᱟ ᱜᱮ ᱱᱟᱦᱟᱜ ᱱᱚᱣᱟ ᱵᱷᱟᱨᱚᱛ ᱨᱮᱜᱮ ᱱᱩᱠᱩ ᱯᱮᱭᱟ ᱯᱮᱭᱟ ᱞᱤᱧ ᱞᱟᱹᱭ ᱠᱮᱫ ᱠᱚᱫᱚ ᱦᱤᱱᱫᱩ, ᱢᱩᱥᱞᱤᱢ, ᱠᱷᱨᱤᱥᱴᱟᱱ, ᱱᱩᱠᱩ ᱥᱟᱞᱟᱜ ᱫᱚ ᱫᱟᱲᱮᱜ ᱞᱟᱹᱜᱤᱫ ᱫᱚ ᱱᱚᱜᱼᱚ ᱱᱚᱝᱠᱟᱱᱟᱜ ᱡᱚᱜᱽᱫᱷᱚᱞᱟ ᱟᱠᱷᱲᱟ ᱠᱷᱚᱱ ᱯᱟᱥ ᱠᱟᱛᱮ ᱵᱚ ᱩᱰᱩᱠ ᱞᱮᱱᱟ ᱡᱮ ᱠᱤ ᱩᱱᱠᱩ ᱥᱟᱞᱟᱜ ᱡᱩᱫᱽᱫᱷᱚ ᱫᱚ ᱜᱟᱱᱚᱜᱼᱟ᱾ ᱟᱫᱚ ᱚᱱᱟᱛᱮ ᱱᱚᱣᱟ ᱟᱠᱷᱲᱟ ᱨᱮ ᱡᱮᱛᱮ ᱜᱚᱢᱠᱮ ᱠᱚᱠᱚ ᱢᱮᱥᱟ ᱟᱠᱟᱱᱟ, ᱩᱱᱠᱩ ᱫᱚᱧ ᱢᱟᱱᱟ ᱟᱠᱟᱫ ᱠᱚᱣᱟ, ᱫᱤᱞᱞᱤ ᱟᱞᱚᱯᱮ ᱪᱟᱞᱟᱜᱼᱟ, ᱫᱤᱞᱞᱤ ᱱᱚᱜᱼᱚ ᱱᱚᱰᱮ ᱜᱮ ᱢᱮᱱᱟᱜᱼᱟ᱾ ᱦᱟᱱᱟ ᱱᱟᱣᱟ ᱫᱷᱚᱨᱚᱢ ᱟᱞᱚᱯᱮ ᱯᱟᱱᱛᱮᱭᱟ, ᱫᱷᱚᱨᱚᱢ ᱱᱚᱜᱼᱚ ᱱᱚᱣᱟ ᱟᱠᱷᱲᱟ ᱨᱮᱜᱮ ᱢᱮᱱᱟᱜᱼᱟ᱾ ᱦᱟᱱᱟ ᱱᱟᱣᱟ ᱡᱮᱛᱮᱭᱟᱜ ᱜᱮᱯᱮ ᱨᱮᱯᱮᱡ ᱠᱟᱱᱟ, ᱚᱱᱟ ᱠᱚᱨᱮ ᱪᱮᱫ ᱦᱚᱸ ᱵᱟᱹᱪᱩᱜ ᱟᱹᱱᱤᱡ, ᱛᱟᱯᱟᱢ ᱢᱮᱱᱟᱜᱼᱟ, ᱛᱩᱯᱩᱫ ᱢᱮᱱᱟᱜᱼᱟ, ᱪᱮᱫ ᱦᱚᱸ ᱵᱟᱹᱪᱩᱜ ᱟᱹᱱᱤᱡ᱾ ᱱᱚᱜᱼᱚ ᱱᱚᱣᱟ ᱟᱠᱷᱲᱟ ᱠᱷᱚᱱ ᱢᱟᱥᱮ ᱯᱟᱥ ᱠᱟᱛᱮ ᱪᱟᱞᱟᱜ ᱯᱮ᱾ ᱚᱠᱟ ᱥᱚᱝᱜᱚᱴᱷᱚᱱ ᱨᱮ ᱟᱯᱮ ᱪᱮᱫ ᱥᱟᱠᱥᱮᱥᱚᱜ ᱥᱟᱱᱟᱭᱮᱫ ᱯᱮᱭᱟ, ᱡᱷᱚᱛᱚ ᱥᱟᱠᱥᱮᱥᱚᱜᱼᱟ ᱟᱡ ᱛᱮᱜᱮ᱾ ᱟᱫᱚ ᱚᱱᱟᱛᱮ ᱱᱚᱣᱟ ᱫᱚ ᱥᱤᱠᱷᱟᱹᱣ ᱯᱟᱲᱦᱟᱣ ᱟᱠᱷᱲᱟ ᱵᱚᱱ ᱩᱰᱩᱠ ᱟᱠᱟᱫᱼᱟ᱾ ᱚᱱᱮ ᱠᱟᱛᱷᱟ ᱨᱮᱠᱚ ᱞᱟᱹᱭ, "ᱜᱩᱨᱩ ᱵᱤᱱᱟ ᱚᱱᱭᱚ ᱜᱚᱛᱤ ᱠᱤᱪᱷᱤ ᱱᱟᱦᱤ᱾" ᱟᱵᱚ ᱞᱟᱹᱜᱤᱫ ᱫᱚ ᱜᱩᱨᱩ ᱜᱮ ᱵᱟᱹᱱᱩᱜ ᱠᱚᱣᱟ ᱱᱤᱛ ᱫᱷᱟᱹᱵᱤᱡ ᱫᱚ ᱱᱟᱜ᱾ ᱚᱱᱮᱧ ᱞᱟᱹᱭᱟᱫ ᱵᱤᱱ, ᱟᱵᱚ ᱫᱚ ᱢᱟᱹᱱᱢᱤ ᱨᱮᱫᱚ ᱵᱟᱵᱚ ᱞᱮᱠᱷᱟᱜᱼᱟ, ᱢᱮᱨᱚᱢ ᱰᱟᱝᱨᱤ ᱛᱮᱵᱚ ᱞᱮᱠᱷᱟᱜᱼᱟ᱾ ᱢᱟᱹᱱᱢᱤ ᱫᱚ ᱱᱚᱰᱮ ᱫᱚ ᱯᱮ ᱦᱚᱲ ᱜᱮᱠᱚ ᱞᱮᱠᱷᱟᱜᱼᱟ, ᱦᱤᱱᱫᱩ ᱢᱤᱫᱴᱟᱝ, ᱢᱩᱥᱞᱤᱢ ᱢᱤᱫᱴᱟᱝ, ᱠᱷᱨᱤᱥᱴᱟᱱ ᱢᱤᱫᱴᱟᱝ᱾ ᱱᱩᱠᱩ ᱫᱚ ᱥᱟᱠᱥᱮᱥᱯᱷᱩᱞ ᱢᱮᱱᱟᱜ ᱠᱚᱣᱟ, ᱢᱚᱱᱫᱤᱨ ᱢᱮᱱᱟᱜ ᱛᱟᱠᱚᱣᱟ, ᱚᱱᱟ ᱨᱮᱱᱟᱜ ᱡᱚᱛᱷᱟᱡᱚᱛᱷᱚ ᱵᱤᱫᱷᱤ ᱵᱤᱫᱷᱟᱱ ᱡᱚᱛᱚᱣᱟᱜ ᱪᱟᱹᱞᱩ ᱨᱮᱜᱮ ᱢᱮᱱᱟᱜᱼᱟ᱾ ᱱᱤᱛ ᱦᱚᱸᱵᱤᱱ ᱧᱟᱢ ᱠᱚᱣᱟ, ᱜᱚᱴᱟ ᱜᱮ ᱥᱤᱠᱩᱨᱤᱴᱤ ᱮᱢ ᱠᱟᱛᱮ ᱠᱚ ᱦᱚᱨᱦᱚ ᱟᱠᱟᱜᱼᱟ᱾ ᱢᱚᱱᱫᱤᱨ ᱪᱟᱛᱚᱢ ᱩᱢᱩᱞ ᱞᱟᱛᱟᱨ ᱨᱮ ᱯᱩᱛᱷᱤ ᱢᱮᱱᱟᱜᱼᱟ, ᱯᱩᱛᱷᱤ ᱥᱟᱞᱟᱜ ᱨᱮ ᱜᱩᱨᱩ ᱢᱮᱱᱟᱭᱟ, ᱜᱩᱨᱩ ᱥᱟᱞᱟᱜ ᱨᱮ ᱪᱟᱞᱟᱣᱱᱟ ᱞᱟᱲᱟᱣᱱᱟ ᱢᱮᱱᱟᱜᱼᱟ᱾ ᱛᱚᱝᱜᱮ ᱨᱮ ᱵᱤᱥᱥᱚ ᱥᱟᱨᱟ ᱨᱮᱱ ᱦᱚᱲ ᱠᱚ ᱵᱟᱲᱟᱭ ᱟᱠᱟᱜᱼᱟ᱾ ᱱᱚᱝᱠᱟᱱᱟᱜ ᱵᱮᱵᱚᱥᱛᱷᱟ ᱛᱮ ᱟᱵᱚ ᱛᱤᱱ ᱵᱷᱳᱨ ᱵᱟᱵᱚᱱ ᱛᱟᱲᱟᱢᱟ, ᱤᱱ ᱵᱷᱳᱨ ᱫᱚ ᱨᱮᱯᱮᱡ ᱟᱨ ᱨᱟᱯᱟᱪᱟᱜ ᱟᱨ ᱦᱟᱹᱱᱤ ᱦᱟᱝᱠᱟᱭᱮᱱᱟ, ᱱᱟᱹᱭ ᱱᱟᱝᱠᱟᱭᱮᱱᱟ, ᱚᱱᱟ ᱵᱟᱝ ᱜᱟᱱᱚᱜ ᱠᱟᱱ ᱛᱤᱧᱟ, ᱱᱚᱣᱟ ᱵᱟᱝ ᱜᱟᱱᱚᱜ ᱛᱤᱧᱟ, ᱢᱟ ᱥᱚᱨᱠᱟᱨ ᱵᱩᱡᱷᱟᱹᱣ ᱠᱟᱹᱛᱤᱧ ᱢᱮ᱾ ᱠᱷᱟᱹᱞᱤ ᱜᱩᱰ ᱜᱩᱰ ᱯᱟᱜᱽᱞᱟ ᱥᱮᱛᱟ ᱞᱮᱠᱟ ᱦᱟᱸᱰᱮ ᱱᱟᱰᱮ ᱵᱚᱱ ᱛᱟᱹᱜᱩᱢ ᱟᱹᱪᱩᱨᱚᱜᱼᱟ, ᱤᱱᱟᱹ ᱪᱷᱟᱲᱟ ᱫᱚ ᱪᱮᱫ ᱦᱚᱸ ᱵᱟᱝ ᱜᱟᱱᱚᱜᱼᱟ᱾ ᱚᱱᱟᱛᱮ ᱢᱟ ᱟᱫᱚ ᱟᱹᱵᱤᱱ ᱚᱱᱟ ᱵᱟᱸᱠᱩᱲᱟ ᱯᱩᱨᱩᱫᱷᱩᱞ ᱠᱷᱚᱱ ᱱᱚᱣᱟ ᱠᱟᱛᱷᱟ ᱵᱤᱱ ᱟᱸᱡᱚᱢ ᱠᱮᱫ ᱛᱟᱵᱚᱱᱟ᱾ ᱡᱮᱛᱮ ᱜᱮ ᱱᱚᱝᱠᱟᱱᱟᱜ ᱟᱠᱷᱲᱟ ᱨᱮ ᱟᱠᱚ ᱠᱚ ᱛᱤᱥᱴᱟᱹᱣ ᱫᱟᱲᱮᱭᱟᱜᱼᱟ ᱥᱮᱠᱚ ᱪᱮᱫᱚᱜ ᱫᱟᱲᱮᱭᱟᱜᱼᱟ ᱥᱮᱠᱚ ᱨᱚᱲ ᱫᱟᱲᱮᱭᱟᱜᱼᱟ, ᱚᱱᱠᱟᱱ ᱜᱟᱛᱮ ᱠᱚ ᱯᱩᱨᱩᱫᱷᱩᱞ ᱠᱚ ᱡᱮᱛᱮ ᱜᱮᱵᱤᱱ ᱟᱹᱜᱩ ᱫᱟᱲᱮᱭᱟᱠᱚ ᱛᱟᱵᱚᱱ᱾ ᱱᱚᱣᱟ ᱨᱮ ᱦᱚᱲ ᱵᱤᱱ ᱧᱟᱢ ᱠᱚᱣᱟ ᱵᱤᱦᱟᱨ, ᱵᱮᱝᱜᱚᱞ, ᱩᱲᱤᱥᱥᱟ, ᱟᱥᱟᱢ, ᱪᱷᱚᱛᱤᱥᱜᱚᱲ, ᱡᱷᱟᱲᱠᱷᱚᱸᱰ, ᱦᱤᱢᱟᱪᱚᱞ, ᱵᱟᱝᱞᱟᱫᱮᱥ, ᱟᱱᱫᱟᱢᱟᱱ ᱱᱤᱠᱳᱵᱚᱨ, ᱟᱨᱦᱚᱸ ᱟᱭᱢᱟ ᱟᱭᱢᱟ ᱫᱤᱥᱚᱢ ᱨᱮᱱ ᱡᱮᱛᱮ ᱜᱮ ᱡᱷᱚᱛᱚ ᱦᱚᱲ ᱞᱟᱹᱜᱤᱫ ᱫᱩᱣᱟᱹᱨ ᱡᱷᱤᱡ ᱠᱟᱛᱮ ᱛᱟᱦᱮᱸ ᱟᱠᱟᱱᱟ᱾ ᱟᱫᱚ ᱱᱚᱝᱠᱟᱱ ᱜᱮᱭᱟᱱ ᱠᱚᱣᱥᱚᱞ ᱟᱠᱷᱲᱟ ᱫᱚ ᱦᱟᱸᱜ ᱱᱤᱛ ᱫᱷᱟᱹᱵᱤᱡ ᱥᱣᱟᱫᱷᱤᱱ ᱵᱷᱟᱨᱚᱛ ᱨᱮᱫᱚ ᱚᱠᱚᱭ ᱡᱚᱜᱽᱫᱷᱚᱞᱟ ᱦᱚᱸ ᱜᱮ ᱵᱟᱠᱚ ᱩᱰᱩᱠ ᱫᱟᱲᱮ ᱠᱟᱣᱟ᱾ ᱱᱚᱣᱟ ᱫᱚᱵᱚᱱ ᱢᱮᱛᱟᱜ ᱠᱟᱱᱟ ᱥᱟᱱᱛᱟᱲᱤ ᱢᱚᱦᱟᱯᱚᱱᱰᱤᱛ ᱟᱠᱷᱲᱟ ᱠᱟᱱᱟ᱾ ᱥᱟᱫᱷᱟᱨᱚᱱ ᱯᱚᱱᱰᱤᱛ ᱫᱚ ᱯᱚᱱᱰᱤᱛ ᱨᱚᱜᱷᱩᱱᱟᱛᱷ ᱮ ᱛᱟᱦᱮᱸ ᱠᱟᱱᱟ, ᱩᱱᱤ ᱠᱷᱚᱱ ᱫᱚ ᱱᱚᱣᱟ ᱫᱚ ᱦᱟᱡᱟᱨ ᱜᱩᱱ ᱛᱮ ᱥᱚᱨᱮᱥ ᱜᱮᱭᱟ᱾ ᱟᱹᱰᱤ ᱢᱟᱨᱟᱝ ᱢᱟᱨᱟᱝ ᱵᱤᱫᱽᱭᱟᱹ ᱪᱷᱚᱢᱴᱟᱜ ᱠᱟᱱᱟ ᱱᱚᱣᱟ ᱨᱮ᱾ ᱱᱚᱣᱟ ᱵᱤᱫᱽᱭᱟ ᱪᱷᱚᱢᱴᱟᱣ ᱯᱩᱨᱟᱹᱣ ᱠᱟᱛᱮ ᱟᱵᱚ ᱡᱮᱛᱮ ᱜᱚᱴᱟᱝ ᱠᱚ ᱥᱚᱝᱜᱚᱴᱷᱚᱱ ᱠᱟᱱᱟ, ᱩᱱᱠᱩ ᱠᱚ ᱞᱟᱲᱟᱣ ᱫᱟᱲᱮᱭᱟᱜᱼᱟ, ᱟᱨ ᱵᱟᱝᱠᱷᱟᱱ ᱫᱚ ᱩᱱᱠᱩ ᱤᱱᱠᱟᱹ ᱜᱮᱠᱚ ᱨᱮᱯᱮᱡ ᱟᱠᱚ, ᱛᱟᱯᱟᱢ ᱟᱠᱚ, ᱜᱚᱯᱚᱡ ᱪᱟᱵᱟᱜ ᱟᱠᱚ, ᱪᱤᱞᱤ ᱦᱚᱸ ᱪᱮᱫ ᱦᱚᱸ ᱵᱟᱠᱚ ᱯᱩᱨᱟᱹᱣ ᱫᱟᱲᱮᱭᱟᱜᱼᱟ ᱠᱟᱹᱢᱤ ᱜᱮ᱾ ᱟᱫᱚ ᱚᱱᱟᱛᱮ ᱡᱷᱚᱛᱚ ᱦᱚᱲ ᱞᱟᱹᱜᱤᱫ ᱫᱩᱣᱟᱹᱨ ᱫᱚ ᱡᱷᱤᱡ ᱠᱟᱛᱮ ᱞᱤᱧ ᱫᱚᱦᱚ ᱟᱠᱟᱫᱼᱟ᱾ ᱠᱷᱟᱹᱞᱤ ᱵᱟᱹᱠᱤ ᱢᱤᱫᱴᱟᱝ ᱦᱚᱲ ᱛᱮᱫ ᱮ ᱢᱟᱱᱟ ᱜᱮᱭᱟ, ᱨᱟᱡᱽᱱᱮᱛᱟ ᱦᱚᱲ ᱱᱚᱣᱟ ᱨᱮ ᱵᱟᱭ ᱵᱚᱞᱚ ᱫᱟᱲᱮᱭᱟᱜᱼᱟ᱾ ᱢᱟᱲᱟᱝ ᱨᱮ ᱛᱟᱦᱮᱸ ᱠᱟᱱᱟ, ᱱᱤᱛᱚᱜ ᱵᱟᱹᱜᱤ ᱟᱠᱟᱫ ᱨᱮᱦᱚᱸ ᱩᱱᱤ ᱫᱚ ᱪᱷᱩᱴᱠᱟᱹ ᱦᱩᱭ ᱟᱠᱟᱱᱟ, ᱱᱚᱣᱟ ᱥᱟᱞᱟᱜ ᱡᱚᱴᱮᱫ ᱫᱚ ᱵᱟᱭ ᱜᱟᱱᱚᱜᱼᱟ᱾ ᱟᱨ ᱫᱚ ᱡᱷᱚᱛᱚᱱ ᱵᱚᱨᱜᱚ ᱨᱮᱱ ᱦᱚᱲ ᱠᱚ ᱜᱟᱱᱚᱜ ᱜᱮ ᱛᱟᱵᱚᱱᱟ᱾ ᱟᱵᱚ 12ᱴᱤ ᱡᱟᱹᱛ ᱨᱮ ᱡᱮᱛᱮ ᱠᱚ ᱛᱚᱞ ᱟᱠᱟᱱᱟ, ᱩᱱᱠᱩ ᱡᱷᱚᱛᱚ ᱢᱟᱹᱱᱢᱤ ᱠᱚ ᱜᱟᱱᱚᱜ ᱜᱮᱭᱟ, ᱪᱟᱹᱠᱨᱤᱭᱟᱹ ᱠᱚ, ᱪᱟᱹᱥᱤ ᱠᱚ, ᱜᱩᱨᱩ ᱠᱚ, ᱢᱚᱦᱟᱯᱚᱱᱰᱤᱛ ᱠᱚ, ᱡᱷᱚᱛᱚᱱ ᱵᱚᱨᱜᱚ ᱨᱮᱱ᱾ ᱨᱟᱡᱽᱱᱮᱛᱟ ᱦᱚᱲ ᱫᱚᱠᱚ ᱪᱷᱩᱴᱠᱟᱹ ᱟᱠᱟᱱᱟ, ᱩᱱᱠᱩ ᱞᱟᱹᱜᱤᱫ ᱫᱚ ᱵᱤᱪᱟᱹᱨ ᱡᱩᱫᱟᱹ ᱜᱮᱭᱟ ᱱᱟᱦᱟᱜ᱾ ᱵᱤᱪᱟᱹᱨ ᱡᱩᱫᱟᱹ ᱜᱮᱭᱟ, ᱩᱱᱠᱩ ᱠᱚᱫᱚ ᱚᱱᱟ ᱫᱚ ᱯᱚᱨᱮ ᱛᱮᱵᱚᱱ ᱧᱮᱞᱟ᱾ ᱟᱨ ᱩᱱᱠᱩ ᱛᱮᱫ ᱟᱞᱚᱯᱮ ᱟᱹᱜᱩ ᱦᱟᱛᱟᱲ ᱠᱚ ᱛᱟᱵᱚᱱᱟ᱾ ᱟᱫᱚ ᱡᱷᱚᱛᱚ ᱞᱮᱠᱟᱱ ᱠᱚ ᱫᱮᱞᱟ, ᱜᱤᱫᱽᱨᱟᱹ ᱯᱤᱫᱽᱨᱟᱹ, ᱦᱟᱲᱟᱢ ᱵᱩᱲᱦᱤ, ᱠᱩᱲᱤ ᱠᱚᱲᱟ, ᱡᱷᱚᱛᱚ ᱦᱚᱲ ᱞᱟᱹᱜᱤᱫ ᱫᱩᱣᱟᱹᱨ ᱡᱷᱤᱡ ᱟᱠᱟᱱᱟ᱾ ᱦᱳᱭ, ᱜᱚᱢᱠᱮ, ᱠᱟᱛᱷᱟ ᱦᱮᱸ᱾ ᱫᱚ ᱞᱟᱹᱭ ᱠᱮᱫ, ᱟᱵᱚᱨᱮᱱ ᱢᱟᱹᱱᱢᱤ ᱫᱚ ᱱᱟᱦᱟᱜ ᱜᱮᱭᱟᱱ ᱫᱚ ᱵᱤᱱᱟᱹ ᱜᱮᱭᱟᱱ ᱛᱮᱜᱮ ᱜᱩᱨᱩᱜ ᱥᱟᱱᱟᱭᱮᱫ ᱠᱚᱣᱟ, ᱵᱤᱱᱟᱹ ᱜᱮᱭᱟᱱ ᱛᱮᱜᱮ ᱞᱤᱰᱟᱨᱚᱜ ᱥᱟᱱᱟᱭᱮᱫ ᱠᱚᱣᱟ, ᱵᱤᱱᱟᱹ ᱜᱮᱭᱟᱱ ᱛᱮᱜᱮ ᱦᱟᱱᱟ ᱱᱟᱣᱟ ᱧᱟᱢ ᱥᱟᱱᱟᱭᱮᱫ ᱠᱚᱣᱟ᱾ ᱚᱱᱮ ᱠᱚ ᱞᱟᱹᱞᱟᱹᱭ ᱠᱟᱱ ᱛᱟᱵᱚᱱ ᱫᱚ, ᱦᱟᱥᱟ ᱞᱮ ᱯᱟᱱᱛᱮᱭᱮᱜᱼᱟ, ᱵᱷᱟᱥᱟ ᱞᱮ ᱯᱟᱱᱛᱮᱭᱮᱜᱼᱟ, ᱫᱷᱚᱨᱚᱢ ᱞᱮ ᱯᱟᱱᱛᱮᱭᱮᱜᱼᱟ᱾ ᱟᱫᱚ ᱟᱹᱞᱤᱧ ᱱᱚᱣᱟ ᱥᱤᱧᱵᱤᱨ ᱟᱠᱷᱲᱟ ᱠᱷᱚᱱ ᱛᱮᱞᱟ ᱞᱤᱧ ᱮᱢᱟᱫ ᱠᱚᱣᱟ, ᱜᱚᱢᱠᱮ, ᱵᱚᱠᱟ ᱞᱮᱠᱟ ᱫᱚ ᱪᱮᱫᱟᱜ ᱯᱮ ᱨᱚᱲ ᱠᱟᱱᱟ? ᱦᱟᱥᱟ ᱢᱟ ᱱᱚᱜᱼᱚᱭ ᱵᱚ ᱞᱮᱵᱮᱫ ᱟᱠᱟᱫ, ᱱᱚᱜᱼᱚ ᱱᱚᱣᱟ ᱠᱚ ᱢᱮᱛᱟᱜᱼᱟ᱾ ᱟᱨ ᱵᱷᱟᱥᱟ ᱢᱟ ᱱᱚᱜᱼᱚᱭ ᱢᱚᱪᱟ ᱛᱮᱵᱚ ᱨᱚᱲ ᱠᱟᱱ, ᱱᱚᱣᱟ ᱜᱮᱠᱚ ᱢᱮᱛᱟᱜᱼᱟ᱾ ᱟᱨ ᱫᱷᱚᱨᱚᱢ ᱢᱟ ᱱᱚᱜᱼᱚᱭ ᱦᱚᱲᱢᱚ ᱨᱮ ᱞᱟᱴᱷᱟ ᱟᱠᱟᱱ ᱫᱚ, ᱢᱟᱭᱟᱢ ᱨᱮ, ᱡᱤᱞ ᱨᱮ, ᱡᱟᱝ ᱨᱮ ᱞᱟᱴᱷᱟ ᱟᱠᱟᱱᱟ᱾ ᱪᱷᱟᱲᱟᱣ ᱛᱮ ᱧᱮᱞ ᱢᱮᱥᱮ ᱱᱟᱜ, ᱚᱠᱟᱨᱮ ᱟᱨᱦᱚᱸᱢ ᱯᱟᱱᱛᱮᱭᱮᱜᱼᱟ? ᱢᱳᱫᱤ ᱥᱚᱨᱠᱟᱨᱮ ᱴᱷᱮᱢᱟ ᱟᱠᱟᱜᱼᱟ᱾ ᱩᱱᱤ ᱫᱚ ᱦᱟᱥᱟ ᱦᱚᱸ ᱵᱟᱭ ᱴᱷᱮᱢᱟ ᱟᱠᱟᱜᱼᱟ, ᱵᱷᱟᱥᱟ ᱦᱚᱸ ᱵᱟᱝ, ᱫᱷᱚᱨᱚᱢ ᱦᱚᱸ ᱵᱟᱝ᱾ ᱟᱢ ᱴᱷᱮᱱ ᱜᱮ ᱡᱚᱛᱚᱣᱟᱜ ᱢᱮᱱᱟᱜᱼᱟ᱾ ᱟᱫᱚ ᱚᱱᱟ ᱞᱮᱠᱟ ᱛᱮᱜᱮ ᱟᱵᱚ ᱴᱷᱮᱱ ᱜᱮ ᱡᱚᱛᱚᱣᱟᱜ ᱵᱚᱱ ᱧᱟᱢ ᱫᱟᱲᱮᱭᱟᱜᱼᱟ᱾ ᱠᱷᱟᱹᱞᱤ ᱟᱯᱮ ᱠᱚ ᱟᱠᱷᱲᱟ ᱨᱮᱯᱮ ᱵᱚᱞᱚ ᱦᱮᱡ ᱞᱮᱱᱠᱷᱟᱱ ᱜᱮ, ᱟᱫᱚ ᱱᱚᱣᱟ ᱨᱮᱱᱟᱜ ᱠᱟᱹᱢᱤ ᱫᱚ ᱱᱟᱦᱟᱜ ᱱᱤᱛᱚᱜ ᱫᱚ ᱢᱳᱵᱟᱭᱤᱞ ᱛᱮᱜᱮ ᱪᱟᱹᱞᱩ ᱦᱟᱛᱟᱲ ᱟᱠᱟᱱᱟ᱾ ᱟᱯᱮ ᱛᱤᱱᱟᱹᱝ ᱞᱚᱜᱚᱱ ᱜᱮᱯᱮ ᱫᱮᱞᱟ ᱫᱟᱲᱮᱭᱟᱜᱼᱟ, ᱩᱱᱟᱹᱝ ᱞᱚᱜᱚᱱ ᱜᱮ ᱟᱯᱮᱭᱟᱜ ᱪᱷᱟᱴᱠᱟ ᱨᱮᱜᱮ ᱱᱚᱣᱟ ᱠᱞᱟᱥ ᱫᱚᱭ ᱡᱷᱤᱡ ᱩᱰᱩᱠᱚᱜᱼᱟ ᱱᱟᱦᱟᱜ᱾ ᱟᱯᱮᱭᱟᱜ ᱪᱷᱟᱛᱟ ᱠᱚᱫᱚ ᱦᱩᱭᱩᱜ ᱠᱟᱱᱟ, ᱯᱚᱧᱪᱟᱭᱮᱛ ᱢᱮᱱᱟᱜ ᱛᱟᱯᱮᱭᱟ, ᱵᱞᱚᱠ ᱢᱮᱱᱟᱜ ᱛᱟᱯᱮᱭᱟ, ᱡᱤᱞᱟ ᱢᱮᱱᱟᱜ ᱛᱟᱯᱮᱭᱟ, ᱨᱟᱡᱽᱡᱚ ᱢᱮᱱᱟᱜ ᱛᱟᱯᱮᱭᱟ, ᱠᱮᱱᱫᱨᱚ ᱦᱚᱸ ᱢᱮᱱᱟᱜ ᱛᱟᱯᱮᱭᱟ᱾ ᱱᱚᱣᱟ ᱰᱟᱦᱟᱨ ᱰᱟᱦᱟᱨ ᱛᱮ ᱡᱷᱤᱡ ᱦᱚᱴᱚ ᱟᱯᱮᱭᱟᱭ ᱡᱷᱚᱛᱚ ᱜᱮ, ᱵᱤᱦᱟᱨ ᱠᱚ, ᱵᱮᱝᱜᱚᱞ ᱠᱚ, ᱩᱲᱤᱥᱥᱟ ᱠᱚ, ᱟᱥᱟᱢ ᱠᱚ, ᱡᱷᱟᱲᱠᱷᱚᱸᱰ ᱠᱚ, ᱱᱮᱯᱟᱞ ᱠᱚ, ᱵᱟᱝᱞᱟᱫᱮᱥ ᱠᱚ, ᱟᱱᱰᱟᱢᱟᱱ ᱠᱚ, ᱡᱮᱛᱮ ᱜᱮ ᱫᱷᱟᱹᱨᱛᱤ ᱪᱮᱛᱟᱱ ᱨᱮ ᱦᱟᱸᱜ ᱵᱚ ᱫᱚᱦᱚ ᱟᱠᱟᱫ᱾ ᱯᱚᱧᱪᱟᱭᱮᱛ ᱦᱚᱸ ᱢᱮᱱᱟᱜ ᱜᱮᱛᱟᱵᱚᱱᱟ, ᱵᱞᱚᱠ ᱦᱚᱸ ᱢᱮᱱᱟᱜ ᱛᱟᱵᱚᱱᱟ, ᱱᱚᱣᱟ ᱛᱮ ᱡᱷᱤᱡ ᱤᱫᱤᱭᱟᱵᱚᱱᱟ᱾ ᱟᱫᱚ ᱚᱸᱰᱮ ᱫᱤᱱ ᱵᱟᱯᱮ ᱪᱟᱞᱟᱣ ᱫᱟᱲᱮᱭᱟᱜ ᱨᱮᱦᱚᱸ ᱡᱟᱣ ᱥᱚᱯᱛᱟᱦᱚ ᱨᱮ ᱢᱤᱫ ᱫᱷᱟᱣ ᱚᱸᱰᱮ ᱜᱮᱯᱮ ᱫᱩᱲᱩᱵᱼᱟ᱾ ᱫᱩᱲᱩᱵ ᱞᱮᱱᱠᱷᱟᱱ ᱜᱮᱯᱮ ᱱᱚᱣᱟ ᱥᱤᱧ ᱫᱤᱱ ᱨᱮᱱᱟᱜ ᱜᱮᱭᱟᱱ ᱪᱮᱫ ᱮ ᱮᱢᱚᱜ ᱠᱟᱱᱟ, ᱚᱸᱰᱮ ᱠᱷᱚᱱ ᱯᱮ ᱵᱟᱲᱟᱭ ᱫᱟᱲᱮᱭᱟᱜᱼᱟ᱾ ᱟᱫᱚ ᱚᱱᱟ ᱠᱚ ᱴᱷᱟᱶ ᱨᱮᱫᱚ ᱥᱚᱛᱚᱱᱛᱨᱚ ᱟᱵᱚ ᱚᱯᱷᱤᱥᱤᱭᱟᱞ ᱡᱷᱤᱡ ᱠᱟᱛᱮ ᱪᱟᱹᱠᱨᱤ ᱞᱮᱠᱟ ᱠᱟᱹᱢᱤ ᱫᱚ ᱪᱟᱞᱟᱜᱼᱟ ᱱᱚᱣᱟ ᱨᱮᱱᱟᱜ ᱫᱚ᱾ ᱡᱮᱨᱚᱠᱚᱢ ᱫᱤᱠᱩ ᱠᱚ ᱚᱯᱷᱤᱥ ᱠᱚ ᱛᱮᱭᱟᱨ ᱟᱠᱟᱫᱼᱟ, ᱪᱟᱹᱠᱨᱤ ᱢᱮᱱᱟᱜᱼᱟ, ᱠᱷᱟᱛᱟ ᱯᱚᱛᱨᱚ, ᱡᱷᱚᱛᱚᱣᱟᱜ ᱢᱮᱱᱥᱚᱱᱚᱜ ᱠᱟᱱᱟ, ᱱᱚᱣᱟ ᱚᱱᱠᱟ ᱜᱮ ᱱᱩᱭ ᱫᱚᱭ ᱢᱮᱱᱥᱚᱱᱚᱜᱼᱟ᱾ ᱱᱩᱭ ᱫᱚ ᱦᱟᱣᱟ ᱨᱮ ᱵᱷᱟᱥᱚᱬᱤᱡ ᱫᱚᱭ ᱵᱟᱝ ᱠᱟᱱᱟ᱾ ᱚᱱᱟ ᱟᱫᱚ ᱥᱤᱥᱴᱮᱢ ᱪᱮᱫ ᱱᱚᱝᱠᱟᱱᱟᱜ ᱠᱚᱫᱚ, ᱦᱳᱭ, ᱟᱫᱚ ᱱᱤᱛ ᱫᱷᱟᱹᱵᱤᱡ ᱛᱮ ᱱᱮᱜᱼᱮ ᱱᱤᱭᱟᱹ ᱡᱩᱢᱤᱫ ᱪᱷᱟᱲᱟ ᱛᱚ ᱮᱴᱟᱜ ᱡᱮᱛᱮ ᱵᱤᱱ ᱧᱮᱞᱮᱫ ᱠᱚᱣᱟ, ᱩᱱᱠᱩ ᱫᱚ ᱦᱟᱣᱟ ᱨᱮᱠᱚ ᱵᱷᱟᱥᱚᱬᱮᱜᱼᱟ ᱠᱚ, ᱚᱴᱟᱝᱚᱜ ᱠᱟᱱᱟ ᱠᱚ, ᱠᱩᱞᱦᱤ ᱫᱷᱩᱲᱤ ᱞᱮᱠᱟ ᱯᱟᱥᱠᱟ ᱦᱚᱴᱠᱟᱜᱼᱟ ᱠᱚ, ᱜᱚᱡ ᱪᱟᱵᱟᱭᱮᱱᱟ ᱠᱚ, ᱟᱫ ᱪᱟᱵᱟᱭᱮᱱᱟ ᱠᱚ, ᱤᱛᱤᱦᱟᱥ ᱦᱚᱸ ᱵᱟᱵᱤᱱ ᱧᱟᱢ ᱛᱟᱠᱚ, ᱠᱟᱹᱢᱤ ᱦᱚᱸ ᱵᱟᱵᱤᱱ ᱧᱟᱢ ᱛᱟᱠᱚ, ᱦᱚᱲ ᱦᱚᱸ ᱵᱟᱵᱤᱱ ᱧᱟᱢ ᱫᱟᱲᱮᱭᱟᱠᱚᱣᱟ᱾ ᱟᱨ ᱱᱚᱣᱟ ᱠᱟᱛᱷᱟ ᱫᱚ ᱚᱱᱮᱧ ᱞᱟᱹᱭᱟᱫ ᱵᱤᱱ, ᱟᱹᱵᱤᱱᱟᱜ ᱯᱚᱧᱪᱟᱭᱮᱛ ᱨᱮᱜᱤᱧ ᱡᱷᱤᱡ ᱦᱚᱴᱚ ᱟᱵᱤᱱᱟ, ᱚᱸᱰᱮ ᱢᱚᱬᱮ ᱦᱚᱲᱤᱧ ᱛᱤᱸᱜᱩ ᱦᱚᱴᱚ ᱠᱟᱯᱮᱭᱟ᱾ ᱟᱹᱵᱤᱱᱟᱜ ᱵᱞᱚᱠ ᱨᱮᱜᱤᱧ ᱡᱷᱤᱡ ᱦᱚᱴᱚ ᱟᱵᱤᱱᱟ, ᱚᱸᱰᱮ ᱢᱚᱬᱮ ᱦᱚᱲᱤᱧ ᱛᱤᱸᱜᱩ ᱦᱚᱴᱚ ᱠᱟᱵᱤᱱᱟ᱾ ᱟᱹᱵᱤᱱᱟᱜ ᱡᱤᱞᱟ ᱨᱮᱜᱤᱧ ᱡᱷᱤᱡ ᱦᱚᱴᱚ ᱟᱵᱤᱱᱟ, ᱚᱸᱰᱮ ᱢᱚᱬᱮ ᱦᱚᱲᱤᱧ ᱛᱤᱸᱜᱩ ᱦᱚᱴᱚ ᱟᱵᱤᱱᱟ᱾ ᱵᱟᱥ, ᱱᱩᱠᱩ ᱫᱤᱱᱟᱹᱢ ᱦᱤᱞᱳᱜ ᱯᱮ ᱫᱩᱲᱩᱵ ᱫᱟᱲᱮᱭᱟᱜ ᱠᱷᱟᱱ ᱵᱩᱜᱤ, ᱵᱟᱯᱮ ᱫᱟᱲᱮᱭᱟᱜ ᱠᱷᱟᱱ ᱥᱚᱯᱛᱟᱦᱚ ᱨᱮ ᱢᱤᱫ ᱫᱷᱟᱣ, ᱵᱟᱯᱮ ᱫᱟᱲᱮᱭᱟᱜ ᱠᱷᱟᱱ ᱪᱟᱸᱫᱚ ᱨᱮᱫᱚ ᱢᱤᱫ ᱫᱷᱟᱣ ᱫᱩᱲᱩᱵ ᱛᱮᱜᱮ ᱵᱟᱫᱽᱫᱷᱚ᱾ ᱚᱲᱟᱜ ᱨᱮ ᱠᱟᱹᱢᱤ ᱫᱷᱟᱱᱫᱟ ᱫᱮᱭᱟ ᱜᱤᱰᱤ ᱠᱟᱛᱮ ᱱᱚᱣᱟ ᱫᱚ ᱫᱩᱲᱩᱵ ᱛᱮᱜᱮ ᱵᱟᱫᱽᱫᱷᱚ᱾ ᱯᱮᱭᱟ ᱦᱚᱲ ᱫᱚᱭ ᱡᱷᱤᱡ ᱟᱠᱟᱜᱼᱟ᱾ ᱫᱟᱲᱮᱭᱟᱜ ᱠᱷᱟᱱ ᱯᱮ ᱫᱤᱱᱟᱹᱢ, ᱵᱟᱯᱮ ᱫᱟᱲᱮᱭᱟᱜ ᱠᱷᱟᱱ ᱫᱚ ᱥᱚᱯᱛᱟᱦᱚ ᱨᱮ ᱢᱤᱫ ᱫᱷᱟᱣ, ᱠᱷᱩᱵ ᱡᱳᱨ ᱜᱮᱯᱮ ᱱᱟᱪᱟᱨ ᱜᱮ ᱠᱷᱟᱱ ᱫᱚ ᱪᱟᱸᱫᱚ ᱨᱮᱫᱚ ᱢᱤᱫ ᱫᱷᱟᱣ ᱫᱩᱲᱩᱵ ᱛᱮᱜᱮ ᱵᱟᱫᱽᱫᱷᱚ ᱱᱚᱣᱟ ᱫᱚ᱾ ᱚᱯᱷᱤᱥᱤᱭᱟᱞ ᱥᱤᱥᱴᱮᱢ ᱛᱮ, ᱠᱷᱟᱛᱟ ᱯᱚᱛᱨᱚ ᱢᱮᱱᱥᱚᱱ ᱛᱮ, ᱟᱨ ᱱᱚᱣᱟ ᱨᱮᱱᱟᱜ ᱫᱚ ᱪᱟᱹᱠᱨᱤ ᱫᱚᱨᱢᱟ ᱟᱛᱟᱝ ᱨᱩᱯ ᱛᱮ᱾ ᱱᱚᱣᱟ ᱫᱚ ᱱᱟᱜ ᱪᱮᱛᱟᱱ ᱨᱮ ᱚᱠᱚᱭ ᱠᱚ ᱢᱮᱱᱟᱜ ᱠᱚᱣᱟ ᱩᱱᱠᱩ ᱜᱮᱠᱚ ᱮᱢᱚᱜᱼᱟ ᱱᱚᱣᱟ ᱫᱚ᱾ ᱠᱷᱟᱹᱞᱤ ᱟᱯᱮ ᱫᱚ ᱨᱮᱵᱮᱱ ᱟᱨ ᱱᱚᱣᱟ ᱪᱮᱫ ᱪᱮᱫ ᱠᱚ ᱜᱮᱭᱟᱱ ᱦᱟᱹᱴᱤᱧᱚᱜ ᱠᱟᱱᱟ ᱱᱚᱣᱟ ᱯᱮ ᱪᱮᱫ ᱞᱮᱠᱷᱟᱱ ᱜᱮ ᱠᱟᱹᱢᱤ ᱫᱚᱭ ᱫᱟᱹᱲᱟ᱾ ᱠᱟᱹᱢᱤ ᱫᱚᱭ ᱫᱟᱹᱲᱟ᱾ ᱟᱨ ᱮᱡᱮᱱᱰᱟ ᱥᱮ ᱥᱟᱵᱡᱮᱠᱴ ᱧᱩᱛᱩᱢ ᱢᱟᱵᱤᱱ ᱟᱸᱡᱚᱢ ᱠᱮᱜᱼᱟ, ᱥᱤᱧᱵᱤᱨ ᱥᱮᱸᱫᱽᱨᱟ, ᱥᱤᱧᱵᱤᱨ ᱠᱷᱟᱸᱰᱮᱨᱟᱭ, ᱥᱤᱧᱵᱤᱨ ᱡᱚᱜᱽᱫᱚᱞᱟ᱾ ᱛᱚ ᱪᱮᱫ ᱠᱟᱱᱟ ᱚᱱᱟ ᱫᱚ? ᱮᱴᱟᱜᱟᱜ ᱠᱚᱢᱟ ᱡᱚᱛᱚ ᱜᱮᱵᱚᱱ ᱧᱮᱞᱮᱜᱼᱟ, ᱱᱚᱜᱼᱚᱭ ᱵᱷᱟᱨᱚᱛ ᱥᱟᱫᱷᱤᱱ ᱠᱷᱚᱱ ᱫᱤᱞᱞᱤ ᱫᱩᱢᱦᱟᱹ ᱠᱩᱫᱟᱹᱣ ᱠᱟᱛᱮ ᱠᱚ ᱠᱟᱹᱢᱤ ᱠᱟᱱᱟ᱾ ᱛᱚ ᱱᱩᱭ ᱫᱚ ᱟᱡᱟᱜ ᱫᱟᱲᱮ ᱛᱮᱜᱮ ᱟᱡ ᱨᱮᱱ ᱦᱚᱲᱮ ᱟᱹᱭᱩᱨ ᱨᱟᱠᱟᱵ ᱠᱚᱣᱟ᱾ ᱦᱳᱭ ᱜᱚᱢᱠᱮ᱾ ᱦᱳᱭ, ᱟᱫᱚ ᱱᱟᱦᱟᱜ ᱟᱵᱚᱨᱮᱱ ᱦᱚᱲ ᱢᱟ ᱡᱷᱚᱛᱚ ᱜᱮ ᱧᱮᱞ ᱠᱚᱵᱤᱱ ᱥᱮ, ᱠᱚᱠᱚᱭ ᱡᱩᱜᱤ ᱞᱮᱠᱟ ᱠᱚ ᱠᱚᱠᱚᱭ ᱠᱟᱱ ᱫᱚ, ᱡᱷᱩᱞᱟᱹ ᱠᱚ ᱥᱟᱵ ᱟᱠᱟᱫᱼᱟ, ᱦᱟᱯᱟ ᱠᱚ ᱥᱟᱵ ᱟᱠᱟᱫᱼᱟ, ᱢᱳᱫᱤ ᱴᱷᱮᱱ ᱠᱚ ᱫᱟᱹᱲ ᱪᱟᱞᱟᱜ ᱠᱟᱱᱟ᱾ ᱫᱮ, ᱫᱮ, ᱢᱳᱫᱤ ᱥᱚᱨᱠᱟᱨ ᱦᱟᱱᱟ ᱮᱢᱟ ᱞᱮᱢ, ᱱᱟᱣᱟ ᱮᱢᱟ ᱞᱮᱢ, ᱱᱚᱜᱼᱚ ᱱᱚᱣᱟ ᱵᱟᱝ ᱜᱟᱱᱚᱜ ᱠᱟᱱ ᱛᱟᱞᱮᱭᱟ᱾ ᱫᱤᱠᱩ ᱠᱚ ᱜᱚᱡᱮᱫ ᱞᱮᱭᱟ, ᱫᱤᱠᱩ ᱠᱚ ᱞᱟᱢᱴᱟᱭᱮᱫ ᱞᱮᱭᱟ, ᱫᱤᱠᱩ ᱠᱚ ᱨᱮᱡᱮᱫ ᱞᱮᱭᱟ᱾ ᱭᱟ, ᱱᱚᱰᱮ ᱢᱟ ᱯᱮᱭᱟ ᱯᱮᱭᱟ ᱫᱤᱠᱩ ᱢᱮᱱᱟᱜ ᱠᱚ, ᱦᱤᱱᱫᱩ ᱫᱤᱠᱩ, ᱢᱩᱥᱞᱤᱢ ᱫᱤᱠᱩ, ᱠᱷᱨᱤᱥᱴᱟᱱ ᱫᱤᱠᱩ, ᱩᱱᱠᱩ ᱢᱤᱫ ᱫᱤᱱ ᱜᱟᱱ ᱠᱚ ᱞᱟᱹᱭ ᱟᱠᱟᱫᱼᱟ ᱡᱮ ᱥᱟᱱᱛᱟᱲ ᱟᱞᱮ ᱠᱚ ᱦᱚᱭᱨᱟᱱᱮᱫ ᱞᱮᱭᱟ ᱢᱮᱱᱛᱮ? ᱵᱟ᱾ ᱢᱟᱥᱮ ᱵᱩᱡᱷᱟᱹᱣ ᱛᱟᱵᱚᱱ ᱯᱮ ᱱᱚᱣᱟ ᱠᱟᱛᱷᱟ᱾ ᱦᱤᱱᱫᱩ, ᱢᱩᱥᱞᱤᱢ, ᱠᱷᱨᱤᱥᱴᱟᱱ ᱢᱤᱫ ᱫᱤᱱ ᱜᱟᱱ ᱯᱮ ᱧᱮᱞ ᱛᱤᱭᱳᱜ ᱟᱠᱟᱫ ᱠᱚᱣᱟ ᱡᱟᱦᱟᱸ ᱨᱮ ᱫᱟᱹᱲ ᱡᱟᱣᱨᱟ ᱠᱟᱛᱮ ᱠᱚ ᱢᱮᱱᱮᱜᱼᱟ, "ᱢᱟᱢᱟ, ᱟᱞᱮ ᱥᱟᱱᱛᱟᱲ ᱠᱚ ᱜᱚᱡᱮᱫ ᱞᱮᱭᱟ"? ᱟᱫᱚ ᱟᱵᱚ ᱜᱮᱠᱚ ᱜᱚᱡᱮᱫ ᱵᱚᱱᱟ ᱪᱮᱫᱟᱜ? ᱱᱚᱣᱟ ᱵᱟᱯᱮ ᱠᱩᱠᱞᱤᱜ ᱠᱟᱱ ᱛᱟᱵᱚᱱᱟ? ᱟᱵᱚ ᱛᱟᱭᱚᱢ ᱨᱮ ᱯᱟᱪᱮ ᱵᱷᱩᱞ ᱢᱮᱱᱟᱜᱼᱟ, ᱯᱟᱪᱮ ᱚᱡᱽ ᱢᱮᱱᱟᱜᱼᱟ᱾ ᱛᱚ ᱱᱚᱜᱼᱚ ᱱᱚᱣᱟ ᱠᱚ ᱡᱟᱵᱚᱛᱤᱭᱚ ᱡᱤᱱᱤᱥ ᱟᱵᱚ ᱵᱚ ᱵᱟᱲᱟᱭ ᱫᱟᱲᱮᱭᱟᱜ ᱞᱟᱹᱜᱤᱫ ᱜᱮ ᱱᱚᱣᱟ ᱟᱠᱷᱲᱟ ᱫᱚ᱾ ᱟᱫᱚ ᱚᱱᱟᱛᱮ ᱟᱹᱞᱤᱧ ᱡᱮᱛᱮ ᱜᱮ ᱡᱩᱢᱤᱫ ᱞᱤᱧ ᱧᱟᱢᱮᱫ ᱠᱚ, ᱩᱱᱠᱩ ᱞᱤᱧ ᱢᱮᱛᱟ ᱠᱚ ᱠᱟᱱᱟ, ᱚᱱᱟ ᱠᱚᱫᱚ ᱤᱬᱤᱡ ᱜᱤᱰᱤ ᱠᱟᱜ ᱯᱮ᱾ ᱚᱱᱟ ᱨᱮᱱ ᱠᱳᱱᱳ ᱥᱤ ᱡᱳᱜᱽᱭᱚᱢᱟᱱ ᱜᱩᱨᱩ ᱵᱟᱝ ᱯᱮ ᱦᱩᱭ ᱟᱠᱟᱱᱟ᱾ ᱱᱚᱰᱮ ᱠᱷᱚᱱ ᱜᱮᱭᱟᱱ ᱯᱟᱠᱚᱴ ᱞᱮᱯᱮ, ᱛᱟᱯᱚᱨᱮ ᱟᱫᱚ ᱚᱱᱟ ᱠᱚ ᱱᱟᱜ ᱪᱟᱹᱞᱩᱭ ᱯᱮ᱾ ᱠᱟᱛᱷᱟ ᱫᱚ ᱱᱚᱜᱼᱚ ᱱᱚᱣᱟ ᱠᱟᱱᱟ᱾ ᱟᱫᱚ ᱚᱱᱟ ᱨᱮᱯᱮᱡ ᱨᱟᱯᱟᱪᱟᱜ ᱡᱤᱱᱤᱥ ᱠᱚᱫᱚ ᱱᱚᱰᱮ ᱫᱚ ᱢᱟᱱᱟ ᱵᱟᱨᱚᱱ ᱟᱠᱟᱱᱟ ᱡᱚᱛᱚᱣᱟᱜ᱾ ᱟᱨ ᱚᱱᱟ ᱩᱱᱤ ᱨᱮᱯᱮᱡ ᱨᱟᱯᱟᱪᱟᱜ ᱜᱮ ᱱᱚᱰᱮ ᱟᱹᱜᱩᱭ ᱛᱟᱭᱟ, ᱢᱮᱱᱠᱷᱟᱱ ᱩᱱᱤᱧ ᱢᱮᱛᱟᱭᱟ, ᱟᱢᱟᱜ ᱵᱚᱦᱚᱜ ᱨᱮ ᱦᱟᱛᱟᱝ ᱢᱟᱲᱟᱝ ᱧᱮᱞ ᱛᱟᱢ ᱢᱮᱱᱟᱜᱼᱟ ᱥᱮ ᱵᱟᱹᱪᱩᱜ ᱟᱹᱱᱤᱡ, ᱥᱮ ᱜᱩᱨᱤᱡ ᱢᱮᱱᱟᱜᱼᱟ ᱥᱮ ᱛᱚᱨᱚᱡ ᱢᱮᱱᱟᱜᱼᱟ᱾ ᱟᱫᱚ ᱩᱱᱠᱩ ᱨᱮᱯᱮᱡ ᱨᱟᱯᱟᱪᱟᱜ ᱥᱚᱝᱜᱚᱴᱷᱚᱱ ᱠᱚᱫᱚ ᱢᱟᱱᱟ ᱵᱟᱨᱚᱱ ᱟᱠᱟᱫ ᱠᱚᱣᱟ, ᱮᱠᱷᱮᱱ ᱦᱚᱲ ᱛᱮᱫ ᱜᱮ ᱦᱤᱡᱩᱜ ᱢᱮ, ᱚᱱᱟ ᱛᱮᱫ ᱠᱚᱫᱚ ᱟᱞᱚᱢ ᱟᱹᱜᱩᱣᱟᱹᱧᱟ᱾ ᱨᱮᱯᱮᱡᱟᱜ ᱛᱮᱫ ᱠᱚᱫᱚ ᱟᱞᱚᱢ ᱟᱹᱜᱩᱣᱟᱹᱧᱟ, ᱦᱚᱲ ᱛᱮᱫ ᱜᱮ ᱦᱤᱡᱩᱜ ᱢᱮ ᱫᱮᱞᱟ᱾ ᱟᱨ ᱡᱩᱫᱤ ᱦᱚᱸᱢ ᱟᱹᱜᱩᱭᱮᱫ ᱜᱮᱭᱟ, ᱮᱱᱠᱷᱟᱱ ᱯᱷᱮᱰᱟᱛ ᱛᱮᱫ ᱠᱚᱫᱚ ᱥᱟᱵ ᱠᱟᱛᱮ ᱜᱮ ᱟᱹᱜᱩᱭ ᱢᱮ᱾ ᱦᱳᱭ᱾ ᱛᱟᱞᱟ ᱟᱫᱷᱟ ᱠᱷᱚᱱ ᱫᱚ ᱵᱟᱝᱟ᱾ ᱡᱟᱦᱟᱸ ᱫᱚᱵᱚᱱ ᱢᱮᱱᱟ ᱥᱮᱨᱢᱟ ᱮᱦᱚᱵ ᱠᱷᱚᱱ ᱢᱩᱪᱟᱹᱫ ᱦᱟᱹᱨᱤᱡ, ᱟᱨ ᱵᱟ ᱢᱟᱹᱱᱢᱤ ᱡᱟᱱᱟᱢ ᱴᱷᱮᱱ ᱠᱷᱚᱱ ᱜᱩᱡᱩᱜ ᱦᱟᱹᱨᱤᱡ᱾ ᱟᱫᱚ ᱵᱷᱟᱨᱚᱛ ᱥᱣᱟᱫᱷᱤᱱᱚᱜ ᱠᱷᱚᱱ ᱨᱮᱯᱮᱡ ᱨᱮᱜᱮ ᱢᱮᱱᱟᱜ ᱠᱚᱣᱟ, ᱛᱤᱥ ᱛᱮᱠᱚ ᱥᱟᱱᱛᱤᱜᱼᱟ ᱱᱩᱠᱩ ᱫᱚ? ᱟᱠᱚ ᱦᱚᱸ ᱵᱟᱠᱚ ᱥᱟᱱᱛᱤᱜᱼᱟ, ᱦᱚᱲ ᱦᱚᱸ ᱵᱟᱠᱚ ᱥᱟᱱᱛᱤ ᱦᱚᱪᱚ ᱠᱚᱣᱟ᱾ ᱟᱫᱚ ᱩᱱᱠᱩ ᱠᱚᱫᱚ ᱪᱮᱫᱟᱜ ᱯᱮ ᱯᱟᱸᱡᱟ ᱵᱟᱲᱟᱭᱮᱫ ᱠᱚᱣᱟ? ᱟᱠᱚ ᱦᱚᱸ ᱵᱟᱠᱚ ᱥᱟᱱᱛᱤᱜᱼᱟ, ᱦᱚᱲ ᱦᱚᱸ ᱵᱟᱠᱚ ᱥᱟᱱᱛᱤ ᱦᱚᱪᱚ ᱠᱚᱣᱟ᱾ ᱜᱚᱝᱠᱮ, ᱚᱠᱚᱭ ᱠᱚ ᱚᱱᱠᱟ ᱯᱨᱚᱵᱞᱮᱢ ᱠᱚ ᱠᱨᱤᱭᱮᱴ ᱮᱫᱟ? ᱵᱟᱝᱟ, ᱵᱟᱝᱟ, ᱫᱤᱥᱚᱢ ᱠᱚᱭᱚᱜ ᱵᱤᱱ, ᱫᱤᱥᱚᱢ ᱥᱟᱞᱟᱜ ᱨᱮᱱᱟᱝ ᱵᱚᱱ ᱨᱚᱯᱚᱲ ᱠᱟᱱᱟ᱾ ᱫᱤᱥᱚᱢ ᱨᱮ ᱧᱮᱞ ᱵᱤᱱ ᱡᱮ ᱟᱵᱚᱨᱮᱱ ᱦᱚᱲ ᱮᱢᱮᱞᱮ ᱢᱮᱱᱟᱜ ᱠᱚᱣᱟ, ᱢᱚᱱᱛᱨᱤ ᱢᱮᱱᱟᱜ ᱠᱚᱣᱟ, ᱢᱟᱹᱡᱷᱤ ᱢᱮᱱᱟᱜ ᱠᱚᱣᱟ, ᱯᱟᱨᱜᱟᱱᱟ ᱢᱮᱱᱟᱜ ᱠᱚᱣᱟ, ᱜᱚᱰᱮᱛ ᱢᱮᱱᱟᱜ ᱠᱚᱣᱟ, ᱡᱚᱛᱚ ᱞᱮᱠᱟᱱ ᱠᱚᱜᱮ ᱢᱮᱱᱟᱜ ᱠᱚᱣᱟ, ᱢᱮᱱᱠᱷᱟᱱ ᱟᱵᱚᱨᱮᱱ ᱢᱟᱹᱞᱤᱠ ᱠᱟᱱᱟ ᱠᱚ᱾ ᱛᱚ ᱛᱮᱦᱮᱧ ᱦᱟᱹᱨᱤᱡ ᱢᱟᱹᱞᱤᱠ ᱠᱟᱱᱟ ᱠᱚ ᱪᱮ ᱵᱟᱝ ᱠᱟᱱᱟ ᱠᱚ, ᱛᱚᱵᱮ ᱱᱚᱜᱼᱚᱭ ᱛᱮᱦᱮᱧ ᱦᱟᱹᱨᱤᱡ ᱠᱚ ᱚᱨᱮᱫ ᱵᱚᱱᱟ ᱠᱚ, ᱨᱟᱪᱟᱜᱮᱫ ᱵᱚᱱᱟ ᱠᱚ, ᱨᱟᱯᱟᱪᱟᱜ, ᱢᱟᱱᱮ ᱨᱮᱯ ᱫᱟᱲᱮᱭᱟᱠᱚ ᱠᱟᱱᱟ ᱠᱚ ᱦᱚᱯᱚᱱ ᱮᱨᱟ ᱟᱭᱳ ᱠᱚ, ᱡᱟᱦᱟᱸ ᱜᱮ ᱱᱟᱦᱟᱜ ᱠᱚ ᱪᱤᱠᱟᱹ ᱫᱟᱲᱮᱭᱟᱜ ᱥᱟᱱᱟᱭᱮᱫ ᱠᱚᱣᱟ, ᱫᱤᱠᱩ ᱠᱚ ᱪᱤᱠᱟᱹ ᱫᱟᱲᱮᱭᱟᱜ ᱠᱟᱱᱟ᱾ ᱱᱤᱛᱚᱝ ᱦᱚᱲ ᱱᱩᱠᱩ ᱟᱵᱚ ᱢᱟᱲᱟᱝ ᱨᱮ ᱟᱹᱜᱩᱣᱟᱹᱱ ᱦᱚᱸᱵᱚᱱ ᱢᱟᱱᱟᱣ ᱟᱠᱟᱫ ᱠᱚᱣᱟ, ᱵᱟᱵᱟ ᱦᱚᱸᱵᱚᱱ ᱢᱮᱛᱟ ᱠᱚ ᱠᱟᱱᱟ, ᱞᱤᱰᱟᱨ ᱦᱚᱸᱵᱚᱱ ᱢᱮᱛᱟ ᱠᱚ ᱠᱟᱱᱟ᱾ ᱟᱫᱚ ᱱᱚᱜᱼᱚᱭ ᱵᱷᱟᱨᱚᱛ ᱥᱣᱟᱫᱷᱤᱱ ᱠᱟᱛᱮ ᱱᱚᱜᱼᱚᱭ ᱱᱩᱱᱟᱹᱝ ᱫᱤᱱ ᱜᱮᱠᱚ ᱟᱹᱜᱩ ᱠᱮᱫ ᱵᱚᱱ, ᱱᱚᱜᱼᱚᱭ ᱛᱮᱦᱮᱧ ᱦᱟᱹᱨᱤᱡ ᱢᱟ ᱛᱩᱯᱩᱫ ᱛᱟᱯᱟᱢ ᱜᱮ ᱵᱟᱝ ᱠᱚ ᱪᱟᱵᱟ ᱦᱚᱪᱚ ᱫᱟᱲᱮ ᱟᱠᱟᱫ ᱵᱚᱱᱟ᱾ ᱟᱫᱚ ᱚᱱᱟ ᱛᱩᱯᱩᱫ ᱛᱟᱯᱟᱢ ᱠᱟᱛᱷᱟ ᱜᱮ ᱨᱚᱲᱚᱜᱚᱜ ᱠᱟᱱᱟ ᱡᱮ ᱩᱱᱠᱩ ᱫᱚᱠᱚ ᱢᱟᱹᱞᱤᱠ ᱠᱟᱱᱟ ᱵᱷᱟᱨᱚᱛ ᱨᱤᱱᱤᱡ, ᱢᱮᱱᱠᱷᱟᱱ ᱵᱚᱱ ᱟᱞᱮ ᱳᱰᱤᱥᱟ ᱨᱤᱱᱤᱡ ᱢᱩᱠᱠᱷᱚ ᱢᱚᱱᱛᱨᱤ ᱢᱮᱱ ᱞᱮᱠᱷᱟᱱ ᱢᱳᱦᱚᱱ ᱥᱚᱨᱠᱟᱨ, ᱛᱚ ᱢᱳᱦᱚᱱ ᱥᱚᱨᱠᱟᱨ ᱦᱩᱭᱱᱟ ᱟᱵᱚ ᱟᱹᱫᱤᱵᱟᱹᱥᱤ ᱥᱟᱱᱛᱟᱲᱤᱡ, ᱛᱚ ᱩᱱᱤ ᱫᱚ ᱟᱵᱚᱭᱤᱡ ᱵᱟᱵᱟ ᱠᱟᱱᱟᱭ ᱥᱮ᱾ ᱟᱵᱚ ᱥᱟᱢᱴᱟᱣ ᱠᱟᱛᱮ, ᱟᱵᱚ ᱜᱚᱴᱟ ᱠᱟᱛᱮ ᱵᱟᱵᱟ ᱞᱮᱠᱟ ᱛᱮᱵᱚ ᱥᱟᱡᱟᱣ ᱠᱮᱫᱟ ᱢᱟᱹᱱᱢᱤ᱾ ᱛᱚᱵᱮ ᱩᱱᱤ ᱵᱟᱵᱟ ᱠᱚ ᱟᱵᱚᱣᱟᱜ ᱫᱩᱠ ᱛᱮᱦᱮᱧ ᱵᱟᱝ ᱵᱤᱪᱟᱹᱨ ᱠᱟᱛᱮ, ᱛᱮᱦᱮᱧ ᱩᱱᱤ ᱢᱟ ᱫᱤᱠᱩᱣᱟᱜ ᱜᱮ ᱵᱤᱪᱟᱹᱨᱮᱜᱼᱟᱭ᱾ ᱩᱱᱤ ᱩᱱᱠᱩ ᱠᱚᱣᱟᱜ ᱠᱟᱛᱷᱟ ᱨᱚᱲᱚᱜᱚᱜ ᱠᱟᱱᱟ, ᱡᱟᱦᱟᱸ ᱪᱮ ᱛᱮᱦᱮᱧ ᱟᱵᱚ ᱠᱚᱨᱮᱱ ᱢᱟᱹᱞᱤᱠ ᱠᱟᱛᱮ ᱟᱵᱚᱣᱟᱜ ᱵᱟᱝ ᱠᱟᱹᱢᱤ ᱠᱟᱛᱮ ᱚᱠᱟ ᱠᱚ ᱠᱟᱹᱢᱤ ᱠᱟᱱᱟ᱾ ᱟᱫᱚ ᱚᱱᱠᱟᱱ ᱦᱚᱲ ᱛᱟᱭᱚᱢ ᱨᱮᱜᱮ ᱱᱩᱠᱩ ᱥᱟᱥᱟᱝ ᱫᱟᱹᱦᱲᱤ ᱢᱟᱹᱡᱷᱤ ᱦᱚᱸᱠᱚ ᱜᱩᱭᱩᱨ ᱜᱩᱭᱩᱨᱚᱜ ᱠᱟᱱ᱾ ᱠᱟᱹᱢᱤ ᱫᱚ ᱵᱟᱠᱚ ᱵᱟᱲᱟᱭᱟ, ᱠᱩᱢᱵᱽᱲᱩ ᱫᱚᱠᱚ ᱵᱟᱲᱟᱭᱟ, ᱚᱡᱽ ᱫᱚᱠᱚ ᱵᱟᱲᱟᱭᱟ᱾ ᱟᱵᱚ ᱡᱷᱚᱛᱚ ᱨᱚᱠᱚᱢ ᱵᱚ ᱥᱟᱵ ᱫᱟᱲᱮᱭᱟᱠᱚᱣᱟ᱾ ᱱᱩᱭ ᱫᱚ ᱥᱤᱵᱤᱟᱭ ᱠᱷᱚᱱ ᱫᱚ ᱟᱨᱦᱚᱸᱭ ᱡᱚᱜᱽ ᱫᱷᱚᱞᱟ ᱜᱮᱭᱟ ᱱᱟᱦᱟᱜ, ᱱᱩᱭ ᱥᱤᱧ ᱵᱤᱨ ᱟᱠᱷᱲᱟ ᱫᱚ᱾ ᱚᱠᱚᱭ ᱚᱠᱟᱨᱮ ᱪᱮᱫ ᱮ ᱪᱤᱠᱟᱹᱭᱟ ᱵᱟᱭ ᱪᱤᱠᱟᱹᱭᱟ, ᱢᱚᱱᱮ ᱚᱱᱛᱚᱨ ᱪᱮᱫ ᱮ ᱢᱮᱱᱮᱫ ᱛᱟᱭᱟ, ᱚᱡᱷᱟ ᱵᱚᱨᱚᱢ ᱰᱟᱹᱱ ᱡᱩᱜᱤᱱ ᱵᱚᱸᱜᱟ ᱵᱩᱨᱩ ᱛᱮ ᱠᱚᱢᱮ ᱠᱷᱟᱹᱲᱤ ᱧᱟᱢ ᱫᱟᱲᱮᱭᱟᱠᱚᱣᱟ᱾ ᱱᱩᱭ ᱫᱚ ᱩᱱᱟᱹᱝ ᱩᱱᱠᱩ ᱠᱷᱚᱱ ᱟᱨᱦᱚᱸ ᱞᱟᱥᱮᱨ ᱧᱚᱜ ᱜᱮ ᱠᱷᱟᱹᱲᱤ ᱫᱟᱲᱮᱭᱟᱜᱼᱟᱭ᱾ ᱜᱚᱝᱠᱮ, ᱠᱟᱹᱴᱤᱡ ᱠᱩᱠᱞᱤ ᱞᱤᱧ ᱫᱚᱦᱚ ᱞᱮᱜᱮ, ᱦᱮᱸ? ᱦᱳᱭ᱾ ᱜᱟᱞᱢᱟᱨᱟᱣ ᱫᱚ ᱟᱹᱰᱤ ᱱᱟᱯᱟᱭ ᱱᱟᱯᱟᱭ ᱜᱮᱵᱮᱱ ᱞᱟᱹᱭ ᱠᱮᱜᱼᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ, ᱦᱮᱸ ᱥᱮ? ᱧᱩᱛᱩᱢ ᱫᱚ ᱵᱷᱚᱸᱡᱽ ᱯᱤᱞᱪᱩ, ᱟᱨ ᱱᱚᱣᱟ ᱯᱷᱳᱱ ᱨᱮᱫᱚ ᱱᱟᱦᱟᱜ ᱨᱟᱠᱟᱵ ᱠᱟᱱᱟ ᱥᱚᱨᱫᱟᱨ ᱦᱮᱢᱵᱨᱚᱢ᱾ ᱟᱨ ᱢᱤᱫᱴᱮᱱ ᱜᱚᱝᱠᱮ ᱠᱤᱱ ᱛᱟᱦᱮᱸ ᱠᱟᱱᱟ᱾ ᱡᱚᱦᱟᱨ ᱜᱮ᱾ ᱟᱹᱞᱤᱧ ᱫᱚ ᱧᱩᱛᱩᱢ ᱫᱚ ᱞᱩᱜᱩ ᱢᱟᱱᱰᱤ᱾ ᱱᱚᱰᱮ ᱫᱚ ᱜᱩᱨᱩ ᱞᱮᱠᱟ ᱛᱮᱫᱚ ᱵᱷᱚᱸᱡᱽ ᱯᱤᱞᱪᱩ ᱜᱚᱝᱠᱮ ᱛᱟᱹᱠᱤᱱ ᱢᱮᱱᱟᱜ ᱟᱠᱟᱫ ᱠᱤᱱᱟ, ᱟᱨ ᱟᱵᱚ ᱠᱚᱫᱚ ᱡᱚᱛᱚ ᱱᱟᱦᱟᱜ ᱵᱚᱱ ᱪᱮᱫᱚᱜ ᱠᱟᱱᱟ᱾ ᱦᱮᱸ, ᱚᱱᱟᱴᱟᱜ ᱜᱮ᱾ ᱦᱳᱭ, ᱦᱳᱭ, ᱦᱳᱭ᱾ ᱟᱫᱚ ᱱᱚᱰᱮ ᱪᱮᱫ ᱦᱚᱸ ᱵᱟᱝ ᱠᱟᱱᱟ, ᱠᱩᱞᱤ ᱠᱩᱯᱩᱞᱤ ᱵᱟᱯᱲᱟᱭ, ᱛᱚᱵᱮ ᱮᱱᱟᱝ ᱜᱮ ᱨᱚᱯᱚᱲ ᱦᱚᱸ ᱢᱟᱲᱟᱝ ᱥᱮᱫ ᱵᱚᱱ ᱜᱟᱱ ᱫᱟᱲᱮᱭᱟᱜᱼᱟ᱾ ᱡᱩᱫᱤ ᱵᱟᱵᱚᱱ ᱟᱫᱟ, ᱵᱟᱵᱚᱱ ᱦᱤᱲᱤᱧᱟ, ᱮᱱᱠᱷᱟᱱ ᱚᱠᱟ ᱵᱚᱱ ᱯᱟᱱᱛᱮᱭᱟ? ᱟᱵᱚ ᱢᱟ ᱯᱟᱱᱛᱮ ᱵᱚᱱ ᱚᱰᱚᱠ ᱟᱠᱟᱱᱟ ᱥᱮ, ᱵᱟᱵᱚᱱ ᱧᱮᱞ ᱟᱠᱟᱫᱼᱟ᱾ ᱟᱫᱚ ᱜᱟᱹᱫᱩᱨ ᱜᱚᱫ ᱨᱮᱦᱚᱸ ᱵᱚᱱ, ᱚᱨ ᱜᱚᱫ ᱨᱮᱦᱚᱸ ᱵᱚᱱ, ᱛᱷᱤᱭᱟᱹ ᱜᱚᱫ ᱨᱮᱦᱚᱸ ᱵᱚᱱ, ᱵᱟᱹᱲᱤᱡ ᱫᱚ ᱵᱟᱝ ᱦᱩᱭᱩᱜᱼᱟ᱾ ᱟᱫᱚ ᱵᱟᱰᱟᱭ ᱠᱟᱛᱮ ᱫᱚ ᱵᱟᱵᱚᱱ ᱚᱱᱠᱟᱭᱟ ᱥᱮ, ᱡᱮ ᱤᱧ ᱵᱟᱰᱟᱭ ᱠᱟᱛᱮ ᱢᱤᱫᱴᱟᱝ ᱡᱤᱱᱤᱥ ᱵᱟᱹᱲᱤᱡᱚᱜ ᱠᱟᱱ ᱜᱮᱭᱟ, ᱟᱨᱦᱚᱸ ᱵᱟᱹᱲᱤᱡᱚᱜ ᱠᱟᱱ ᱜᱮᱭᱟ, ᱚᱱᱠᱟᱱᱟᱜ ᱫᱚ ᱵᱟᱝᱟ᱾ ᱛᱚ ᱡᱟᱦᱟᱸ ᱛᱤᱱᱟᱹᱜ ᱵᱚᱱ ᱯᱟᱱᱛᱮᱭᱮᱫᱼᱟ ᱵᱮᱥᱟᱜ, ᱚᱱᱟ ᱵᱮᱥᱟᱜ ᱜᱮᱵᱚᱱ ᱵᱟᱪᱷᱟᱣᱟ᱾ ᱛᱟᱦᱚᱞᱮ ᱱᱤᱛᱚᱜ ᱡᱟᱦᱟᱸ ᱵᱚᱸᱜᱟ ᱵᱩᱨᱩ, ᱦᱮᱸ ᱜᱚᱝᱠᱮ, ᱢᱮᱱᱫᱟᱞᱤᱧ ᱡᱮ ᱱᱤᱛᱚᱜ ᱡᱟᱦᱟᱸ ᱵᱚᱸᱜᱟ ᱵᱩᱨᱩ ᱥᱟᱞᱟᱜ ᱧᱟᱯᱟᱢ ᱨᱚᱯᱚᱲ ᱫᱚ ᱟᱵᱚᱨᱮᱱ ᱡᱟᱦᱟᱸᱭ ᱜᱩᱨᱩ ᱠᱟᱱ ᱛᱟᱵᱚᱱᱟ, ᱩᱱᱤ ᱜᱮ ᱧᱟᱯᱟᱢ ᱨᱚᱯᱚᱲ ᱠᱟᱱᱟᱭ ᱥᱮ ᱪᱮᱫ? ᱵᱚᱸᱜᱟ ᱵᱩᱨᱩ᱾ ᱵᱚᱸᱜᱟ ᱵᱩᱨᱩ ᱢᱟ ᱟᱹᱰᱤ ᱟᱢᱫᱟ ᱢᱮᱱᱟᱜ ᱠᱚᱣᱟ, ᱟᱫᱚ ᱧᱟᱯᱟᱢ ᱠᱟᱛᱮ ᱪᱮ ᱵᱟᱝ ᱧᱟᱯᱟᱢ ᱠᱟᱛᱮ, ᱱᱚᱣᱟ ᱫᱚ ᱦᱟᱸᱜ ᱱᱚᱣᱟ ᱥᱤᱧᱵᱤᱨ ᱯᱩᱛᱷᱤ ᱨᱮᱵᱚᱱ ᱵᱚᱞᱚ ᱞᱮᱱᱠᱷᱟᱱ ᱫᱚ ᱜᱟᱱ ᱫᱟᱲᱮᱭᱟᱜᱼᱟ ᱵᱚᱱ᱾ ᱡᱮᱨᱚᱠᱚᱢ ᱵᱚ ᱢᱮᱱ ᱫᱟᱲᱮᱭᱟᱜᱼᱟ, ᱫᱤᱠᱩ ᱛᱮᱠᱚ ᱚᱞ ᱚᱞ ᱛᱮ ᱱᱚᱝᱠᱟ ᱠᱚ ᱚᱞ ᱠᱮᱜᱼᱟ, ᱱᱤᱛᱚᱝ ᱵᱤᱜᱽᱜᱟᱱ ᱠᱷᱚᱱ ᱴᱮᱠᱱᱳᱞᱚᱡᱤ ᱜᱮᱭᱟᱱ ᱠᱚ ᱥᱮᱴᱮᱨ ᱠᱮᱜᱼᱟ, ᱪᱮᱛᱟᱱ ᱦᱟᱹᱨᱤᱡ ᱥᱮᱨᱢᱟ ᱴᱷᱮᱱ ᱠᱷᱚᱱ ᱫᱮᱡ ᱠᱟᱛᱮ ᱠᱚ ᱟᱬᱜᱚ ᱨᱩᱣᱟᱹᱲ ᱮᱱᱟ᱾ ᱱᱚᱣᱟ ᱫᱚ ᱢᱤᱫᱴᱟᱝ ᱵᱚ ᱢᱮᱱ ᱫᱟᱲᱮᱭᱟᱜᱼᱟ ᱚᱞᱚᱜ ᱜᱮᱭᱟᱱ᱾ ᱚᱸᱰᱮ ᱢᱟ ᱥᱮᱨᱢᱟ ᱴᱷᱮᱱ ᱢᱟ ᱥᱮᱱ ᱠᱟᱛᱮ ᱚᱠᱚᱭ ᱦᱚᱸ ᱵᱟᱠᱚ ᱦᱮᱡ ᱞᱮᱱᱟ ᱡᱮ ᱥᱮᱨᱢᱟ ᱚᱠᱟ ᱞᱮᱠᱟᱧ ᱫᱮᱡᱚᱜᱼᱟ᱾ ᱛᱚ ᱡᱟᱦᱟᱸ ᱜᱮᱭᱟᱱ ᱛᱮ ᱩᱱᱠᱩ ᱠᱚ ᱪᱮᱠᱟ ᱫᱟᱲᱮ ᱟᱠᱟᱫᱼᱟ, ᱟᱵᱚ ᱟᱹᱫᱤᱵᱟᱹᱥᱤ ᱜᱟᱛᱟᱠ ᱡᱟᱦᱟᱸ, ᱟᱵᱚ ᱟᱹᱫᱤᱵᱟᱹᱥᱤ ᱠᱷᱮᱨᱣᱟᱲ ᱥᱟᱱᱛᱟᱲ ᱡᱟᱦᱟᱸ ᱠᱚ ᱞᱟᱹᱭ ᱟᱵᱚᱱ ᱠᱟᱱᱟ, ᱟᱵᱚᱭᱤᱡ ᱢᱟᱨᱮ ᱦᱟᱯᱲᱟᱢ ᱠᱚᱣᱟᱜ ᱡᱚᱥ ᱡᱟᱦᱟᱸ ᱵᱚᱱ ᱞᱟᱹᱭ ᱫᱟᱲᱮᱭᱟᱜᱼᱟ, ᱚᱱᱟ ᱡᱚᱥ ᱫᱟᱲᱮ ᱛᱮ ᱛᱮᱦᱮᱧ ᱫᱚ ᱱᱩᱠᱤᱱ ᱫᱚ ᱚᱱᱟ ᱜᱮᱭᱟᱱ ᱠᱤᱱ ᱧᱟᱢ ᱫᱟᱲᱮ ᱟᱠᱟᱫᱼᱟ, ᱡᱟᱦᱟᱸ ᱪᱮ ᱛᱮᱦᱮᱧ ᱟᱵᱚ ᱠᱚ ᱥᱟᱢᱱᱟ ᱨᱮᱠᱤᱱ ᱞᱟᱹᱭ ᱫᱟᱲᱮᱭᱟᱵᱚᱱ ᱠᱟᱱᱟ᱾ ᱟᱫᱚ ᱱᱚᱰᱮ ᱫᱚ ᱵᱚᱸᱜᱟ ᱜᱮᱠᱚ ᱨᱚᱲ ᱠᱟᱱᱟ ᱪᱮ ᱟᱹᱠᱤᱱ ᱠᱤᱱ ᱨᱚᱲ ᱠᱟᱱᱟ, ᱱᱚᱣᱟ ᱫᱚ ᱟᱵᱚ ᱛᱮᱜᱮ ᱵᱚᱱ ᱵᱤᱪᱟᱹᱨᱟ᱾ ᱟᱫᱚ ᱱᱚᱣᱟ ᱫᱚ ᱟᱹᱞᱤᱧᱟᱜ ᱵᱟᱲᱟᱭ ᱞᱮᱠᱟ ᱛᱮᱞᱤᱧ ᱞᱟᱹᱭ ᱠᱮᱜᱼᱟ᱾ ᱜᱚᱢᱠᱮ, ᱟᱹᱵᱤᱱ ᱦᱚᱸ ᱡᱩᱫᱤ ᱱᱚᱣᱟ ᱱᱩᱭ ᱠᱷᱚᱱᱟᱜ ᱦᱚᱸ ᱵᱟᱹᱲᱛᱤ ᱜᱮᱵᱤᱱ ᱵᱟᱲᱟᱭᱟ, ᱟᱹᱵᱤᱱ ᱦᱚᱸ ᱱᱚᱰᱮ ᱞᱟᱹᱭ ᱛᱟᱵᱚᱱ ᱵᱤᱱ, ᱠᱟᱛᱷᱟᱭ ᱛᱟᱵᱚᱱ ᱵᱤᱱ, ᱱᱚᱰᱮ ᱵᱚᱱ ᱟᱸᱡᱚᱢᱟ, ᱪᱮᱫᱚᱜ ᱟᱵᱚᱱ᱾ ᱱᱚᱣᱟ ᱫᱚ ᱱᱚᱝᱠᱟᱱ ᱟᱠᱷᱲᱟ᱾ ᱟᱹᱠᱤᱱ ᱠᱤᱱ ᱞᱟᱹᱭ ᱠᱮᱜᱼᱟ, ᱴᱷᱤᱠ ᱠᱟᱛᱷᱟ ᱠᱤᱱ ᱞᱟᱹᱭ ᱠᱮᱜᱼᱟ, ᱵᱮᱥ ᱠᱟᱛᱷᱟ ᱠᱤᱱ ᱞᱟᱹᱭ ᱠᱮᱜᱼᱟ, ᱛᱚ ᱚᱠᱟ ᱨᱮᱦᱚᱸ ᱵᱟᱵᱚᱱ ᱢᱮᱱ ᱫᱟᱲᱮᱭᱟᱜᱼᱟ᱾ ᱛᱚ ᱛᱮᱦᱮᱧ ᱴᱟᱴᱠᱟ ᱜᱮᱞᱟᱝ ᱠᱩᱠᱞᱤᱜᱼᱟ ᱡᱮ ᱵᱟᱝ, ᱟᱪᱪᱷᱟ, ᱚᱸᱰᱮ ᱢᱮᱲᱦᱮᱫ ᱥᱟᱠᱚᱢ ᱠᱚ ᱛᱩᱫ ᱠᱮᱫ ᱠᱚᱣᱟ ᱡᱮ ᱵᱟᱝᱟ ᱥᱟᱠᱚᱢ ᱚᱲᱮᱡ ᱠᱮᱜᱼᱟ ᱠᱚ, ᱟᱫᱚ ᱱᱚᱣᱟ ᱫᱚ ᱚᱠᱟ ᱞᱮᱠᱟ ᱦᱩᱭ ᱞᱮᱱᱟ? ᱱᱚᱣᱟ ᱞᱟᱝ ᱨᱚᱯᱚᱲ ᱠᱷᱟᱱ ᱦᱟᱸᱜ ᱱᱚᱰᱮ ᱵᱟᱞᱟᱝ ᱧᱟᱢ ᱫᱟᱲᱮᱭᱟᱜᱼᱟ᱾ ᱪᱤᱠᱟᱹᱛᱮ ᱱᱚᱣᱟ ᱫᱚ ᱱᱤᱛᱚᱜᱟᱜ ᱠᱟᱱᱟ᱾ ᱟᱨ ᱡᱮ ᱢᱟᱹᱱᱢᱤ ᱛᱤᱥ ᱠᱷᱚᱱ ᱢᱮᱲᱦᱮᱫ ᱥᱟᱠᱚᱢ ᱠᱚ ᱦᱚᱨᱚᱜ ᱠᱮᱜᱼᱟ, ᱥᱟᱠᱚᱢ ᱥᱤᱸᱫᱩᱨ ᱮᱱᱟ ᱠᱚ, ᱱᱚᱜᱼᱚ ᱱᱚᱣᱟ ᱡᱩᱫᱤ ᱞᱟᱝ ᱯᱟᱱᱛᱮ ᱠᱷᱟᱱ ᱫᱚ, ᱱᱚᱣᱟ ᱞᱟᱝ ᱨᱚᱯᱚᱲ ᱠᱷᱟᱱ ᱫᱚ ᱱᱚᱰᱮ ᱞᱟᱝ ᱧᱟᱢ ᱫᱟᱲᱮᱭᱟᱜᱼᱟ᱾ ᱟᱵᱚ ᱫᱚ ᱚᱡᱽ ᱛᱮᱫ ᱛᱮᱜᱮ, ᱚᱡᱽ ᱡᱟᱦᱟᱸ ᱵᱚᱱ ᱢᱮᱱᱮᱫᱼᱟ, ᱵᱟᱹᱲᱤᱡ ᱜᱮᱵᱚᱱ ᱠᱟᱹᱢᱤ ᱠᱟᱱᱟ, ᱵᱮᱥ ᱫᱚ ᱟᱹᱣᱨᱤ ᱵᱚᱱ ᱧᱟᱢᱟ᱾ ᱡᱟᱦᱟᱸ ᱞᱮᱠᱟ ᱢᱤᱫ ᱞᱮᱠᱟ ᱛᱮᱫᱚ ᱱᱚᱣᱟ ᱫᱚ ᱠᱞᱤᱭᱟᱨ ᱜᱮᱵᱤᱱ ᱵᱩᱡᱷᱟᱹᱣ ᱫᱟᱲᱮᱭᱟᱜᱼᱟ, ᱢᱤᱫ ᱦᱚᱲᱟᱜ ᱢᱮᱫ ᱦᱚᱸ ᱮᱥᱮᱫ ᱜᱮᱭᱟ, ᱞᱩᱛᱩᱨ ᱦᱚᱸ ᱮᱥᱮᱫ ᱜᱮᱭᱟ, ᱢᱚᱪᱟ ᱦᱚᱸ᱾ ᱤᱧ ᱫᱚ ᱪᱟᱞᱟᱣ ᱡᱚᱝ ᱠᱟᱱᱟ, ᱪᱟᱞᱟᱣ ᱡᱚᱝ ᱠᱟᱱᱟ, ᱢᱮᱱᱟᱭᱟ, ᱢᱮᱱᱟᱭᱟ, ᱚᱱᱮ ᱚᱱᱠᱟ᱾ ᱤᱧ ᱫᱚ ᱵᱤᱪᱟᱹᱨ ᱦᱚᱸ ᱵᱟᱭ ᱫᱟᱲᱮᱭᱟᱜ ᱠᱟᱱᱟ ᱵᱮᱥᱟᱜ, ᱪᱮ ᱵᱮᱥᱟᱜ ᱧᱮᱞ ᱧᱟᱢ ᱦᱚᱸ ᱵᱟᱭ ᱫᱟᱲᱮᱭᱟᱜ ᱠᱟᱱᱟ, ᱪᱮ ᱵᱮᱥᱟᱜ ᱟᱸᱡᱚᱢ ᱦᱚᱸ ᱵᱟᱭ ᱫᱟᱲᱮᱭᱟᱜ ᱠᱟᱱᱟ᱾ ᱟᱫᱚ ᱱᱚᱣᱟ ᱯᱩᱛᱷᱤ ᱵᱷᱤᱛᱨᱤ ᱛᱮᱵᱤᱱ ᱦᱮᱡ ᱞᱮᱱᱠᱷᱟᱱ ᱚᱸᱰᱮ ᱫᱚ ᱠᱞᱤᱭᱟᱨ ᱜᱮᱵᱤᱱ ᱧᱟᱢ ᱫᱟᱲᱮᱭᱟᱜᱼᱟ ᱡᱚᱛᱚᱣᱟᱜ ᱞᱮᱠᱟᱛᱮ᱾ ᱥᱤᱧᱡᱟᱹᱨ ᱠᱷᱚᱱ ᱯᱤᱞᱪᱩ ᱜᱚᱢᱠᱮ ᱛᱟᱹᱠᱤᱱ ᱠᱤᱱ ᱨᱚᱲ ᱠᱟᱱᱟ, ᱪᱮ ᱜᱩᱨᱩ, ᱪᱮ ᱵᱚᱸᱜᱟ ᱠᱚ ᱨᱚᱲ ᱠᱟᱱᱟ, ᱪᱮ ᱟᱨᱦᱚᱸ ᱛᱤᱱᱟᱹᱝ ᱜᱩᱨᱩ ᱠᱚᱠᱚ ᱨᱚᱲ ᱠᱟᱱᱟ, ᱚᱸᱰᱮ ᱠᱷᱚᱱ ᱜᱮᱵᱤᱱ ᱵᱟᱲᱟᱭ ᱧᱟᱢ ᱫᱟᱲᱮᱭᱟᱜᱼᱟ᱾ ᱟᱫᱚ ᱢᱟ ᱠᱩᱠᱞᱤ ᱠᱚ ᱟᱹᱵᱤᱱ ᱥᱮᱫ ᱠᱷᱚᱱ ᱪᱮᱫ? ᱟᱹᱞᱤᱧ ᱪᱮᱫ ᱞᱤᱧ ᱢᱮᱱᱫᱟ ᱜᱚᱢᱠᱮ? ᱦᱚᱸ, ᱦᱚᱸ᱾ ᱱᱚᱣᱟ ᱠᱚ ᱡᱟ ᱥᱤᱨᱡᱚᱱ ᱨᱮᱱᱟᱜ ᱡᱤᱱᱤᱥ ᱠᱚ, ᱚᱱᱟ ᱠᱚᱫᱚ ᱢᱟᱱᱮ ᱵᱚᱸᱜᱟ ᱵᱩᱨᱩ ᱥᱟᱞᱟᱜ ᱧᱟᱯᱟᱢ ᱨᱚᱯᱚᱲ ᱠᱟᱛᱮ ᱚᱱᱟ ᱛᱮᱭᱟᱨ ᱦᱩᱭ ᱠᱟᱱᱟ ᱥᱮ ᱱᱚᱝᱠᱟ ᱯᱟᱸᱡᱟ ᱠᱟᱛᱮ? ᱟᱫᱚ ᱚᱱᱟ ᱫᱚᱵᱚᱱ ᱵᱚᱞᱚ ᱞᱮᱱ ᱮᱱᱟᱝ ᱵᱚᱱ ᱧᱟᱢ ᱫᱟᱲᱮᱭᱟᱜᱼᱟ᱾ ᱦᱮᱸ, ᱦᱮᱸ᱾ ᱚᱱᱟ ᱫᱚ ᱛᱟᱦᱚᱞᱮ ᱫᱷᱤᱱᱟᱹᱱ ᱵᱚᱱ ᱵᱚᱞᱚ ᱞᱮᱱ ᱮᱱᱟᱝ ᱵᱚᱱ ᱧᱟᱢ ᱫᱟᱲᱮᱭᱟᱜᱼᱟ, ᱚᱠᱟ ᱫᱚ ᱚᱠᱟ ᱠᱷᱚᱱ ᱧᱟᱢ ᱮᱱᱟ, ᱚᱠᱟ ᱫᱚ ᱚᱠᱟ ᱠᱷᱚᱱ ᱵᱟᱝᱟ᱾ ᱟᱫᱚ ᱵᱟᱵᱚᱱ ᱵᱚᱞᱚ ᱞᱮᱱᱠᱷᱟᱱ ᱚᱱᱟ ᱜᱮᱭᱟᱱ ᱛᱮᱫ ᱵᱟᱵᱚᱱ ᱟᱸᱡᱚᱢ ᱞᱮᱠᱷᱟᱱ ᱵᱟᱵᱚᱱ ᱴᱷᱤᱠᱟᱹ ᱫᱟᱲᱮᱭᱟᱜᱼᱟ ᱥᱮ᱾ ᱦᱮᱸ᱾ ᱴᱟᱴᱠᱟ ᱜᱮᱵᱚᱱ ᱢᱮᱱᱟ, "ᱵᱟᱝᱟ, ᱵᱚᱸᱜᱟ ᱠᱷᱚᱱ ᱜᱮ ᱱᱚᱝᱠᱟ ᱱᱚᱝᱠᱟ", ᱮᱱᱠᱷᱟᱱ ᱚᱱᱟ ᱦᱚᱸ ᱠᱟᱹᱦᱱᱤ ᱠᱟᱱ ᱜᱮᱭᱟ ᱛᱚ, ᱟᱸᱡᱚᱢ ᱦᱩᱭᱩᱜ ᱜᱮᱭᱟ ᱛᱚ᱾ ᱡᱚᱛᱚ ᱡᱤᱱᱤᱥ ᱜᱮ ᱟᱸᱡᱚᱢ ᱦᱩᱭᱩᱜ ᱛᱟᱵᱚᱱᱟ᱾ ᱮᱱᱠᱷᱟᱱ ᱚᱱᱟ ᱟᱸᱡᱚᱢ ᱞᱮᱠᱟ ᱛᱮᱵᱚᱱ ᱪᱟᱞᱟᱣ ᱞᱮᱱᱠᱷᱟᱱ ᱱᱚᱣᱟ ᱴᱷᱟᱹᱣᱠᱟᱹ ᱛᱮᱵᱚᱱ ᱧᱟᱢ ᱫᱟᱲᱮᱭᱟᱜᱼᱟ ᱡᱮ ᱵᱟᱝᱟ ᱥᱟᱹᱨᱤᱜᱮ ᱚᱠᱟ ᱡᱟᱭᱜᱟ ᱨᱮᱠᱤᱱ ᱧᱟᱯᱟᱢ ᱞᱮᱱᱟ᱾ ᱱᱩᱠᱤᱱ ᱫᱚ ᱵᱚᱸᱜᱟ ᱜᱮ ᱵᱚᱱ ᱢᱮᱱᱟ, ᱵᱚᱸᱜᱟ ᱜᱮ ᱢᱟᱹᱱᱢᱤ ᱫᱚᱭ ᱯᱟᱱᱛᱮ ᱠᱟᱱᱟ ᱪᱮ ᱢᱟᱹᱱᱢᱤ ᱜᱮ ᱵᱚᱸᱜᱟ ᱫᱚᱭ ᱯᱟᱱᱛᱮ ᱠᱟᱱᱟ, ᱚᱸᱰᱮ ᱫᱚ ᱵᱚᱱ ᱵᱟᱲᱟᱭ ᱫᱟᱲᱮᱭᱟᱜᱼᱟ᱾ ᱦᱮᱸ, ᱦᱮᱸ᱾ ᱡᱟᱦᱟᱸ ᱞᱮᱠᱟ ᱟᱹᱞᱤᱧ ᱞᱤᱧ ᱢᱮᱱ ᱠᱮᱫ ᱞᱮᱠᱟ, ᱵᱚᱸᱜᱟ ᱜᱮ ᱟᱵᱚ ᱫᱚᱭ ᱯᱟᱱᱛᱮᱭᱮᱫ ᱵᱚᱱᱟ ᱪᱮ ᱟᱵᱚ ᱜᱮ ᱵᱚᱸᱜᱟ ᱫᱚᱵᱚᱱ ᱯᱟᱱᱛᱮᱭᱮᱫ ᱠᱟᱱᱟ? ᱚᱱᱟ ᱛᱮᱞᱟ ᱫᱚ ᱦᱟᱸᱜ ᱱᱚᱰᱮ ᱜᱮ ᱦᱟᱸᱜ ᱵᱚᱱ ᱧᱟᱢᱟ᱾ ᱟᱫᱚ ᱚᱱᱟ ᱞᱮᱠᱟ ᱜᱮᱭᱟᱱ ᱵᱟᱵᱚᱱ ᱧᱟᱢ ᱞᱮᱠᱷᱟᱱ ᱱᱚᱰᱮ ᱠᱷᱚᱱ ᱚᱠᱟ ᱠᱟᱱᱟ ᱵᱟᱝ ᱠᱟᱱᱟ ᱚᱱᱟ ᱵᱟᱵᱚᱱ ᱴᱷᱤᱠᱟᱹ ᱫᱟᱲᱮᱭᱟᱜᱼᱟ᱾ ᱦᱮᱸ᱾ ᱱᱚᱣᱟ ᱦᱩᱰᱤᱧ ᱦᱩᱰᱤᱧ ᱥᱮᱸᱫᱽᱨᱟ ᱢᱟ ᱵᱟᱝ ᱠᱟᱱᱟ, ᱱᱚᱜᱼᱚᱭ ᱵᱚᱱ ᱧᱮᱞᱮᱫ ᱛᱤᱥ ᱥᱮᱫᱟᱭ ᱨᱮᱠᱚ ᱟᱫ ᱦᱚᱴᱚ ᱟᱠᱟᱫ ᱵᱚᱱᱟ ᱫᱟᱫᱟ ᱦᱟᱲᱟᱢ, ᱜᱚᱲᱚᱢ ᱦᱟᱲᱟᱢ, ᱵᱟᱵᱟ ᱦᱟᱲᱟᱢ, ᱯᱮᱭᱟ ᱯᱮᱭᱟ ᱦᱟᱲᱟᱢ᱾ ᱱᱩᱠᱩᱣᱟᱜ ᱟᱫ ᱫᱚᱥᱟ ᱛᱮᱜᱮ ᱟᱵᱚ ᱫᱚᱵᱚᱱ ᱫᱚᱥᱮᱫ ᱠᱟᱱᱛᱮ ᱱᱚᱜᱼᱚᱭ ᱢᱟᱹᱱᱢᱤ ᱞᱮᱠᱟ ᱛᱮᱦᱚᱸ ᱢᱮᱱᱟᱜ ᱵᱚᱱᱟ, ᱛᱚ ᱢᱮᱨᱚᱢ ᱰᱟᱹᱝᱨᱤ ᱞᱮᱠᱟ ᱛᱮᱜᱮ ᱵᱚᱱ ᱞᱮᱠᱷᱟᱜ ᱠᱟᱱᱟ᱾ ᱟᱵᱚ ᱫᱚ ᱡᱟᱦᱟᱸ ᱨᱮᱠᱚ ᱵᱮᱵᱷᱟᱨᱮᱫ ᱵᱚᱱᱟ, ᱚᱠᱚᱭ ᱢᱮᱱᱟ, "ᱦᱤᱡᱩᱜ ᱯᱮ, ᱦᱤᱡᱩᱜ ᱯᱮ, ᱪᱟᱹᱠᱨᱤ ᱧᱚᱜ ᱠᱟᱜ", ᱪᱟᱞᱟᱜ ᱠᱟᱱᱟ ᱵᱚᱱ, ᱪᱟᱹᱠᱨᱤ ᱦᱚᱴᱚ ᱠᱟᱜ ᱠᱟᱱᱟ ᱵᱚᱱ᱾ ᱛᱚ ᱢᱟᱹᱱᱢᱤ ᱠᱟᱱᱟ ᱵᱚᱱ, ᱱᱩᱱ ᱢᱟᱨᱟᱝ ᱫᱷᱟᱹᱨᱛᱤ ᱨᱮᱵᱚᱱ ᱦᱮᱡ ᱮᱱᱟ, ᱛᱚ ᱟᱵᱚᱣᱟᱜ ᱢᱟ ᱪᱮᱫ ᱛᱮᱫ ᱦᱚᱸ ᱵᱟᱵᱚᱱ ᱴᱮᱠᱟᱣ ᱦᱚᱴᱚ ᱠᱟᱜ ᱫᱚ ᱢᱟᱨᱮ ᱦᱟᱯᱲᱟᱢ᱾ ᱟᱵᱚᱣᱟᱜ ᱛᱚᱯᱟ ᱛᱟᱦᱮᱸᱭᱮᱱᱟ, ᱛᱚᱯᱟ ᱥᱮᱭᱟᱭᱮᱱᱟ, ᱡᱟᱦᱮᱨ ᱞᱟᱴᱟᱭᱮᱱᱟ, ᱪᱟᱵᱟᱭᱮᱱᱟ᱾ ᱟᱨ ᱩᱱᱠᱩ ᱫᱚ ᱧᱮᱞ ᱠᱚᱵᱤᱱ, ᱯᱟᱴᱷᱟᱱ ᱦᱟᱹᱱᱤ ᱚᱠᱟ ᱨᱤᱱᱤᱡ ᱠᱟᱱᱟᱭ, ᱦᱮᱡ ᱠᱟᱛᱮ ᱟᱢᱫᱟᱵᱟᱫᱽ, ᱢᱩᱨᱥᱤᱫᱟᱵᱟᱫᱽ ᱱᱚᱝᱠᱟ ᱜᱚᱴᱟᱭ ᱛᱮᱭᱟᱨ ᱠᱮᱫ ᱜᱮᱭᱟ᱾ ᱦᱮᱸ᱾ ᱟᱵᱚ ᱢᱟ ᱱᱩᱱ ᱢᱟᱨᱟᱝ ᱫᱤᱥᱚᱢ ᱨᱮ ᱠᱷᱟᱹᱞᱤ ᱢᱤᱫᱴᱟᱝ ᱡᱤᱱᱤᱥ ᱠᱮᱴᱮᱡ ᱢᱮᱴᱮᱡ ᱠᱟᱛᱮ ᱵᱚᱱ ᱞᱟᱹᱭ ᱫᱟᱲᱮᱭᱟᱜᱼᱟ ᱟᱨ ᱵᱚᱱ ᱧᱮᱞ ᱧᱟᱢ ᱫᱟᱲᱮᱭᱟᱜᱼᱟ᱾ ᱚᱲᱟᱜ ᱛᱟᱞᱮ ᱢᱮᱱᱟᱜᱼᱟ, ᱟᱹᱛᱩ ᱢᱮᱱᱟᱜᱼᱟ, ᱡᱟᱦᱮᱨ ᱢᱮᱱᱟᱜᱼᱟ᱾ ᱟᱫᱚ ᱡᱟᱦᱮᱨ ᱦᱚᱸ ᱤᱱᱟᱹᱝ ᱦᱟᱹᱨᱤᱡ ᱜᱮ ᱢᱮᱱᱟᱜᱼᱟ ᱡᱮ ᱡᱟᱦᱮᱨ ᱨᱮᱱᱟᱜ ᱫᱚ ᱛᱟᱵᱚᱱ ᱚᱠᱟ ᱥᱮᱫ ᱨᱮ ᱢᱮᱱᱟᱜᱼᱟ, ᱚᱱᱟ ᱫᱚ ᱚᱠᱟ ᱠᱷᱚᱱ ᱛᱮᱭᱟᱨᱮᱱᱟ, ᱪᱮᱫ ᱞᱮᱠᱟᱨᱮ ᱛᱮᱭᱟᱨᱮᱱᱟ, ᱱᱚᱣᱟ ᱨᱮᱱᱟᱝ ᱵᱩᱫᱽᱫᱷᱤ ᱵᱤᱪᱟᱹᱨ ᱱᱤᱛᱚᱝ ᱦᱟᱹᱨᱤᱡ ᱚᱠᱚᱭ ᱦᱚᱸ ᱵᱟᱠᱚ ᱮᱢ ᱟᱠᱟᱫ ᱵᱚᱱᱟ ᱟᱨ ᱱᱚᱣᱟ ᱨᱮᱱᱟᱝ ᱯᱩᱛᱷᱤ ᱦᱚᱸ ᱵᱟᱠᱚ ᱛᱮᱭᱟᱨ ᱟᱠᱟᱫᱟ᱾ ᱟᱫᱚ ᱱᱚᱜᱼᱚ ᱱᱚᱣᱟ ᱥᱤᱸᱜᱤᱲ ᱥᱮᱸᱫᱽᱨᱟ ᱨᱮ ᱦᱮᱡ ᱞᱮᱱᱠᱷᱟᱱ ᱫᱚ ᱚᱱᱟ ᱨᱮᱱᱟᱜ ᱩᱛᱤ ᱩᱛᱤ ᱵᱚᱱ ᱧᱟᱢ ᱫᱟᱲᱮᱭᱟᱜᱼᱟ ᱡᱮ ᱢᱟᱹᱱᱢᱤ ᱜᱮ ᱪᱮᱫᱟᱜ ᱱᱩᱱᱟᱹᱝ ᱫᱚᱞᱮ ᱧᱟᱢ ᱠᱮᱜᱼᱟ᱾ ᱦᱮᱸ᱾ ᱚᱱᱟ ᱜᱮ ᱜᱚᱢᱠᱮ, ᱟᱹᱞᱤᱧᱟᱜ ᱵᱮᱥᱤ ᱚᱠᱛᱚ ᱵᱟᱹᱱᱩᱜ ᱛᱟᱹᱞᱤᱧᱟ ᱱᱤᱛᱚᱜ ᱫᱚ ᱦᱟᱸᱜ, ᱦᱮᱸ᱾ ᱟᱨ ᱫᱷᱤᱱᱟᱹᱱ ᱮᱸᱰᱮ ᱠᱷᱟᱱ ᱫᱚ ᱚᱱᱟ ᱠᱚ ᱱᱤᱭᱮ ᱰᱤᱥᱠᱟᱥ ᱦᱩᱭᱩᱜᱼᱟ ᱦᱟᱸᱜ, ᱦᱮᱸ ᱥᱮ? ᱴᱷᱤᱠᱟ, ᱴᱷᱤᱠᱟ᱾ ᱟᱹᱵᱤᱱ ᱦᱤᱡᱩᱜ ᱵᱤᱱ, ᱪᱮᱫ ᱦᱚᱸ ᱵᱟᱝ, ᱡᱩᱫᱤ ᱟᱵᱚ ᱥᱟᱞᱟᱜ ᱥᱟᱹᱜᱟᱹᱭ ᱱᱚᱜᱼᱚ ᱱᱚᱝᱠᱟ ᱡᱮ ᱟᱵᱚ ᱫᱚ ᱱᱚᱰᱮ ᱵᱚᱱ ᱢᱮᱱᱮᱫ ᱞᱮᱠᱟ ᱟᱹᱵᱤᱱ ᱥᱮᱫ ᱛᱮᱦᱚᱸ ᱵᱚᱱ ᱪᱮᱫ ᱫᱟᱲᱮᱭᱟᱜᱼᱟ, ᱛᱚ ᱵᱟᱠᱷᱟᱱ ᱟᱞᱮ ᱥᱮᱫ ᱱᱚᱰᱮ ᱠᱷᱚᱱ ᱦᱚᱸᱵᱤᱱ ᱪᱮᱫ ᱫᱟᱲᱮᱭᱟᱜᱼᱟ᱾ ᱪᱮᱫᱚᱜ ᱟᱵᱚᱱ, ᱟᱹᱵᱤᱱ ᱦᱚᱸ ᱵᱮᱥᱟᱜ ᱵᱤᱱ ᱧᱟᱢᱟ ᱟᱨ ᱟᱞᱮ ᱦᱚᱸ ᱵᱮᱥᱟᱜ ᱞᱮ ᱦᱟᱛᱟᱣᱟ᱾ ᱪᱮᱫᱚᱜ ᱟᱨ ᱪᱮᱯᱮᱫ ᱡᱟᱦᱟᱸ ᱵᱚᱱ ᱢᱮᱱᱮᱫᱼᱟ, ᱪᱮᱫ ᱪᱮᱯᱮᱫ᱾ ᱦᱮᱸ, ᱦᱮᱸ᱾ ᱟᱨ ᱱᱚᱰᱮ ᱫᱚ ᱢᱤᱫᱴᱟᱝ ᱥᱚᱛᱚᱱᱛᱨᱚ ᱠᱞᱟᱥ ᱞᱮᱠᱟ ᱛᱮᱦᱚᱸ ᱢᱮᱱᱟᱜᱼᱟ, ᱚᱱᱟ ᱫᱚ ᱫᱤᱱᱟᱹᱢ ᱜᱮ 8ᱴᱟ ᱠᱷᱚᱱ 11ᱴᱟ ᱪᱟᱹᱞᱩ ᱟᱠᱟᱱᱟ, ᱚᱯᱷᱞᱟᱭᱤᱱ ᱛᱮ ᱨᱮᱦᱚᱸ ᱦᱩᱭᱩᱜ ᱠᱟᱱ ᱜᱮᱭᱟ, ᱵᱟᱠᱷᱟᱱ ᱚᱱᱞᱟᱭᱤᱱ ᱛᱮᱦᱚᱸ ᱦᱩᱭᱩᱜ ᱜᱮᱭᱟ ᱢᱤᱢᱤᱫ ᱫᱤᱱ ᱫᱚ᱾ ᱦᱮᱸ᱾ ᱚᱱᱟ ᱞᱟᱹᱜᱤᱫ ᱫᱚ ᱱᱚᱣᱟ ᱟᱹᱞᱤᱧᱟᱜ ᱱᱚᱢᱵᱚᱨ ᱢᱮᱱᱟᱜ ᱜᱮᱭᱟ, ᱚᱱᱟ ᱱᱚᱢᱵᱚᱨ ᱨᱮᱜᱮ ᱜᱟᱱᱚᱜᱼᱟ ᱛᱟᱹᱞᱤᱧ᱾ ᱪᱮᱫ ᱞᱮᱠᱟ? ᱢᱮᱱᱫᱟᱞᱤᱧ ᱱᱚᱣᱟ ᱠᱚ ᱱᱤᱭᱮ ᱜᱮ ᱰᱤᱥᱠᱟᱥ ᱦᱩᱭᱩᱜᱼᱟ ᱛᱚ ᱚᱱᱟ ᱚᱸᱰᱮ ᱦᱚᱸ? ᱵᱟᱝᱟ, ᱵᱟᱝᱟ, ᱚᱸᱰᱮ ᱫᱚ ᱥᱤᱠᱷᱟᱹᱣ ᱯᱟᱲᱦᱟᱣ ᱢᱮᱱᱟᱜᱼᱟ᱾ ᱢᱮᱱᱫᱚ ᱟᱵᱚ 12ᱴᱤ ᱡᱟᱹᱛ ᱛᱮ ᱱᱚᱜᱼᱚᱭ ᱛᱮᱦᱮᱧ ᱢᱟᱹᱱᱢᱤ ᱡᱟᱱᱟᱢᱚᱜ ᱴᱷᱮᱱ ᱠᱷᱚᱱ ᱜᱩᱡᱩᱜ ᱦᱟᱹᱨᱤᱡ ᱪᱮᱫᱟᱜ ᱟᱵᱚ ᱜᱮ ᱢᱟᱹᱱᱢᱤ ᱢᱟ ᱛᱮᱦᱮᱧ ᱵᱚᱱ ᱡᱟᱱᱟᱢ ᱮᱱᱟ, ᱩᱜᱽᱞᱤ ᱛᱮ ᱵᱟᱝ ᱜᱮᱫ ᱠᱟᱛᱮ ᱡᱟᱦᱟᱱᱟᱜ ᱛᱮᱜᱮ ᱞᱟᱥᱮᱨᱟᱜ ᱛᱮ ᱜᱮᱫ ᱠᱟᱛᱮ ᱛᱚᱯᱟᱜ ᱮᱱᱠᱷᱟᱱ ᱪᱮᱫ ᱪᱤᱠᱟᱹᱭᱮᱱᱟ? ᱦᱮᱸ᱾ ᱟᱵᱚ ᱵᱩᱠᱟᱹ ᱠᱚ ᱜᱮᱫ ᱫᱚ, ᱵᱟᱹᱴᱤ ᱥᱤᱢ ᱵᱟᱝ ᱫᱟᱞ ᱠᱟᱛᱮ ᱵᱟᱵᱚᱱ ᱫᱟᱞᱟ, ᱪᱮᱫ ᱪᱤᱠᱟᱹᱭᱮᱱᱟ? ᱡᱟᱱᱟᱢ ᱮᱱᱟᱭ, ᱵᱟᱥ ᱦᱮᱡ ᱮᱱᱟᱭ, ᱜᱚᱡ ᱮᱱᱟᱭ, ᱛᱚᱯᱟ ᱠᱟᱫᱮᱭᱟᱵᱚᱱ᱾ ᱱᱚᱜᱼᱚᱭ ᱡᱮ ᱟᱵᱚ ᱡᱟᱦᱟᱸ ᱛᱤᱱᱟᱹᱝ ᱵᱚᱱ ᱠᱟᱹᱢᱤ ᱠᱟᱱᱟ, ᱪᱮᱫ ᱨᱮᱱᱟᱝ ᱵᱚᱱ ᱠᱟᱹᱢᱤ ᱠᱟᱱᱟ? ᱢᱟᱹᱱᱢᱤ ᱢᱟ ᱜᱚᱡ ᱮᱱᱟᱭ, ᱛᱚᱯᱟ ᱦᱚᱴᱚ ᱠᱟᱫᱮᱭᱟᱵᱚᱱ, ᱪᱟᱵᱟᱭᱮᱱᱟ᱾ ᱟᱫᱚ ᱱᱚᱜᱼᱚ ᱱᱚᱣᱟ ᱠᱚᱨᱮᱱᱟᱜ ᱩᱴᱤ ᱩᱴᱤ ᱜᱮᱭᱟᱱ, ᱡᱟᱦᱟᱸ ᱫᱚᱵᱚᱱ ᱢᱮᱱᱟ, ᱱᱚᱣᱟ ᱫᱚ ᱟᱵᱚ ᱴᱷᱮᱱ ᱪᱮᱫ ᱟᱫᱷᱟᱨ ᱛᱮᱠᱚ ᱮᱢ ᱦᱚᱴᱚ ᱠᱟᱜ ᱵᱚᱱᱟ ᱟᱨ ᱪᱮᱫ ᱠᱷᱟᱹᱛᱤᱨ ᱱᱚᱣᱟ ᱠᱚᱫᱚ ᱵᱚᱱ ᱠᱟᱹᱢᱤ ᱠᱟᱱᱟ᱾ ᱦᱮᱸ, ᱢᱟᱱᱮ ᱫᱷᱚᱨᱚᱢ ᱠᱚᱨᱚᱢ ᱱᱤᱛᱚᱜ ᱦᱟᱹᱨᱤᱡ ᱱᱚᱣᱟ ᱢᱟ ᱵᱟᱠᱚ ᱞᱟᱹᱭ ᱟᱠᱟᱫ ᱵᱚᱱᱟ᱾ ᱡᱚᱛᱚ ᱜᱮᱠᱚ ᱞᱟᱹᱭ ᱟᱵᱚᱱ ᱠᱟᱱᱟ, ᱵᱷᱟᱸᱰᱟᱱ ᱨᱮ ᱞᱩᱜᱽᱲᱤ ᱮᱢᱚᱜ ᱜᱟᱱᱚᱜᱼᱟ᱾ ᱟᱫᱚ ᱢᱟᱹᱱᱢᱤ ᱜᱮ ᱪᱮᱫᱟᱜ ᱮ ᱵᱷᱟᱸᱰᱟᱱᱚᱜ ᱠᱟᱱᱟ? ᱦᱮᱸ, ᱦᱮᱸ᱾ ᱢᱮᱨᱚᱢ, ᱰᱟᱹᱝᱨᱤ, ᱥᱤᱢ, ᱥᱩᱠᱨᱤ ᱱᱩᱠᱩ ᱦᱚᱸᱠᱚ ᱡᱤᱵᱚᱱᱟᱱᱟ, ᱛᱚ ᱱᱩᱠᱩ ᱵᱟᱠᱚ ᱵᱷᱟᱸᱰᱟᱱᱚᱜ ᱠᱟᱱᱟ᱾ ᱛᱚ ᱢᱟᱹᱱᱢᱤ ᱜᱮ ᱪᱮᱫᱟᱜ ᱮ ᱵᱷᱟᱸᱰᱟᱱᱚᱜ ᱠᱟᱱᱟ? ᱟᱨ ᱵᱟᱠᱷᱟᱱ ᱫᱚᱵᱚᱱ ᱢᱮᱱ ᱫᱟᱲᱮᱭᱟᱜᱼᱟ, ᱟᱵᱚᱣᱟᱜ ᱫᱚ ᱡᱚᱛᱚ ᱦᱚᱲᱟᱜ ᱠᱷᱚᱱ ᱵᱷᱮᱜᱟᱨ ᱜᱮᱭᱟ᱾ ᱧᱮᱞ ᱵᱤᱱ, ᱥᱟᱱᱛᱟᱲ ᱠᱟᱱᱟ ᱵᱚᱱ, ᱡᱟᱦᱟᱸ ᱛᱤᱱᱟᱹᱜ ᱜᱮᱵᱚᱱ ᱞᱟᱹᱭᱩᱜ ᱠᱟᱱ, ᱱᱩᱠᱩ ᱫᱤᱠᱩ ᱪᱷᱟᱹᱛᱤᱠ ᱠᱷᱚᱱ ᱟᱹᱰᱤ ᱜᱟᱱ ᱜᱮ ᱵᱷᱮᱜᱟᱨ ᱟᱠᱟᱫ ᱠᱚ᱾ ᱡᱮᱨᱚᱠᱚᱢ ᱵᱚᱱ ᱢᱮᱱᱫᱟ, ᱢᱟᱢᱚ ᱵᱷᱚᱬᱡᱟ ᱵᱟᱠᱚ ᱛᱟᱯᱟᱢᱟ, ᱦᱚᱧᱦᱟᱨᱮᱭᱟ ᱵᱟᱹᱠᱤᱱ ᱡᱚᱯᱚᱴᱮᱫᱼᱟ, ᱵᱟᱱᱟᱢ ᱫᱚ ᱵᱟᱠᱚ ᱡᱚᱯᱚᱴᱮᱫᱼᱟ᱾ ᱱᱚᱜᱼᱚ ᱱᱚᱣᱟ ᱠᱚ ᱪᱮᱫ ᱠᱷᱟᱹᱛᱤᱨ ᱛᱮ ᱱᱚᱣᱟ ᱠᱚᱫᱚ ᱵᱟᱝ ᱦᱩᱭ ᱜᱟᱱᱚᱜ ᱠᱟᱱᱟ? ᱛᱤᱥ ᱠᱟᱞ ᱠᱷᱚᱱ ᱱᱚᱣᱟ ᱫᱚ ᱦᱩᱭ ᱟᱠᱟᱱᱟ? ᱚᱠᱟᱨᱮ ᱮᱦᱚᱵ ᱫᱚ ᱦᱩᱭ ᱞᱮᱱᱛᱮ ᱛᱮᱦᱮᱧ ᱦᱟᱹᱨᱤᱡ ᱟᱵᱚ ᱫᱚᱵᱚᱱ ᱢᱟᱱᱟᱣ ᱵᱟᱛᱟᱣᱮᱫᱼᱟ? ᱦᱮᱸ ᱛᱚ ᱜᱚᱢᱠᱮ, ᱛᱟᱦᱚᱞᱮ ᱱᱚᱣᱟ ᱨᱮᱱᱟᱝ ᱦᱮᱸ᱾ ᱦᱮᱸ? ᱚᱱᱟᱜᱮ ᱢᱮᱱᱫᱟᱞᱤᱧ ᱡᱮ ᱫᱷᱤᱱᱟᱹᱝ ᱮᱸᱰᱮ ᱠᱷᱟᱱ ᱫᱚ ᱨᱚᱯᱚᱲ ᱦᱩᱭᱩᱜᱼᱟ ᱦᱟᱸᱜ, ᱥᱮ ᱱᱚᱝᱠᱟ ᱞᱟᱭᱤᱵᱷ ᱨᱮ ᱞᱟᱹᱭ ᱛᱟᱵᱚᱱᱟ ᱦᱟᱸᱜ᱾ ᱴᱷᱤᱠ ᱟᱪᱷᱮ᱾ ᱟᱨ ᱩᱱᱠᱤᱱ ᱟᱹᱵᱤᱱ ᱴᱟᱴᱠᱟ ᱫᱚ ᱵᱟᱝ ᱵᱩᱡᱩᱜᱚᱜᱼᱟ ᱛᱚ, ᱠᱟᱹᱴᱤᱡ ᱵᱤᱱ ᱡᱳᱜᱟᱡᱳᱜᱽ ᱧᱚᱜ ᱠᱮᱭᱟ ᱥᱮ᱾ ᱦᱮᱞᱳ᱾ ᱦᱮᱸ ᱜᱚᱢᱠᱮ᱾ ᱢᱮᱱᱮᱫᱼᱟ ᱞᱤᱧ, ᱟᱹᱵᱤᱱ ᱚᱨᱡᱩᱱ ᱜᱚᱢᱠᱮ ᱛᱟᱹᱠᱤᱱ, ᱚᱨᱡᱩᱱ ᱜᱮ ᱵᱟᱝ ᱫᱚ? ᱦᱳᱭ, ᱦᱳᱭ, ᱚᱨᱡᱩᱱ ᱦᱟᱸᱥᱫᱟ ᱜᱚᱢᱠᱮ ᱛᱟᱹᱠᱤᱱ ᱠᱟᱹᱴᱤᱡ ᱵᱤᱱ ᱧᱟᱯᱟᱢ ᱧᱚᱜ ᱦᱚᱪᱚ ᱠᱤᱱᱟ ᱟᱹᱞᱤᱧ ᱥᱟᱞᱟᱜ ᱦᱩᱱᱟᱹᱝ ᱱᱚᱢᱵᱚᱨ ᱪᱮᱫ ᱞᱮᱠᱟᱨᱮ? ᱠᱤᱪᱷᱩ ᱜᱟᱱ ᱜᱟᱞᱢᱟᱨᱟᱣ ᱵᱟᱲᱟ ᱠᱟᱛᱮ᱾ ᱴᱷᱤᱠ, ᱴᱷᱤᱠ, ᱴᱷᱤᱠ᱾ ᱜᱚᱢᱠᱮ ᱱᱟᱢᱵᱟᱨ ᱞᱤᱧ ᱠᱩᱞ ᱟᱵᱮᱱᱟ᱾ ᱛᱚᱵᱮ᱾ ᱦᱮᱸ, ᱴᱷᱤᱠ, ᱴᱷᱤᱠ᱾ ᱛᱚᱵᱮ ᱢᱟ ᱡᱤᱨᱟᱹᱣ ᱵᱤᱱ, ᱟᱹᱵᱤᱱ ᱦᱚᱸ ᱚᱠᱟ ᱥᱮᱫ ᱠᱚᱵᱤᱱ, ᱪᱮᱫ ᱠᱚᱵᱤᱱ ᱠᱟᱹᱢᱤ ᱠᱟᱱᱟ᱾ ᱟᱪᱪᱷᱟ, ᱧᱩᱛᱩᱢ ᱛᱟᱹᱠᱤᱱ ᱢᱟ ᱵᱟᱹᱵᱤᱱ ᱞᱟᱹᱭ ᱞᱮᱫ ᱛᱟᱹᱵᱤᱱ ᱫᱚ, ᱟᱹᱵᱤᱱᱟᱜ ᱧᱩᱛᱩᱢ ᱫᱚ ᱪᱮᱫ ᱛᱟᱹᱵᱤᱱ? ᱟᱹᱞᱤᱧᱟᱜ ᱫᱚ ᱥᱟᱹᱨᱤ ᱫᱷᱚᱨᱚᱢ ᱢᱟᱱᱰᱤ᱾ ᱟᱪᱪᱷᱟ᱾ ᱟᱨ ᱪᱮᱫ ᱞᱤᱧ ᱢᱮᱱᱫᱟ ᱜᱚᱢᱠᱮ? ᱦᱮᱸ, ᱦᱮᱸ᱾ ᱟᱹᱞᱤᱧᱟᱜ ᱫᱚ ᱢᱟᱱᱮ ᱡᱟᱦᱟᱸᱭ ᱠᱚ ᱯᱷᱳᱱᱟ ᱡᱷᱚᱛᱚ ᱢᱟᱱᱮ ᱚᱴᱳᱢᱮᱴᱤᱠ ᱨᱮᱠᱚᱨᱰᱚᱜ ᱛᱟᱹᱞᱤᱧᱟ, ᱦᱮᱸ ᱥᱮ? ᱛᱚ ᱱᱚᱣᱟ ᱠᱚ ᱟᱲᱟᱜ ᱜᱟᱱᱚᱜᱼᱟ? ᱮᱱᱠᱷᱟᱱ ᱫᱤᱥᱚᱢ ᱦᱚᱲ ᱦᱚᱸ ᱡᱟᱦᱟᱸᱭ ᱡᱩᱫᱤ ᱚᱱᱠᱟ ᱤᱱᱴᱟᱨᱮᱥᱴ ᱛᱟᱦᱮᱱᱟᱠᱚ, ᱦᱮᱸ ᱥᱮ, ᱩᱱᱠᱩ ᱠᱚᱦᱚᱸ ᱯᱷᱳᱱ ᱟᱹᱞᱤᱧ ᱠᱮᱭᱟ ᱟᱹᱞᱤᱧ ᱫᱚ, ᱮᱱᱠᱷᱟᱱ ᱩᱱᱠᱩ ᱠᱚᱦᱚᱸ ᱠᱚ ᱡᱚᱯᱲᱟᱣ ᱫᱟᱲᱮᱭᱟᱜᱼᱟ᱾ ᱡᱚᱯᱲᱟᱣ ᱞᱟᱹᱜᱤᱫ ᱛᱮᱢᱟ ᱵᱟᱵᱚᱱ ᱢᱟᱱᱟᱣᱮᱫ ᱠᱚᱣᱟ᱾ ᱟᱫᱚ ᱟᱵᱚ ᱫᱚ ᱟᱵᱚ ᱞᱮᱠᱟᱛᱮ ᱱᱟᱜ ᱛᱤᱱᱟᱹᱝ ᱜᱟᱱ ᱛᱮᱵᱚᱱ ᱧᱮᱞ ᱧᱟᱢ ᱟᱠᱟᱫ, ᱚᱱᱮ ᱚᱱᱠᱟ ᱛᱮ ᱱᱟᱜ ᱵᱚᱱ ᱨᱚᱯᱚᱲ ᱟᱠᱟᱱᱟ᱾ ᱟᱫᱚ ᱜᱟᱱᱚᱜᱟᱜ ᱜᱮᱵᱤᱱ ᱧᱮᱞᱮᱫᱼᱟ, ᱮᱱᱠᱷᱟᱱ ᱫᱚᱵᱤᱱ ᱟᱲᱟᱜ ᱜᱮᱭᱟ᱾ ᱦᱮᱸ, ᱵᱟᱝ, ᱟᱫᱚ ᱱᱚᱣᱟ ᱡᱩᱫᱤ ᱯᱟᱨᱢᱤᱥᱚᱱ ᱮᱢ ᱞᱮᱠᱷᱟᱱ ᱫᱚ ᱟᱲᱟᱜ ᱟᱹᱞᱤᱧ, ᱵᱟᱠᱷᱟᱱ ᱫᱚ ᱵᱟᱹᱞᱤᱧ ᱟᱲᱟᱜᱟ᱾ ᱦᱮᱸ᱾ ᱦᱳᱭ, ᱵᱟᱝ, ᱟᱨ ᱱᱚᱣᱟ ᱡᱩᱢᱤᱫ ᱫᱚ ᱱᱚᱣᱟᱭ ᱠᱷᱚᱡᱽ ᱠᱟᱱᱟ, ᱟᱞᱮᱨᱮᱱ ᱦᱚᱲ ᱤᱧᱤᱧ ᱟᱹᱭᱩᱨ ᱥᱟᱢᱴᱟᱣ ᱠᱚᱣᱟ, ᱚᱠᱚᱭᱟᱜ ᱢᱚᱱᱮ ᱡᱤᱣᱤ ᱨᱮᱦᱚᱸ ᱠᱚᱥᱴᱚ ᱵᱟᱹᱧ ᱮᱢᱟ, ᱫᱩᱠ ᱵᱟᱹᱧ ᱮᱢᱟ, ᱤᱧ ᱜᱮ ᱵᱷᱟᱹᱨᱭᱟᱹ ᱜᱚᱜ ᱠᱟᱛᱮ ᱤᱧ ᱜᱮ ᱟᱞᱮᱨᱮᱱ ᱦᱚᱲ ᱜᱮ ᱟᱹᱭᱩᱨ ᱥᱩᱛᱩᱜ ᱠᱚᱣᱟ᱾ ᱟᱫᱚ ᱚᱱᱮ ᱚᱱᱟ ᱞᱮᱠᱟ ᱛᱮᱜᱮ ᱱᱟᱜ ᱚᱠᱟ ᱠᱚ ᱜᱟᱱᱚᱜᱼᱟ, ᱚᱠᱚᱭᱟᱜ ᱢᱚᱱᱮ ᱦᱚᱸ ᱱᱩᱭ ᱫᱚ ᱵᱟᱭ ᱵᱟᱹᱲᱤᱡ ᱦᱚᱪᱚᱭᱮᱫᱼᱟ᱾ ᱦᱮᱸ᱾ ᱦᱮᱸ ᱥᱮ? ᱡᱮᱨᱚᱠᱚᱢ ᱵᱚ ᱢᱮᱱᱟ, ᱵᱟᱨᱭᱟ ᱢᱮᱱᱟᱜᱼᱟ, ᱱᱤᱛᱚᱜ ᱧᱮᱞᱚᱜ ᱠᱟᱱᱟ ᱥᱟᱹᱨᱤ ᱟᱨ ᱥᱟᱨᱱᱟ᱾ ᱟᱫᱚ ᱡᱚᱛᱚ ᱦᱚᱲ ᱜᱮᱵᱚ, ᱚᱠᱚᱭ ᱵᱚᱱ ᱢᱮᱱᱟ ᱥᱟᱹᱨᱤ, ᱚᱠᱚᱭ ᱪᱚ ᱥᱟᱨᱱᱟ᱾ ᱟᱫᱚ ᱟᱵᱚᱣᱟᱜ ᱠᱟᱱ ᱜᱮᱭᱟ ᱠᱤᱱ ᱞᱟᱹᱭᱮᱜᱼᱟ, ᱟᱵᱚᱨᱮᱱ ᱠᱟᱱ ᱜᱮᱭᱟ ᱠᱤᱱ᱾ ᱛᱚᱵᱮ ᱚᱠᱟᱴᱟᱜ ᱨᱮ ᱵᱷᱩᱞ ᱟᱠᱟᱱᱟ, ᱪᱮᱫ ᱪᱮᱠᱟ ᱟᱠᱟᱱᱟ, ᱪᱮᱫ ᱫᱚ ᱵᱟᱝᱟ, ᱟᱫᱚ ᱚᱱᱟ ᱫᱚ ᱱᱤᱛᱚᱝ ᱦᱟᱹᱨᱤᱡ ᱟᱹᱠᱤᱱ ᱦᱚᱸ ᱵᱟᱹᱠᱤᱱ ᱜᱟᱯᱟᱞᱢᱟᱨᱟᱣ ᱟᱠᱟᱱᱟ᱾ ᱛᱚ ᱥᱤᱧᱵᱤᱨ ᱜᱩᱨᱩ ᱠᱚ ᱢᱮᱱ ᱠᱟᱱᱟ, ᱟᱵᱚ ᱫᱚᱵᱚᱱ ᱜᱟᱯᱟᱞᱢᱟᱨᱟᱣ ᱫᱟᱲᱮᱭᱟᱜᱼᱟ ᱟᱨ ᱥᱟᱶ ᱨᱮᱵᱚᱱ ᱥᱩᱛᱩᱜ ᱫᱟᱲᱮᱭᱟᱠᱤᱱᱟ ᱡᱮ ᱵᱟᱝ ᱟᱵᱚᱣᱟᱜ ᱫᱚ ᱚᱠᱟ ᱠᱟᱱᱟ ᱟᱨ ᱚᱠᱟ ᱞᱮᱠᱟ ᱛᱮᱵᱚᱱ ᱛᱟᱲᱟᱢᱟ, ᱢᱟᱨᱮ ᱦᱟᱯᱲᱟᱢ ᱠᱚᱫᱚ ᱚᱠᱟ ᱥᱮᱫ ᱛᱮᱠᱚ ᱤᱫᱤ ᱵᱚᱱᱟ᱾ ᱚᱱᱮ ᱚᱱᱟ ᱞᱮᱠᱟ ᱛᱮᱜᱮ ᱟᱹᱵᱤᱱ ᱟᱲᱟᱜ ᱞᱮᱠᱟ ᱵᱤᱱ ᱢᱚᱱᱮ ᱠᱷᱟᱱ ᱫᱚ ᱟᱲᱟᱜ ᱫᱟᱲᱮᱭᱟᱜᱼᱟ ᱵᱤᱱ, ᱪᱮᱫ ᱦᱚᱸ ᱵᱟᱝᱟ, ᱡᱚᱛᱚ ᱞᱮᱠᱟᱱᱟᱜ ᱜᱮ᱾ ᱟᱫᱚ ᱫᱷᱤᱱᱟᱹᱝ ᱡᱮᱛᱮ ᱵᱮᱲᱟ ᱥᱤᱸᱜᱟᱹᱲ ᱵᱮᱲᱟ ᱦᱟᱸᱜ ᱪᱮᱫ ᱠᱞᱟᱥ ᱚᱱᱟ ᱫᱚᱵᱤᱱ ᱟᱲᱟᱜ ᱫᱟᱲᱮᱭᱟᱜᱼᱟ᱾ ᱚᱱᱟ ᱫᱚ ᱢᱤᱫᱴᱟᱝ ᱟᱵᱚ ᱚᱠᱚᱭ ᱪᱮᱛᱟᱱ ᱨᱮᱦᱚᱸ ᱵᱟᱵᱚᱱ ᱚᱛᱟ ᱠᱟᱜᱼᱟ, ᱵᱟᱵᱚᱱ ᱢᱮᱱ ᱠᱟᱜᱼᱟ᱾ ᱟᱫᱚ ᱱᱤᱛᱚᱜᱟᱜ ᱫᱚ ᱠᱤᱪᱷᱩ ᱚᱠᱚᱭ ᱠᱚᱪᱚ ᱵᱚᱱ ᱢᱮᱱ ᱥᱮᱴᱮᱨ ᱠᱟᱜ ᱞᱮᱠᱟ ᱠᱟᱛᱷᱟ ᱨᱮ ᱯᱟᱨᱥᱚᱱᱟᱞ ᱞᱮᱠᱟ ᱦᱚᱸ ᱵᱤᱪᱟᱹᱨ ᱛᱮᱫ ᱮ ᱧᱮᱞ ᱧᱟᱢᱟ, ᱵᱟᱠᱷᱟᱱ ᱫᱚ ᱡᱟᱦᱟᱱᱟᱜ ᱜᱮ ᱟᱞᱟᱜᱽ ᱨᱮᱦᱚᱸ ᱵᱤᱱ ᱵᱟᱹᱲᱤᱡ ᱫᱚ ᱵᱟᱝ ᱦᱩᱭᱩᱜᱼᱟ᱾ ᱵᱟᱝ, ᱟᱫᱚ ᱚᱱᱟ ᱠᱚᱫᱚ ᱞᱤᱧ ᱜᱮᱫ ᱠᱟᱜᱼᱟ, ᱮᱱᱠᱷᱟᱱ ᱡᱩᱫᱤ ᱯᱮ ᱢᱮᱱ ᱦᱳᱭ, ᱦᱳᱭ, ᱧᱮᱞ ᱵᱤᱱ, ᱟᱹᱵᱤᱱᱟᱜ ᱪᱮᱱᱮᱞ ᱦᱚᱸ ᱡᱮᱢᱛᱤ ᱡᱟᱦᱟᱸᱭ ᱦᱚᱸ ᱟᱞᱚᱭ ᱢᱮᱱ ᱫᱟᱲᱮᱭᱟᱜ ᱢᱟ, ᱱᱩᱭ ᱪᱮᱱᱮᱞ ᱫᱚ ᱪᱮᱫ ᱠᱚᱪᱚᱭ ᱟᱲᱟᱜᱟ᱾ ᱦᱮᱸ, ᱦᱮᱸ, ᱚᱱᱟ ᱜᱮᱛᱚ᱾ ᱢᱮᱱᱫᱚ ᱡᱚᱛᱚ ᱦᱚᱲᱟᱜ ᱢᱟᱨᱥᱟᱞ ᱪᱮᱱᱮᱞ ᱨᱮᱭᱟᱜ ᱧᱩᱛᱩᱢ ᱫᱚ ᱪᱮᱫ ᱛᱟᱵᱤᱱ ᱜᱚᱢᱠᱮ? ᱥᱟᱱᱛᱟᱲ ᱥᱟᱶᱛᱟ᱾ ᱥᱟᱱᱛᱟᱲ ᱥᱟᱶᱛᱟ? ᱦᱮᱸ᱾ ᱦᱳᱭ᱾ ᱢᱟ, ᱧᱮᱞ ᱵᱤᱱ᱾ ᱟᱪᱪᱷᱟ, ᱱᱟᱹᱠᱤᱱ ᱤᱭᱟᱹ ᱛᱟᱹᱠᱤᱱ ᱠᱷᱚᱱ ᱫᱚ ᱥᱟᱺᱜᱤᱧ ᱧᱚᱜᱚᱜ ᱜᱮᱭᱟ ᱵᱤᱱ ᱯᱟᱞᱮ? ᱟᱵᱚ ᱩᱱᱠᱤᱱ ᱱᱟᱭᱠᱮ ᱵᱟᱵᱟ? ᱵᱟᱦᱟᱜᱟᱲ, ᱵᱟᱦᱟᱜᱟᱲ, ᱵᱟᱦᱟᱜᱟᱲ᱾ ᱦᱮᱸ, ᱦᱮᱸ᱾ ᱴᱷᱤᱠ ᱜᱮᱭᱟ, ᱚᱠᱛᱚ ᱠᱚ ᱦᱩᱭᱩᱜ ᱠᱟᱱᱟ, ᱩᱱᱠᱩ ᱵᱟᱵᱟ ᱠᱚ ᱥᱟᱞᱟᱜ ᱠᱟᱹᱴᱤᱡ ᱵᱚᱱ ᱨᱚᱯᱚᱲ ᱵᱟᱲᱟᱜᱼᱟ, ᱟᱵᱚ ᱠᱚᱣᱟᱜ ᱜᱮᱵᱚᱱ ᱠᱟᱹᱢᱤ ᱠᱟᱱᱟ, ᱚᱠᱚᱭ ᱥᱟᱞᱟᱜ ᱦᱚᱸ ᱟᱵᱚ ᱫᱚ ᱮᱯᱮᱥᱮᱫ ᱪᱮ ᱱᱮᱭᱟᱣ ᱪᱮ ᱨᱚᱯᱚᱲ ᱚᱱᱠᱟᱱᱟᱜ ᱫᱚ ᱵᱟᱵᱚᱱ ᱚᱰᱚᱠ ᱠᱟᱜᱼᱟ, ᱵᱟᱵᱚᱱ ᱪᱮᱠᱟᱭᱟ᱾ ᱛᱚ ᱟᱵᱚᱨᱮᱱ ᱦᱚᱲ ᱟᱵᱚ ᱞᱮᱠᱟ ᱛᱮᱵᱚᱱ ᱨᱚᱯᱚᱲᱟ, ᱥᱟᱢᱞᱟᱣ ᱪᱮᱫ ᱠᱚ ᱚᱠᱚᱭ ᱴᱷᱮᱱ ᱵᱟᱰᱟᱭ ᱛᱤᱱᱟᱹᱝ ᱢᱮᱱᱟᱜ ᱟᱠᱟᱫ, ᱚᱠᱟ ᱨᱮᱱᱟᱝ ᱠᱟᱱᱟ ᱵᱟᱝ ᱠᱟᱱᱟ, ᱡᱚᱛᱚ ᱦᱚᱲ ᱱᱚᱰᱮ ᱫᱚ ᱫᱮᱞᱟ ᱟᱠᱚ ᱠᱟᱱ ᱜᱮᱭᱟ, ᱦᱮᱸ ᱥᱮ? ᱟᱫᱚ ᱟᱵᱚ ᱦᱚᱲ ᱦᱚᱸ ᱱᱤᱛᱚᱝ ᱟᱵᱚ ᱟᱵᱚ ᱞᱮᱠᱟᱛᱮ ᱨᱚᱯᱚᱲ ᱜᱮ ᱵᱟᱵᱚᱱ ᱧᱟᱯᱟᱢ ᱠᱟᱱᱟ᱾ ᱞᱟᱹᱭ ᱫᱚᱵᱚᱱ ᱞᱟᱹᱭᱮᱫ ᱠᱟᱱ ᱜᱮᱭᱟ, ᱥᱟᱱᱛᱟᱲ ᱠᱟᱱ ᱜᱮᱭᱟᱵᱚᱱ᱾ ᱟᱫᱚ ᱱᱚᱜᱼᱚ ᱱᱚᱣᱟ ᱠᱚᱜᱮ ᱵᱚᱱ ᱨᱚᱯᱚᱲ ᱵᱟᱲᱟ ᱧᱚᱜᱚᱜᱼᱟ ᱱᱟᱝ᱾ ᱟᱫᱚ ᱱᱚᱣᱟ ᱯᱚᱨᱮ ᱫᱚ ᱟᱠᱚ ᱟᱯᱮ ᱚᱱᱛᱮ ᱦᱚᱸ ᱜᱚᱲᱚ ᱵᱚᱱ ᱮᱢ ᱫᱟᱲᱮᱭᱟᱜᱼᱟ ᱟᱨ ᱟᱞᱮ ᱱᱚᱛᱮ ᱦᱚᱸ ᱜᱚᱲᱚ ᱯᱮ ᱦᱮᱡ ᱫᱟᱲᱮᱭᱟᱜᱼᱟ᱾ ᱦᱮᱸ, ᱚᱱᱟ ᱜᱮ ᱱᱟᱯᱟᱭᱚᱜᱼᱟ ᱛᱚ᱾ ᱦᱳᱭ, ᱦᱳᱭ᱾ ᱟᱫᱚ ᱱᱚᱜᱼᱚᱭ ᱟᱵᱚ ᱟᱵᱚ ᱡᱩᱫᱤ ᱜᱟᱯᱟᱞᱢᱟᱨᱟᱣ ᱨᱚᱯᱚᱲ ᱵᱟᱵᱚᱱ ᱪᱤᱱᱦᱟᱹᱯ ᱠᱚᱣᱟ, ᱮᱱᱠᱷᱟᱱ ᱜᱚᱲᱚ ᱦᱚᱸᱵᱚᱱ ᱢᱩᱥᱠᱤᱞᱚᱜᱼᱟ ᱥᱮ᱾ ᱟᱹᱛᱷᱟᱹᱲᱤ ᱡᱟᱦᱟᱸ ᱞᱮᱠᱟ ᱵᱚᱱ ᱢᱮᱱᱟ, ᱵᱤᱱᱟᱹ ᱥᱤᱠᱷᱟᱹᱣ ᱯᱟᱲᱦᱟᱣ, ᱵᱤᱱᱟᱹ ᱵᱟᱲᱟᱭ ᱛᱮᱫᱚ ᱵᱟᱠᱚ ᱪᱮᱠᱟᱭᱟ᱾ ᱚᱱᱟ ᱦᱚᱸᱠᱚ ᱵᱟᱲᱟᱭ ᱧᱚᱜᱟ, ᱵᱟᱠᱷᱟᱱ ᱫᱚ ᱡᱟᱦᱟᱱᱟᱜ ᱜᱮ ᱥᱤᱠᱷᱟᱹᱣ ᱯᱟᱲᱦᱟᱣ ᱜᱮᱭᱟᱱ ᱢᱤᱫᱴᱟᱝ ᱵᱚᱱ ᱦᱟᱛᱟᱣ ᱞᱮ ᱮᱱᱟᱝ ᱜᱮ ᱡᱟᱦᱟᱱᱟᱜ ᱵᱚᱱ ᱪᱮᱠᱟ ᱫᱟᱲᱮᱭᱟᱜᱼᱟ᱾ ᱦᱮᱸ᱾ ᱟᱹᱣᱦᱟᱹ ᱛᱮᱢᱟ ᱪᱮᱫ ᱡᱤᱱᱤᱥ ᱦᱚᱸ ᱵᱟᱝ ᱵᱟᱲᱟᱭ ᱛᱮᱢᱟ ᱵᱟᱝ ᱜᱟᱱᱚᱜᱼᱟ ᱥᱮ᱾ ᱡᱮᱨᱚᱠᱚᱢ ᱵᱚᱱ ᱢᱮᱱ ᱫᱟ, ᱯᱩᱭᱥᱟᱹ ᱵᱚᱱ ᱟᱨᱡᱟᱣ ᱠᱮᱜᱼᱟ, ᱛᱚ ᱯᱩᱭᱥᱟᱹ ᱨᱮᱱᱟᱜ ᱠᱷᱚᱨᱪᱚ ᱵᱟᱵᱚᱱ ᱵᱟᱲᱟᱭᱟ, ᱮᱱᱠᱷᱟᱱ ᱚᱱᱟ ᱫᱚᱵᱚᱱ ᱪᱤᱠᱟᱹᱭᱟ? ᱥᱟᱢᱵᱟᱣ ᱠᱟᱜ ᱜᱮᱭᱟ ᱵᱚᱱ, ᱩᱱᱤ ᱢᱟ ᱟᱡ ᱛᱮᱢᱟ ᱵᱟᱭ ᱪᱟᱞᱟᱜᱼᱟ ᱥᱮ᱾ ᱦᱮᱸ᱾ ᱦᱮᱸ᱾ ᱴᱷᱤᱠ ᱜᱮᱭᱟ, ᱛᱚᱵᱮ ᱢᱟ ᱟᱹᱵᱤᱱ ᱥᱟᱞᱟᱜ ᱪᱮᱫ ᱠᱚᱵᱤᱱ ᱠᱟᱹᱢᱤ ᱠᱟᱱᱟ ᱠᱟᱹᱢᱤ ᱵᱤᱱ, ᱟᱨ ᱱᱚᱣᱟ ᱢᱟ ᱚᱱᱮ ᱚᱱᱠᱟ ᱞᱤᱧ ᱞᱟᱹᱭᱟᱫ ᱵᱤᱱᱟ, ᱟᱲᱟᱜ ᱫᱟᱲᱮᱭᱟᱜ ᱜᱮᱭᱟ ᱵᱤᱱ, ᱧᱮᱞ ᱵᱤᱱ ᱚᱠᱟ ᱠᱚ ᱛᱤᱱᱟᱹᱜ ᱵᱮᱥ ᱟᱨ ᱵᱟᱝ ᱫᱟᱲᱮᱭᱟᱜᱼᱟ᱾ ᱡᱩᱫᱤ ᱦᱚᱸ ᱵᱷᱩᱞ ᱜᱮᱭᱟ, ᱵᱟᱹᱲᱤᱡ ᱜᱮᱭᱟ, ᱟᱫᱚ ᱥᱤᱠᱷᱟᱹᱣ ᱯᱟᱲᱦᱟᱣ ᱜᱮ ᱵᱟᱢ ᱮᱢ ᱟᱠᱟᱫ ᱞᱮᱠᱷᱟᱱ ᱪᱮᱫ ᱞᱮᱠᱟᱨᱮ ᱵᱟᱹᱲᱤᱡ ᱵᱚᱱ ᱢᱮᱱ ᱫᱟᱲᱮᱭᱟᱭᱟ? ᱴᱷᱤᱠ᱾ ᱟᱫᱚ ᱚᱱᱟᱜᱮ ᱟᱠᱚ ᱛᱮ ᱡᱟᱦᱟᱸ ᱛᱤᱱᱟᱹᱜ ᱜᱮᱠᱚ ᱥᱟᱢᱵᱲᱟᱣ ᱠᱟᱛᱮ ᱠᱚ ᱫᱚᱦᱚ ᱟᱠᱟᱫ ᱟᱵᱚᱨᱮᱱ ᱢᱟᱨᱮ ᱦᱟᱯᱲᱟᱢ ᱠᱚᱣᱟᱜ, ᱟᱫᱚ ᱚᱱᱟ ᱠᱚᱠᱚ ᱟᱹᱜᱩ ᱞᱮᱠᱷᱟᱱ ᱜᱮ ᱜᱟᱯᱟᱱ ᱤᱫᱤᱜᱼᱟ᱾ ᱮᱵᱚᱝ ᱟᱵᱚ ᱫᱚ ᱠᱷᱟᱹᱞᱤ ᱵᱚᱱ ᱨᱚᱯᱚᱲᱟ ᱢᱟᱨᱮ ᱦᱟᱯᱲᱟᱢ ᱠᱚ ᱞᱮᱠᱟ᱾ ᱦᱮᱸ᱾ ᱟᱨ ᱱᱚᱰᱮ ᱦᱟᱱᱮ ᱰᱷᱤᱝᱠᱤ, ᱦᱟᱱᱮ ᱨᱟᱹᱯᱩᱫ ᱠᱮᱜᱼᱟ, ᱚᱠᱟᱨᱮ ᱵᱞᱚᱠ ᱛᱮᱭᱟᱨᱱᱟ, ᱚᱠᱟᱨᱮ ᱯᱚᱧᱪᱟᱭᱮᱛ ᱛᱮᱭᱟᱨᱱᱟ, ᱚᱠᱟᱨᱮ ᱩᱰᱟᱹᱜ ᱜᱟᱹᱰᱤ ᱛᱮᱭᱟᱨᱱᱟ, ᱚᱠᱚᱭ ᱵᱟᱹᱦᱩᱭ ᱟᱹᱜᱤᱨ ᱠᱮᱫᱟ, ᱱᱚᱣᱟ ᱠᱚᱫᱚ ᱟᱵᱚ ᱫᱚ ᱱᱤᱛᱚᱜᱟᱜ ᱠᱟᱱᱟ᱾ ᱛᱚ ᱡᱟᱦᱟᱸ ᱨᱮᱵᱚᱱ ᱟᱫ ᱟᱠᱟᱱᱟ, ᱚᱱᱛᱮ ᱵᱚᱱ ᱨᱩᱣᱟᱹᱲ ᱞᱮᱱ ᱜᱮ᱾ ᱟᱫᱚ ᱟᱫᱚᱜ ᱰᱟᱦᱟᱨ ᱪᱮᱫ ᱞᱮᱠᱟ ᱨᱮᱵᱚᱱ ᱵᱟᱲᱟᱭ ᱫᱟ? ᱯᱟᱹᱪᱷᱞᱟᱹ ᱵᱟᱵᱚᱱ ᱠᱚᱭᱚᱜ ᱨᱩᱣᱟᱹᱲ ᱞᱮᱠᱷᱟᱱ᱾ ᱟᱫᱚ ᱯᱟᱹᱪᱷᱞᱟᱹ ᱠᱚᱭᱚᱜ ᱨᱩᱣᱟᱹᱲ ᱞᱟᱹᱜᱤᱫ ᱛᱮᱢᱟ ᱟᱵᱚ ᱢᱟ ᱮᱠᱮᱱ ᱦᱚᱲ ᱜᱮᱵᱚᱱ ᱛᱤᱸᱜᱩ ᱟᱠᱟᱱᱟ᱾ ᱜᱩᱨᱩ ᱠᱚᱢᱟ ᱛᱟᱵᱚᱱ ᱩᱱᱠᱩ ᱮᱠᱞᱟ ᱮᱠᱞᱟ ᱠᱚ ᱫᱩᱲᱩᱵ ᱟᱠᱟᱱᱟ᱾ ᱮᱱᱠᱷᱟᱱ ᱱᱤᱛᱚᱜ ᱜᱩᱨᱩ ᱥᱟᱵ ᱟᱹᱜᱩ ᱦᱩᱭ ᱟᱵᱚᱱᱟ ᱟᱨ ᱜᱩᱨᱩ ᱴᱷᱮᱱ ᱠᱷᱚᱱ ᱱᱤᱛᱚᱜ ᱚᱱᱟ ᱵᱟᱰᱟᱭ ᱦᱩᱭ ᱟᱵᱚᱱᱟ ᱡᱮ ᱵᱟᱝ ᱟᱵᱚ ᱫᱚ ᱚᱠᱟ ᱚᱠᱟ ᱰᱟᱦᱟᱨ ᱛᱮᱫᱚ ᱵᱚᱱ ᱦᱮᱡ ᱞᱮᱱ ᱛᱮ ᱛᱮᱦᱮᱧ ᱱᱚᱝᱠᱟᱱ ᱠᱟᱞ ᱰᱟᱦᱟᱨ ᱫᱚᱵᱚᱱ ᱧᱟᱢ ᱮᱫᱟ᱾ ᱟᱹᱰᱤ ᱟᱢᱫᱟ ᱜᱮ ᱢᱟᱹᱱᱢᱤ ᱢᱮᱱᱟᱜ ᱠᱚᱣᱟ ᱥᱮ ᱱᱚᱣᱟ ᱵᱷᱟᱨᱚᱛ ᱫᱤᱥᱚᱢ ᱨᱮᱦᱚᱸ ᱟᱨ ᱵᱟᱠᱷᱟᱱ ᱵᱤᱥᱥᱚ ᱵᱨᱚᱦᱢᱟᱱᱰᱚ ᱵᱷᱤᱛᱨᱤ ᱨᱮ᱾ ᱛᱚ ᱠᱳᱴᱤ ᱠᱳᱴᱤ ᱡᱤᱵᱚ ᱢᱚᱫᱽᱫᱷᱮ ᱨᱮ ᱟᱞᱮ ᱜᱮ ᱱᱚᱝᱠᱟ ᱫᱚ ᱪᱮᱫᱟᱜ ᱦᱩᱭ ᱟᱞᱮ ᱠᱟᱱᱟ? ᱦᱮᱸ, ᱴᱷᱤᱠ᱾ ᱛᱚ ᱱᱚᱣᱟ ᱟᱵᱚ ᱯᱟᱸᱡᱟ ᱞᱟᱹᱠᱛᱤ ᱢᱮᱱᱟᱜ ᱛᱟᱵᱚᱱᱟ ᱥᱟᱱᱟᱢ ᱦᱚᱲ ᱜᱮ᱾ ᱦᱳᱭ᱾ ᱟᱫᱚ ᱱᱚᱝᱠᱟᱱᱟᱜ ᱯᱮ ᱠᱟᱹᱢᱤᱭᱮᱫ ᱛᱟᱵᱚᱱᱟ, ᱚᱱᱟ ᱠᱷᱟᱹᱛᱤᱨ ᱫᱚ ᱟᱭᱢᱟ ᱟᱭᱢᱟ ᱥᱟᱨᱦᱟᱣ᱾ ᱱᱚᱝᱠᱟᱱᱟᱜ ᱠᱟᱹᱢᱤ ᱞᱟᱹᱠᱛᱤ ᱢᱮᱱᱟᱜᱼᱟ ᱱᱤᱛᱚᱜ, ᱢᱟᱱᱮ ᱱᱚᱝᱠᱟ ᱞᱮᱠᱟᱱ ᱪᱤᱱᱛᱟᱹ ᱵᱷᱟᱵᱽᱱᱟ ᱦᱚᱲ ᱜᱮ ᱵᱮᱥᱤ ᱵᱟᱹᱱᱩᱜ ᱠᱚ ᱛᱟᱵᱚᱱᱟ ᱱᱤᱛᱚᱜ᱾ ᱯᱟᱹᱣᱨᱟᱹ ᱦᱟᱺᱰᱤ ᱦᱟᱱᱟ ᱱᱤᱭᱟᱹ ᱠᱚ ᱡᱚᱵᱮ ᱟᱠᱟᱱ ᱛᱟᱵᱚᱱᱟ᱾ ᱛᱚ ᱟᱯᱮ ᱠᱚᱯᱮ ᱠᱟᱹᱢᱤᱭᱮᱫ ᱛᱟᱵᱚᱱᱟ, ᱱᱚᱣᱟ ᱠᱷᱟᱹᱛᱤᱨ ᱛᱚ ᱟᱹᱰᱤ ᱟᱹᱰᱤ ᱥᱟᱨᱦᱟᱣ ᱛᱟᱦᱮᱱ ᱠᱟᱱᱟ ᱜᱚᱢᱠᱮ᱾ ᱠᱩᱥᱤ ᱞᱤᱧ ᱵᱩᱡᱽ ᱠᱮᱫᱟ, ᱵᱷᱟᱞᱮ ᱞᱤᱧ ᱵᱩᱡᱽ ᱠᱮᱫᱟ ᱟᱯᱮ ᱥᱟᱞᱟᱜ ᱜᱟᱞᱢᱟᱨᱟᱣ ᱠᱟᱛᱮ᱾ ᱦᱮᱸ ᱛᱚ ᱜᱚᱢᱠᱮ, ᱴᱷᱤᱠ ᱜᱮᱭᱟ, ᱛᱟᱦᱚᱞᱮ ᱫᱷᱤᱱᱟᱹᱱ ᱵᱚᱱ ᱨᱚᱯᱚᱲᱟ ᱦᱟᱸᱜ, ᱦᱮᱸ? ᱴᱷᱤᱠ ᱜᱮᱭᱟ, ᱴᱷᱤᱠ ᱜᱮᱭᱟ᱾ ᱟᱹᱵᱤᱱ ᱫᱚ ᱠᱟᱹᱢᱤ ᱠᱚᱨᱮ ᱵᱤᱱ ᱛᱟᱦᱮᱸ ᱠᱚᱜ ᱠᱟᱱᱟ, ᱪᱮᱫ ᱠᱚ ᱢᱟ ᱠᱟᱹᱢᱤ ᱧᱚᱜ ᱞᱮᱵᱤᱱ, ᱟᱨ ᱟᱹᱞᱤᱧ ᱦᱚᱸ ᱱᱚᱣᱟ ᱯᱩᱨᱩᱫᱷᱩᱞ ᱠᱚ ᱥᱟᱞᱟᱜ ᱱᱤᱛᱚᱝ ᱫᱚ ᱛᱤᱱᱟᱹᱜ ᱜᱷᱟᱹᱲᱤᱡ ᱟᱨᱦᱚᱸ ᱞᱤᱧ ᱨᱚᱯᱚᱲ ᱵᱟᱲᱟ ᱧᱚᱜᱚᱜ ᱛᱮ ᱜᱚᱴᱟᱜ ᱱᱟᱦᱟᱜ ᱵᱚᱱ᱾ ᱦᱮᱸ ᱛᱚ᱾ ᱴᱷᱤᱠ ᱜᱮᱭᱟ ᱛᱟᱦᱚᱞᱮ, ᱡᱮ ᱥᱟᱱᱟᱢ ᱠᱚᱜᱮ ᱞᱮᱥᱟᱲᱦᱮᱫ ᱜᱮ ᱜᱚᱰ ᱡᱚᱦᱟᱨ, ᱦᱮᱸ᱾ ᱡᱚᱦᱟᱨ, ᱡᱚᱦᱟᱨ, ᱡᱚᱦᱟᱨ᱾ ᱦᱮᱸ᱾ ᱴᱷᱤᱠ ᱜᱮᱭᱟ᱾ ᱡᱚᱦᱟᱨ ᱜᱮ᱾ ᱦᱮᱞᱳ᱾ ᱦᱮᱸ, ᱡᱚᱦᱟᱨ ᱜᱮ᱾ ᱦᱮᱸ, ᱦᱮᱞᱳ᱾ ᱡᱚᱦᱟᱨ, ᱡᱚᱦᱟᱨ, ᱡᱚᱦᱟᱨ᱾ ᱦᱮᱸ, ᱢᱮᱱᱫᱟᱞᱤᱧ, ᱩᱱᱠᱤᱱ ᱜᱩᱨᱩ ᱛᱟᱹᱠᱤᱱᱟᱜ ᱪᱷᱚᱵᱤ ᱵᱮᱱ ᱠᱩᱞ ᱫᱟᱲᱮᱭᱟᱜᱼᱟ? ᱮᱸᱰᱮᱠᱷᱟᱱ ᱚᱱᱟ ᱛᱷᱟᱢᱵᱱᱮᱞ ᱞᱤᱧ ᱮᱢ ᱠᱮᱭᱟ᱾ ᱟᱹᱞᱤᱧᱟᱜ ᱜᱮ ᱮᱢ ᱠᱟᱜ ᱵᱤᱱ, ᱪᱮᱫ ᱚᱥᱩᱵᱤᱫᱷᱟ ᱵᱟᱝ᱾ ᱦᱮᱸ? ᱟᱹᱞᱤᱧᱟᱜ ᱜᱮ ᱮᱢ ᱠᱟᱜ ᱵᱤᱱ, ᱪᱮᱫ ᱚᱥᱩᱵᱤᱫᱷᱟ ᱵᱟᱝ, ᱠᱚᱱᱯᱷᱟᱨᱮᱱᱥ ᱠᱚᱞ ᱨᱮ ᱚᱞ ᱠᱟᱜ ᱵᱤᱱ᱾ ᱦᱮᱸ? ᱪᱮᱫ ᱚᱥᱩᱵᱤᱫᱷᱟ ᱵᱟᱝ, ᱟᱹᱞᱤᱧᱟᱜ ᱜᱮ ᱮᱢ ᱠᱟᱜ ᱵᱤᱱ᱾ ᱦᱮᱸ, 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 ᱚᱱᱟ ᱜᱮᱞᱤᱧ ᱢᱮᱱᱫᱟ, ᱵᱟᱝ ᱮᱢ ᱨᱮᱦᱚᱸ ᱠᱳᱱᱳ ᱚᱥᱩᱵᱤᱫᱷᱟ ᱫᱚ ᱵᱟᱹᱱᱩᱜᱼᱟ᱾ ᱪᱮᱫ ᱦᱚᱸ ᱚᱥᱩᱵᱤᱫᱷᱟ ᱵᱟᱝ᱾ ᱡᱚᱛᱚ ᱦᱚᱲ ᱫᱚ ᱛᱚ ᱩᱱᱠᱤᱱ ᱟᱠᱚᱣᱟᱜ ᱞᱮᱠᱟᱛᱮ ᱟᱵᱚ ᱱᱚᱝᱠᱟ ᱩᱱᱠᱤᱱ ᱫᱚᱵᱚᱱ ᱟᱹᱜᱩ ᱟᱠᱟᱫ ᱠᱤᱱᱟ, ᱩᱱᱠᱤᱱ ᱫᱚ ᱚᱡᱷᱟ ᱦᱚᱸᱠᱤᱱ ᱵᱟᱝ ᱠᱟᱱᱟ, ᱨᱟᱡᱽᱱᱮᱛᱟ ᱦᱚᱸᱠᱤᱱ ᱵᱟᱝ ᱠᱟᱱᱟ, ᱪᱤᱞᱤ ᱦᱚᱸᱠᱤᱱ ᱵᱟᱝ ᱠᱟᱱᱟ, ᱠᱮᱵᱚᱞ ᱟᱵᱚ ᱢᱟᱨᱮ ᱦᱟᱯᱲᱟᱢ ᱠᱚᱣᱟᱜ ᱜᱮᱭᱟᱱ ᱠᱤᱱ ᱟᱹᱜᱩ ᱟᱠᱟᱫ᱾ ᱟᱫᱚ ᱚᱠᱟ ᱠᱚᱨᱮ ᱯᱟᱪᱷᱮ ᱪᱮᱫ ᱠᱚ, ᱚᱠᱚᱭ ᱦᱚᱲ, ᱡᱚᱛᱚᱣᱟᱜ ᱥᱚᱢᱟᱱ ᱵᱟᱹᱱᱩᱜ ᱟᱹᱱᱤᱡ ᱥᱮ ᱫᱤᱥᱚᱢ ᱨᱮ᱾ ᱦᱮᱸ, ᱦᱮᱸ᱾ ᱱᱩᱠᱤᱱ ᱫᱚ ᱟᱵᱚ ᱛᱮᱜᱮ ᱵᱚᱱ ᱫᱚᱦᱚ ᱟᱠᱟᱫ ᱠᱤᱱᱟ, ᱠᱤᱱᱛᱩ ᱫᱚ ᱟᱹᱰᱤ ᱥᱮᱫᱟᱭ ᱨᱮᱠᱤᱱ ᱚᱰᱚᱠ ᱠᱟᱛᱮ ᱪᱮᱫ ᱠᱚᱠᱤᱱ ᱪᱮᱠᱟ ᱠᱮᱭᱟ ᱪᱮ ᱵᱟᱹᱠᱤᱱ ᱪᱮᱠᱟ ᱠᱮᱭᱟ᱾ ᱛᱚ ᱱᱩᱱᱟᱹᱝ ᱜᱟᱱ ᱜᱮᱭᱟᱱ ᱠᱤᱱ ᱫᱚᱦᱚ ᱟᱠᱟᱫᱼᱟ ᱡᱮ ᱫᱤᱠᱩ ᱠᱚ ᱟᱞᱚ ᱠᱚ ᱦᱟᱱᱛᱮ ᱱᱟᱛᱮ ᱠᱤᱱ ᱢᱟ, ᱵᱟᱠᱷᱟᱱ ᱟᱹᱰᱤ ᱜᱟᱱ ᱵᱚᱱ ᱦᱤᱨᱤᱡ ᱯᱟᱹᱥᱤᱨᱚᱜᱼᱟ, ᱟᱫ ᱪᱟᱵᱟ ᱩᱛᱟᱹᱨᱚᱜᱼᱟ ᱵᱚᱱ᱾ ᱱᱩᱠᱤᱱ ᱴᱷᱮᱱ ᱜᱮ ᱢᱮᱱᱟᱜ ᱟᱠᱟᱫ ᱢᱩᱪᱟᱹᱫ ᱨᱮᱫᱚ᱾ ᱱᱚᱣᱟ ᱨᱮᱫᱚ ᱞᱩᱜᱩ ᱵᱩᱨᱩ, ᱢᱟᱨᱟᱝ ᱵᱩᱨᱩ, ᱚᱡᱳᱫᱽᱫᱷᱟ, ᱞᱟᱞᱯᱟᱹᱱᱤ, ᱯᱟᱧᱪᱮᱛ ᱵᱩᱨᱩ, ᱫᱚᱞᱢᱟ ᱵᱩᱨᱩ, ᱛᱮᱞᱠᱩᱴᱤ, ᱵᱟᱹᱨᱱᱤᱜᱷᱟᱴ, ᱨᱟᱡᱽᱨᱟᱯᱯᱟ, ᱡᱟᱦᱟᱸ ᱜᱮ ᱱᱟᱦᱟᱜ ᱟᱵᱚ ᱟᱹᱫᱤᱵᱟᱹᱥᱤ ᱵᱟᱝᱠᱷᱟᱱ ᱥᱟᱱᱛᱟᱲ ᱠᱷᱮᱨᱣᱟᱲᱟᱜ ᱫᱷᱚᱨᱢᱚ ᱥᱛᱷᱚᱞ ᱵᱚᱱ ᱢᱮᱱᱮᱫ, ᱵᱟᱝᱠᱷᱟᱱ ᱫᱷᱚᱨᱢᱚ ᱴᱷᱟᱶ ᱵᱚᱱ ᱢᱮᱱᱮᱫ, ᱚᱱᱮ ᱚᱱᱟ ᱠᱚ ᱥᱟᱶ ᱨᱮ ᱱᱩᱠᱤᱱ ᱫᱚ ᱦᱟᱸᱜ ᱠᱤᱱ ᱛᱟᱲᱟᱢᱮᱜᱼᱟ᱾ ᱚᱱᱟ ᱞᱮᱠᱟᱛᱮ ᱱᱩᱠᱤᱱ ᱫᱚ ᱵᱷᱤᱛᱨᱤ ᱨᱮᱵᱚᱱ ᱫᱚᱦᱚ ᱟᱠᱟᱫ ᱠᱤᱱᱟ᱾ ᱦᱮᱸ᱾ ᱛᱚ ᱪᱮᱫ ᱦᱚᱸ ᱵᱟᱝᱟ, ᱟᱹᱰᱤ ᱜᱟᱱ ᱞᱟᱜᱟᱣ ᱠᱟᱜ ᱨᱮᱦᱚᱸ, ᱵᱟᱠᱷᱟᱱ ᱫᱚ ᱱᱚᱝᱠᱟ ᱚᱞ ᱠᱟᱜ ᱨᱮᱦᱚᱸ ᱥᱤᱧ ᱵᱤᱨ ᱥᱮᱸᱫᱽᱨᱟ ᱵᱮᱱ ᱚᱞ ᱠᱟᱜ ᱨᱮᱦᱚᱸ ᱦᱚᱲ ᱠᱚ ᱵᱟᱲᱟᱭ ᱫᱟᱲᱮᱭᱟᱠᱤᱱᱟ᱾ ᱟᱹᱠᱤᱱ ᱫᱚᱠᱚ ᱵᱟᱲᱟᱭ ᱟᱠᱟᱫ ᱠᱤᱱᱟ ᱟᱵᱚᱨᱮᱱ ᱦᱚᱲ ᱫᱚ᱾ ᱦᱮᱸ᱾ ᱯᱤᱞᱪᱩ ᱵᱤᱱ ᱢᱮᱱ ᱞᱮᱠᱷᱟᱱ ᱵᱷᱚᱸᱡᱽ ᱯᱤᱞᱪᱩ ᱡᱚᱛᱚ ᱠᱚ ᱵᱟᱲᱟᱭᱟ᱾ ᱡᱟᱦᱟᱸ ᱛᱤᱱᱟᱹᱝ ᱥᱚᱢᱟᱭ ᱠᱤᱥᱠᱩ ᱦᱚᱸ ᱡᱩᱫᱤ ᱵᱤᱱ ᱠᱩᱞᱤᱭᱟ, ᱫᱷᱚᱨᱚᱢ ᱵᱤᱨ ᱵᱤᱱ ᱵᱟᱲᱟᱭ ᱟᱠᱟᱫᱟ? ᱵᱟᱲᱟᱭ ᱟᱠᱟᱫᱟ, ᱳᱰᱤᱥᱟ ᱨᱤᱱᱤᱡ ᱠᱟᱱᱟᱭ᱾ ᱪᱤᱠᱟᱹᱛᱮ ᱩᱱᱤ ᱫᱚ, ᱟᱹᱞᱤᱧ ᱫᱚ ᱱᱚᱜᱼᱚᱭ ᱥᱟᱨᱱᱟ ᱦᱚᱸ ᱵᱟᱝᱞᱤᱧ ᱢᱮᱱ ᱜᱮᱭᱟ, ᱥᱟᱹᱨᱤ ᱦᱚᱸ ᱵᱟᱝᱞᱤᱧ ᱢᱮᱱᱟ, ᱠᱤᱱᱛᱩ ᱟᱵᱚᱨᱮᱱ 12ᱴᱤ ᱡᱟᱹᱛ ᱛᱮ ᱛᱚᱞ ᱟᱠᱟᱱ ᱥᱟᱱᱛᱟᱲ ᱠᱟᱱᱟᱞᱤᱧ᱾ ᱦᱟᱸᱥᱫᱟ, ᱴᱩᱰᱩ, ᱢᱩᱨᱢᱩ, ᱠᱤᱥᱠᱩ, ᱢᱟᱨᱰᱤ, ᱱᱚᱣᱟ ᱥᱟᱞᱟᱜ ᱨᱮᱱ ᱠᱟᱱᱟᱞᱤᱧ᱾ ᱟᱫᱚ ᱱᱚᱣᱟ ᱞᱮᱠᱟᱛᱮ ᱚᱠᱚᱭ ᱠᱚᱣᱟᱜ ᱛᱟᱵᱚᱱ ᱫᱮ ᱢᱮᱱᱟᱜ ᱟᱠᱟᱫ ᱫᱮ ᱟᱹᱜᱩᱭ ᱢᱟ, ᱚᱱᱮ ᱚᱱᱠᱟᱛᱮ ᱟᱹᱞᱤᱧ ᱫᱚ ᱵᱟᱠᱚ ᱢᱟᱱᱟ ᱟᱠᱟᱫ ᱞᱤᱧᱟ ᱱᱟᱦᱟᱜ ᱚᱠᱚᱭ᱾ ᱟᱨ ᱜᱚᱢᱠᱮ, ᱱᱚᱣᱟ ᱨᱮᱫᱚ ᱫᱷᱚᱨᱚᱢ ᱨᱮᱱᱟᱜ ᱧᱩᱛᱩᱢ ᱪᱮᱫ ᱠᱚ ᱮᱢ ᱟᱠᱟᱫ ᱵᱟᱹᱱᱩᱜᱼᱟ, ᱵᱟᱹᱱᱩᱜᱼᱟ᱾ ᱫᱷᱚᱨᱚᱢ ᱨᱮᱱᱟᱜ ᱧᱩᱛᱩᱢ ᱫᱚ ᱵᱟᱵᱚᱱ ᱧᱟᱢ ᱫᱟᱲᱮᱭᱟᱜᱼᱟ ᱱᱚᱰᱮ ᱫᱚ᱾ ᱚ, ᱴᱷᱤᱠ᱾ ᱫᱷᱚᱨᱚᱢ ᱨᱮᱱᱟᱜ ᱧᱩᱛᱩᱢ ᱜᱮ ᱵᱟᱵᱚᱱ ᱧᱟᱢ ᱫᱟᱲᱮᱭᱟᱜᱼᱟ᱾ ᱫᱷᱚᱨᱚᱢ ᱥᱟᱶᱛᱮ ᱯᱟᱯ ᱦᱚᱸ ᱢᱮᱱᱟᱭᱟ ᱥᱮ᱾ ᱦᱮᱸ᱾ ᱫᱷᱚᱨᱚᱢ ᱫᱚ ᱵᱟᱭ ᱮᱠᱞᱟᱦᱟ᱾ ᱡᱟᱦᱟᱸ ᱞᱮᱠᱟ ᱵᱚᱱ ᱢᱮᱱᱟ ᱞᱮᱸᱜᱟ ᱡᱚᱡᱚᱢ ᱢᱟᱲᱟᱝ ᱛᱟᱭᱱᱚᱢ, ᱫᱷᱚᱨᱚᱢ ᱥᱟᱶᱛᱮ ᱦᱚᱸ ᱯᱟᱯ ᱢᱮᱱᱟᱭᱟ᱾ ᱦᱮᱸ᱾ ᱟᱫᱚ ᱛᱤᱥ ᱠᱚᱨᱮ ᱠᱷᱚᱱ ᱚᱱᱟ ᱠᱚ ᱚᱠᱟ ᱠᱚ ᱠᱟᱱᱟ, ᱪᱮᱫ ᱠᱚ ᱠᱟᱱᱟ, ᱱᱚᱣᱟ ᱠᱚᱵᱚᱱ ᱵᱟᱲᱟᱭ ᱞᱮᱠᱷᱟᱱ ᱜᱮ ᱱᱟᱦᱟᱜ ᱫᱷᱚᱨᱚᱢ ᱫᱚᱵᱚᱱ ᱧᱟᱢᱟ᱾ ᱦᱮᱸ᱾ ᱚᱱᱟᱜᱮ ᱦᱟᱸᱜ ᱛᱚ, ᱫᱷᱚᱨᱚᱢ ᱧᱩᱛᱩᱢ ᱠᱷᱟᱹᱛᱤᱨ ᱜᱮᱛᱚ ᱥᱚᱢᱚᱥᱥᱟ ᱫᱚ᱾ ᱫᱷᱚᱨᱚᱢ ᱧᱩᱛᱩᱢ ᱛᱮᱫᱚ ᱛᱩᱯᱩᱫ ᱛᱟᱯᱟᱢ ᱜᱮ ᱧᱟᱢᱚᱜ ᱠᱟᱱᱟ, ᱪᱮᱫ ᱦᱚᱸ ᱵᱮᱥ ᱰᱟᱦᱟᱨ ᱵᱩᱜᱤ ᱰᱟᱦᱟᱨ ᱵᱟᱭ ᱧᱟᱢᱚᱜ ᱠᱟᱱᱟ᱾ ᱦᱮᱸ, ᱦᱮᱸ᱾ ᱱᱚᱰᱮ ᱫᱚ ᱡᱟᱦᱟᱸ ᱵᱚᱱ ᱢᱮᱱ ᱫᱟᱲᱮᱭᱟᱜᱼᱟ ᱤᱛᱤᱦᱟᱥ, ᱡᱟᱦᱟᱸ ᱤᱛᱤᱦᱟᱥ ᱵᱟᱝᱵᱚᱱ ᱧᱮᱞ ᱫᱟᱲᱮᱭᱟᱜ ᱠᱟᱱᱟ ᱱᱤᱛᱚᱝ ᱱᱚᱣᱟ ᱥᱟᱫᱷᱤᱱ ᱵᱷᱟᱨᱚᱛ ᱨᱮ, ᱚᱱᱮ ᱚᱱᱟ ᱤᱛᱤᱦᱟᱥ ᱜᱮ ᱟᱵᱚ ᱛᱟᱦᱮᱱ ᱡᱤᱣᱤᱫ ᱡᱤᱵᱚᱱ ᱨᱮᱵᱚᱱ ᱫᱚᱦᱚ ᱦᱚᱴᱚ ᱠᱟᱜ ᱠᱟᱱᱟ᱾ ᱫᱤᱠᱩ ᱠᱚ ᱡᱮᱨᱚᱠᱚᱢ ᱥᱚᱝᱵᱤᱫᱷᱟᱱ ᱵᱮᱱᱟᱣ ᱠᱟᱛᱮ ᱱᱚᱜᱼᱚᱭ ᱟᱠᱚ ᱫᱤᱥᱚᱢ ᱨᱮᱠᱚ ᱨᱟᱡᱽ ᱟᱠᱟᱜᱼᱟ, ᱟᱠᱚᱣᱟᱜ ᱫᱤᱥᱚᱢ ᱞᱮᱠᱟᱛᱮ᱾ ᱛᱚ ᱟᱵᱚᱨᱮᱱ ᱦᱟᱯᱲᱟᱢ ᱠᱚᱠᱚ ᱞᱟᱹᱭ ᱟᱠᱟᱫ ᱵᱚᱱᱟ ᱡᱮ ᱟᱵᱚᱜᱮ ᱤᱛᱟᱹ ᱦᱩᱲᱩ ᱫᱚ, ᱟᱢᱜᱮ ᱟᱹᱫᱤᱢ ᱤᱛᱟᱹ ᱦᱩᱲᱩ ᱫᱚ᱾ ᱟᱫᱚ ᱤᱛᱟᱹ ᱦᱩᱲᱩ ᱢᱟ ᱟᱵᱚ ᱠᱟᱱ ᱜᱮᱭᱟ ᱵᱚᱱ, ᱵᱚᱱ ᱞᱟᱹᱭᱩᱜ ᱠᱟᱱ ᱜᱮᱭᱟ᱾ ᱛᱚᱵᱮ ᱛᱮᱦᱮᱧ ᱫᱤᱠᱩ ᱟᱨ ᱯᱟᱴᱷᱟᱱ ᱫᱚ ᱚᱠᱟ ᱠᱚᱨᱮ ᱠᱷᱚᱱ ᱵᱚᱸᱜᱟ ᱠᱚ ᱟᱹᱜᱩ ᱠᱮᱫ ᱠᱚᱛᱮ ᱱᱚᱰᱮ ᱫᱚ ᱡᱚᱛᱚ ᱠᱚ ᱵᱟᱹᱭᱥᱟᱹᱣ ᱪᱟᱵᱟ ᱠᱮᱫ ᱠᱚᱣᱟ ᱟᱨ ᱚᱱᱟ ᱨᱮᱱᱟᱝ ᱰᱟᱦᱟᱨ ᱛᱮᱜᱮ ᱠᱚ ᱢᱟᱲᱟᱝ ᱟᱠᱟᱱᱟ᱾ ᱡᱟᱦᱟᱸ ᱪᱮ ᱢᱚᱱᱫᱤᱨ ᱢᱟᱲᱟᱝ, ᱛᱟᱯᱚᱨᱮ ᱡᱟᱦᱟᱱᱟᱜ, ᱫᱷᱚᱨᱚᱢ ᱢᱟᱲᱟᱝ, ᱛᱟᱯᱚᱨᱮ ᱡᱟᱦᱟᱱᱟᱜ ᱛᱟᱠᱚ ᱠᱚ ᱠᱟᱹᱢᱤ ᱠᱟᱱ ᱜᱮᱭᱟ᱾ ᱟᱫᱚ ᱱᱤᱛᱚᱝ ᱦᱟᱹᱨᱤᱡ ᱱᱚᱜᱼᱚᱭ ᱥᱤᱠᱠᱷᱤᱛᱚ ᱡᱟᱦᱟᱸ ᱵᱚᱱ ᱢᱮᱱᱟ, ᱥᱚᱝᱵᱤᱫᱷᱟᱱ ᱡᱟᱦᱟᱸ ᱛᱤᱥ ᱠᱷᱚᱱ ᱠᱚ ᱛᱮᱭᱟᱨ ᱟᱠᱟᱫ ᱵᱚᱱᱟ, ᱚᱱᱮ ᱚᱸᱰᱮ ᱠᱷᱚᱱ ᱜᱮ ᱟᱵᱚ ᱥᱟᱱᱛᱟᱲ ᱠᱷᱮᱨᱣᱟᱲ ᱟᱹᱫᱤᱵᱟᱹᱥᱤ ᱫᱚᱠᱚ ᱟᱫ ᱟᱠᱟᱫ ᱵᱚᱱᱟ᱾ ᱫᱤᱠᱩᱣᱟᱜ ᱛᱤᱧ ᱚᱞᱟ, ᱫᱤᱠᱩᱣᱟᱜ ᱤᱧ ᱠᱟᱹᱢᱤᱭᱟ, ᱫᱤᱠᱩᱣᱟᱜ ᱪᱟᱹᱠᱨᱤ ᱱᱚᱠᱨᱤᱧ, ᱫᱤᱠᱩᱣᱟᱜ ᱨᱟᱡᱽᱱᱤᱛᱤᱧ ᱠᱩᱫᱟᱹᱣᱟ, ᱱᱚᱜᱼᱚ ᱱᱚᱝᱠᱟᱱᱟᱜ ᱨᱮ ᱢᱮᱱᱟᱜ ᱵᱚᱱᱟ᱾ ᱡᱟᱦᱟᱸ ᱫᱚ ᱱᱟᱦᱟᱜ ᱵᱚᱱ ᱧᱮᱞᱮᱜᱼᱟ ᱱᱚᱣᱟ ᱥᱣᱟᱫᱷᱤᱱ ᱵᱷᱟᱨᱚᱛ ᱨᱮ, ᱵᱟᱠᱷᱟᱱ ᱱᱚᱣᱟ ᱵᱤᱥᱥᱚ ᱵᱨᱚᱦᱢᱟᱱᱰᱚ ᱵᱷᱤᱛᱨᱤ ᱨᱮᱜᱮ ᱱᱩᱭ ᱫᱚ ᱱᱟᱦᱟᱜ ᱯᱩᱭᱞᱩ ᱞᱮᱠᱟᱛᱮ ᱨᱟᱠᱟᱵ ᱠᱟᱱᱟ᱾ ᱱᱚᱰᱮ ᱫᱚ ᱱᱚᱣᱟ ᱥᱟᱶᱛᱮ ᱦᱤᱱᱫᱩ ᱦᱚᱸ ᱛᱟᱭᱱᱚᱢ ᱛᱮᱫᱚ ᱦᱮᱡ ᱫᱟᱲᱮᱭᱟᱜ ᱜᱮᱭᱟ, ᱠᱷᱨᱤᱥᱴᱟᱱ ᱢᱩᱥᱞᱤᱢ ᱦᱚᱸᱠᱚ ᱦᱮᱡ ᱫᱟᱲᱮᱭᱟᱜ ᱜᱮᱭᱟ᱾ ᱟᱫᱚ ᱫᱷᱚᱨᱚᱢ ᱫᱚ ᱱᱟᱦᱟᱜ ᱚᱠᱟ ᱠᱟᱱᱟ, ᱟᱹᱞᱤᱧ ᱦᱚᱸ ᱵᱟᱹᱞᱤᱧ ᱧᱟᱢ ᱫᱟᱲᱮ ᱟᱠᱟᱫ ᱱᱚᱣᱟ ᱯᱩᱛᱷᱤ ᱵᱷᱤᱛᱨᱤ ᱨᱮ ᱵᱚᱞᱚ ᱠᱟᱛᱮ ᱫᱚ᱾ ᱛᱚ ᱟᱹᱞᱤᱧ ᱢᱟ ᱱᱟᱦᱟᱜ ᱠᱚ ᱞᱟᱹᱭ ᱟᱠᱟᱫ ᱞᱤᱧᱟ ᱡᱮ ᱵᱟᱝᱟ, ᱵᱮᱥᱟᱜ ᱨᱚᱲ ᱢᱮ, ᱵᱮᱥᱟᱜ ᱠᱟᱹᱢᱤ ᱢᱮ, ᱵᱮᱥᱟᱜ ᱨᱚᱲ ᱢᱮ, ᱵᱮᱥᱟᱜ ᱠᱟᱹᱢᱤ ᱢᱮ, ᱵᱮᱥᱟᱜ ᱧᱮᱞ ᱢᱮ᱾ ᱟᱨ ᱚᱱᱟ ᱟᱢᱟᱜ ᱢᱚᱱᱮ ᱟᱛᱢᱟ ᱨᱮ ᱵᱤᱪᱟᱹᱨ ᱠᱟᱛᱮ ᱵᱮᱥ ᱡᱟᱭᱜᱟ ᱨᱮ ᱞᱟᱜᱟᱣ ᱢᱮ᱾ ᱚᱱᱮ ᱚᱸᱰᱮ ᱜᱮ ᱱᱟᱦᱟᱜ ᱫᱷᱚᱨᱚᱢ ᱫᱚ ᱢᱮᱱᱟᱜᱼᱟ᱾ ᱟᱫᱚ ᱚᱱᱟ ᱫᱚ ᱱᱟᱦᱟᱜ ᱚᱠᱟ ᱞᱮᱠᱟᱱ ᱡᱤᱱᱤᱥ ᱠᱟᱱᱟ ᱡᱮ ᱡᱟᱦᱟᱸ ᱛᱮ ᱟᱵᱚ ᱵᱮᱥ ᱵᱚᱱ ᱵᱤᱪᱟᱹᱨᱟ, ᱵᱮᱥ ᱵᱚᱱ ᱠᱟᱹᱢᱤᱭᱟ, ᱟᱨ ᱚᱱᱮ ᱚᱱᱟ ᱡᱤᱱᱤᱥ ᱱᱟᱦᱟᱜ ᱫᱷᱚᱨᱚᱢ ᱢᱮᱱᱛᱮ ᱵᱚᱱ ᱢᱟᱱᱟᱣᱟ? ᱟᱫᱚ ᱚᱱᱟ ᱫᱚ ᱟᱹᱞᱤᱧ ᱦᱚᱸ ᱟᱹᱣᱨᱤ ᱞᱤᱧ ᱧᱟᱢᱟ ᱱᱤᱛᱚᱜ ᱫᱷᱟᱹᱨᱤᱡ᱾ ᱚᱱᱟ ᱢᱟ ᱚᱠᱟ ᱨᱮᱦᱚᱸ ᱵᱟᱭ ᱧᱟᱢᱚᱜ ᱠᱟᱱᱟ ᱥᱮ᱾ ᱢᱤᱫᱴᱟᱝ ᱢᱟᱹᱱᱢᱤ ᱡᱩᱫᱤ ᱵᱚᱱ ᱢᱟᱱᱟᱣᱮᱫᱼᱟ ᱫᱷᱚᱨᱚᱢ, ᱮᱱᱠᱷᱟᱱ ᱫᱷᱚᱨᱚᱢ ᱫᱚ ᱵᱮᱥᱟᱜ ᱜᱮ ᱦᱩᱭ ᱠᱚᱜᱼᱟ ᱥᱮ, ᱵᱟᱹᱲᱤᱡᱟᱜ ᱢᱟ ᱵᱟᱝ᱾ ᱢᱟᱲᱟᱝ ᱫᱚ ᱟᱹᱰᱤ ᱡᱳᱨ ᱜᱮᱞᱤᱧ ᱟᱥᱟ ᱞᱮᱫᱼᱟ, SMB Debashish ᱦᱚᱸ ᱟᱹᱞᱤᱧ ᱫᱚᱭ ᱵᱟᱲᱟᱭ ᱟᱠᱟᱫ ᱞᱤᱧᱟ, ᱫᱮᱵᱟᱥᱤᱥ ᱴᱷᱮᱱ ᱦᱚᱸᱞᱤᱧ ᱥᱮᱱ ᱟᱠᱟᱱᱟ᱾ ᱡᱟᱦᱟᱸ ᱛᱤᱱᱟᱹᱜ ᱜᱮᱵᱤᱱ ᱧᱮᱞ ᱧᱟᱢᱮᱫ ᱠᱚᱣᱟ, ᱚᱠᱚᱭ ᱜᱮ ᱟᱹᱞᱤᱧ ᱵᱟᱠᱚ ᱵᱟᱲᱟᱭ ᱞᱤᱧᱟ ᱢᱮᱱᱛᱮ ᱠᱟᱛᱷᱟ, ᱦᱚᱲ ᱫᱚ ᱵᱟᱠᱚ ᱧᱮᱞ ᱟᱠᱟᱫ ᱞᱤᱧᱟ᱾ ᱠᱮᱵᱚᱞ ᱟᱹᱵᱤᱱ ᱴᱷᱮᱱ ᱢᱟᱛᱨᱚ ᱱᱟᱦᱟᱜ ᱞᱤᱧ ᱵᱷᱮᱡᱟ ᱟᱠᱟᱫᱼᱟ, ᱡᱮᱦᱮᱛᱩ ᱟᱹᱞᱤᱧ ᱢᱤᱫᱴᱟᱝ ᱠᱩᱥᱤ ᱞᱤᱧ ᱵᱩᱡᱷᱟᱹᱣ ᱠᱟᱜᱼᱟ, ᱠᱷᱩᱵ ᱥᱮᱫᱟᱭ ᱠᱷᱚᱱ ᱞᱤᱧ ᱧᱮᱞ ᱟᱠᱟᱫ ᱵᱤᱱᱟ, ᱟᱹᱵᱤᱱ ᱢᱤᱫᱴᱟᱝ ᱥᱚᱢᱟᱡᱽ ᱫᱷᱚᱨᱚᱢ ᱤᱫᱤ ᱠᱟᱛᱮ ᱟᱹᱰᱤ ᱡᱳᱨ ᱜᱮ ᱜᱟᱱ ᱟᱠᱟᱱ, ᱵᱟᱝ ᱜᱟᱱ ᱟᱠᱟᱱ ᱠᱟᱹᱢᱤ ᱟᱠᱟᱫ ᱵᱤᱱ, ᱦᱚᱲ ᱵᱤᱱ ᱧᱮᱞ ᱦᱚᱪᱚ ᱟᱠᱟᱫ ᱠᱚᱣᱟ᱾ ᱚᱱᱟ ᱫᱚ ᱦᱚᱲ ᱠᱚ ᱠᱩᱥᱤ ᱛᱮᱠᱚ ᱞᱟᱭᱤᱠ ᱟᱠᱟᱫ ᱪᱮ ᱵᱟᱠᱚ ᱞᱟᱭᱤᱠ ᱟᱠᱟᱫ, ᱚᱱᱟ ᱫᱚ ᱵᱟᱵᱚᱱ ᱢᱮᱱ ᱠᱮᱭᱟ᱾ ᱡᱮ ᱱᱤᱛᱚᱜ ᱦᱟᱹᱨᱤᱡ ᱪᱮᱫ ᱠᱟᱱᱟ, ᱩᱱᱠᱩ ᱦᱚᱲ ᱫᱚᱠᱚ ᱵᱤᱪᱟᱹᱨ ᱟᱠᱟᱫᱼᱟ ᱪᱮ ᱵᱟᱠᱚ ᱵᱤᱪᱟᱹᱨ ᱟᱠᱟᱫ, ᱛᱚ ᱟᱹᱵᱤᱱ ᱡᱟᱦᱟᱸ ᱜᱮ ᱱᱟᱦᱟᱜ ᱵᱤᱱ ᱩᱭᱦᱟᱹᱨ ᱟᱠᱟᱫ, ᱠᱟᱹᱢᱤ ᱟᱠᱟᱫ ᱵᱤᱱ᱾ ᱦᱮᱸ᱾ ᱚᱱᱟ ᱞᱮᱠᱟᱛᱮ ᱟᱹᱵᱤᱱ ᱫᱚ ᱦᱟᱸᱜ ᱡᱚᱛᱚᱣᱟᱜ ᱜᱮ ᱟᱹᱞᱤᱧ ᱫᱚ ᱠᱷᱩᱞᱟᱹ ᱠᱷᱩᱞᱤ ᱜᱮᱞᱤᱧ ᱞᱟᱹᱭᱟᱫ ᱵᱤᱱᱟ, ᱮᱴᱟᱜ ᱦᱚᱲ ᱞᱮᱠᱟ ᱡᱮ ᱮᱥᱮᱫ ᱮᱯᱮᱥᱮᱫ᱾ ᱵᱟᱠᱷᱟᱱ ᱟᱵᱚ ᱡᱟᱦᱟᱸ ᱞᱮᱠᱟᱛᱮ ᱵᱚᱱ ᱱᱤᱛᱚᱝ ᱢᱤᱫᱴᱟᱝ ᱡᱟᱦᱟᱸ ᱛᱤᱱ ᱢᱟᱨᱟᱝ ᱜᱮ ᱜᱩᱨᱩᱭ ᱦᱤᱡᱩᱜ, ᱟᱵᱚ ᱠᱩᱠᱞᱤ ᱵᱚᱱ ᱫᱚᱦᱚᱭᱟ ᱱᱚᱣᱟ ᱡᱮ ᱵᱟᱝᱟ ᱴᱷᱤᱠ ᱜᱮᱭᱟ, ᱟᱵᱚ ᱥᱟᱱᱛᱟᱲ ᱠᱷᱮᱨᱣᱟᱲ ᱟᱹᱫᱤᱵᱟᱹᱥᱤ ᱯᱮᱭᱟ ᱜᱮ ᱠᱟᱱᱟ, ᱛᱚ ᱚᱱᱟ ᱢᱤᱫᱴᱟᱝ ᱦᱚᱸ ᱠᱟᱱ ᱜᱮᱭᱟ ᱵᱚᱱ ᱟᱵᱚ ᱜᱮ᱾ ᱛᱚᱵᱮ ᱱᱚᱣᱟ ᱫᱚ ᱪᱮᱫ ᱟᱫᱷᱟᱨ ᱠᱷᱚᱱ, ᱚᱠᱟ ᱠᱷᱚᱱ, ᱪᱮᱫ ᱠᱷᱟᱹᱛᱤᱨ ᱦᱩᱭ ᱟᱹᱜᱩ ᱟᱠᱟᱱᱟ? ᱱᱚᱣᱟ ᱨᱮᱱ ᱜᱩᱨᱩ ᱠᱚ ᱚᱠᱚᱭ ᱠᱟᱱᱟ? ᱚᱠᱟᱨᱮ ᱪᱮᱫ ᱠᱚ ᱛᱟᱦᱮᱸ ᱞᱮᱱᱛᱮ, ᱪᱮᱫ ᱵᱚᱱ ᱪᱮᱠᱟᱭᱮᱱ ᱛᱮ ᱱᱚᱝᱠᱟ ᱫᱚ ᱦᱩᱭᱮᱱᱟ? ᱢᱟᱹᱱᱢᱤ ᱢᱟ ᱢᱟᱹᱱᱢᱤ ᱜᱮ, ᱡᱚᱛᱚ ᱦᱚᱲᱟᱜ ᱜᱮ ᱡᱟᱝ, ᱡᱤᱞ, ᱢᱟᱭᱟᱝ ᱢᱮᱱᱟᱜ ᱟᱠᱟᱫᱼᱟ᱾ ᱛᱚ ᱚᱠᱟᱨᱮ ᱪᱮᱫ ᱵᱚᱱ ᱪᱮᱠᱟ ᱟᱠᱟᱱ ᱛᱮ ᱛᱮᱦᱮᱧ ᱚᱠᱚᱭ ᱦᱤᱱᱫᱩᱭ ᱞᱟᱹᱭᱩᱜ ᱠᱟᱱᱟ, ᱚᱠᱚᱭ ᱢᱩᱥᱞᱤᱢᱮ ᱞᱟᱹᱭᱩᱜ ᱠᱟᱱᱟ, ᱚᱠᱚᱭ ᱠᱷᱨᱤᱥᱴᱟᱱᱮ ᱞᱟᱹᱭᱩᱜ ᱠᱟᱱᱟ, ᱚᱠᱚᱭ ᱟᱵᱚ ᱥᱟᱱᱛᱟᱲ ᱟᱹᱫᱤᱵᱟᱹᱥᱤ ᱠᱚ ᱞᱟᱹᱭᱩᱜ ᱠᱟᱱᱟ? ᱚᱱᱟ ᱫᱚ ᱚᱠᱚᱭ ᱦᱚᱸ ᱵᱟᱠᱚ ᱞᱟᱹᱭ ᱟᱠᱟᱫ ᱥᱮ᱾ ᱟᱵᱚ ᱜᱩᱨᱩ ᱜᱮ ᱵᱟᱹᱱᱩᱜ ᱠᱚ ᱛᱟᱵᱚᱱᱟ᱾ ᱥᱟᱱᱛᱟᱲ ᱜᱩᱨᱩ ᱦᱚᱸ ᱵᱟᱹᱱᱩᱜᱼᱟ, ᱠᱷᱮᱨᱣᱟᱲ ᱜᱩᱨᱩ ᱦᱚᱸ ᱵᱟᱹᱱᱩᱜᱼᱟ, ᱟᱹᱫᱤᱵᱟᱹᱥᱤ ᱜᱩᱨᱩ ᱦᱚᱸ ᱵᱟᱹᱱᱩᱜᱼᱟ᱾ ᱠᱷᱟᱹᱞᱤ ᱵᱤᱱᱛᱤ ᱛᱮᱠᱚ ᱞᱟᱹᱭᱮᱜᱼᱟ, ᱵᱤᱱᱛᱤ ᱜᱩᱨᱩ ᱢᱮᱱᱟᱜ ᱠᱚᱣᱟ᱾ ᱦᱮᱸ, ᱟᱫᱚ ᱚᱱᱟ ᱢᱟ ᱦᱟᱯᱲᱟᱢ ᱠᱚᱠᱚ ᱫᱚᱦᱚ ᱦᱚᱴᱚ ᱟᱠᱟᱫ ᱫᱚ ᱵᱤᱱᱛᱤ ᱛᱮᱢᱟ, ᱚᱱᱟ ᱢᱟ ᱯᱟᱨᱟᱵᱽ ᱨᱮ ᱯᱩᱱᱟᱹᱭ ᱨᱮ ᱱᱚᱜᱼᱚᱭ ᱵᱚᱱ ᱯᱟᱨᱟᱵᱚᱜ ᱠᱟᱱ᱾ ᱟᱨ ᱤᱧᱟᱹᱜ ᱵᱟᱰᱟᱭ, ᱤᱧᱟᱹᱜ ᱜᱮᱭᱟᱱ, ᱤᱧᱟᱹᱜ ᱵᱟᱰᱟᱭ ᱛᱮᱫᱚ ᱱᱚᱣᱟᱭ ᱞᱟᱹᱭᱮᱜᱼᱟ, ᱵᱤᱱᱛᱤ ᱫᱚ ᱵᱟᱝ ᱠᱟᱱᱟ ᱯᱟᱨᱟᱵᱽ ᱯᱩᱱᱟᱹᱭ ᱢᱟᱱᱟᱣ ᱵᱟᱛᱟᱣ ᱫᱚ᱾ ᱚᱱᱟ ᱫᱚ ᱵᱟᱹᱭᱨᱤ ᱠᱚᱴᱷᱮᱱ ᱫᱩᱜ ᱵᱟᱧᱪᱟᱣ ᱟᱢᱟᱜ ᱠᱟᱹᱢᱤ ᱟᱨᱡᱟᱣ ᱰᱟᱦᱟᱨ ᱠᱟᱱᱟ᱾ ᱪᱮᱠᱟᱛᱮ ᱫᱤᱠᱩ ᱵᱟᱹᱭᱨᱤ ᱫᱚ ᱫᱟᱫᱟ ᱦᱟᱲᱟᱢ ᱜᱚᱲᱚᱢ ᱦᱟᱲᱟᱢ ᱢᱟᱲᱟᱝ ᱨᱮᱠᱚ ᱮᱥᱮᱨ ᱟᱠᱟᱫ ᱵᱚᱱᱟ᱾ ᱛᱚ ᱟᱵᱚ ᱫᱚ ᱞᱟᱞᱦᱟ ᱞᱩᱞᱦᱟᱹ ᱠᱚᱝᱠᱟ ᱠᱷᱟᱹᱛᱤᱨ ᱛᱮᱜᱮ ᱚᱞᱚᱜ ᱟᱠᱟᱨ ᱛᱮᱫᱚ ᱜᱮᱭᱟᱱ ᱫᱚ ᱵᱟᱠᱚ ᱫᱚᱦᱚ ᱟᱫ ᱵᱚᱱ ᱛᱟᱦᱮᱸᱫ᱾ ᱫᱤᱠᱩ ᱫᱚ ᱛᱤ ᱛᱮ ᱚᱞᱟᱜ, ᱛᱤ ᱚᱞᱟᱜ, ᱟᱵᱚ ᱫᱚ ᱵᱤᱱᱛᱤᱭᱟᱜ᱾ ᱵᱩᱡᱷᱟᱹᱣ ᱵᱤᱱ ᱱᱚᱣᱟ ᱠᱟᱛᱷᱟ᱾ ᱚᱞ ᱛᱮᱭᱟᱜ ᱫᱚ ᱛᱤ ᱛᱮ ᱚᱞ ᱡᱟᱦᱟᱸ ᱵᱚᱱ ᱢᱮᱱᱮᱜᱼᱟ, ᱚᱱᱟ ᱫᱚ ᱦᱩᱭᱮᱱᱟ ᱵᱮᱫ, ᱠᱩᱨᱟᱱ, ᱵᱟᱭᱵᱮᱞ᱾ ᱟᱨ ᱵᱤᱱ ᱚᱞ ᱛᱮᱭᱟᱜ ᱚᱱᱟ ᱵᱤᱱᱛᱤ ᱡᱟᱦᱟᱸ ᱵᱚᱱ ᱢᱮᱱᱮᱜᱼᱟ, ᱵᱤᱱᱛᱤ ᱛᱮᱭᱟᱜ, ᱚᱱᱟ ᱫᱚ ᱛᱟᱦᱮᱸᱭᱮᱱᱟ ᱟᱵᱚ ᱴᱷᱮᱱ᱾ ᱚᱱᱟ ᱡᱟᱦᱟᱸ ᱪᱮᱫ ᱠᱚ ᱞᱟᱹᱭᱮᱫ ᱠᱟᱱᱟ, ᱤᱧ ᱫᱚ ᱡᱚᱢᱥᱤᱢ ᱵᱤᱱᱛᱤ ᱜᱩᱨᱩ, ᱤᱧ ᱫᱚ ᱠᱟᱨᱟᱢ ᱵᱤᱱᱛᱤ ᱜᱩᱨᱩ, ᱚᱠᱚᱭ ᱤᱧ ᱫᱚ ᱵᱷᱟᱸᱰᱟᱱ ᱵᱤᱱᱛᱤ ᱜᱩᱨᱩ᱾ ᱱᱚᱜᱼᱚ ᱱᱚᱣᱟ ᱠᱟᱱᱟ᱾ ᱟᱫᱚ ᱚᱱᱟ ᱨᱮᱱᱟᱜ ᱦᱚᱸ ᱚᱱᱮ ᱵᱤᱱᱛᱤ ᱯᱟᱨᱟᱵᱽ ᱜᱮᱠᱚ ᱞᱟᱹᱭ ᱟᱵᱚᱱ ᱠᱟᱱ᱾ ᱦᱮᱸ? ᱪᱮᱫ ᱞᱮᱠᱟ? ᱚᱱᱟ ᱜᱮᱞᱤᱧ ᱢᱮᱱᱫᱟ ᱜᱚᱝᱠᱮ, ᱨᱚᱯᱚᱲ ᱫᱚ ᱠᱷᱟᱪᱮ ᱢᱮᱱᱟᱜ ᱛᱟᱞᱟᱝᱟ ᱦᱟᱸᱜ, ᱜᱟᱪᱷᱮ ᱞᱟᱝ ᱜᱟᱞᱢᱟᱨᱟᱜᱼᱟ, ᱠᱤᱱᱛᱩ ᱱᱤᱛᱚᱜ ᱠᱟᱹᱴᱤᱡ ᱵᱮᱥᱛᱚ ᱨᱮ ᱢᱮᱱᱟᱜ ᱞᱤᱧᱟ, ᱦᱮᱸ᱾ ᱴᱷᱤᱠ ᱜᱮᱭᱟ, ᱴᱷᱤᱠ ᱜᱮᱭᱟ᱾ ᱟᱹᱵᱤᱱ ᱧᱟᱯᱟᱢ ᱵᱤᱱ, ᱪᱮᱫ ᱦᱚᱸ ᱵᱟᱝ, ᱜᱟᱛᱮ ᱵᱤᱱ, ᱡᱚᱴᱟᱣ ᱵᱤᱱ, ᱟᱹᱞᱤᱧ ᱞᱮᱠᱟ ᱠᱩᱠᱞᱤ ᱨᱚᱯᱚᱲ ᱪᱮᱫ ᱵᱤᱱ᱾ ᱟᱹᱵᱤᱱ ᱤᱱᱟᱹᱝ ᱵᱤᱱ ᱨᱤᱱ ᱠᱟᱱ ᱜᱮᱭᱟᱞᱤᱧ, ᱟᱹᱰᱤ ᱥᱮᱬᱟ ᱠᱮᱴᱮᱡ ᱢᱮᱱᱛᱮ ᱤᱭᱟᱹ ᱠᱚᱫᱚ ᱞᱤᱧ ᱵᱟᱝ ᱠᱟᱱᱟ, ᱥᱮ ᱟᱞᱚ ᱵᱤᱱ ᱪᱤᱱᱛᱟᱹᱭᱟ᱾ ᱦᱮᱸ, ᱦᱮᱸ᱾ ᱟᱨ ᱫᱷᱤᱱᱟᱹᱱ ᱩᱱ ᱫᱚ ᱟᱹᱞᱤᱧ ᱥᱟᱞᱟᱜ ᱫᱚ ᱚᱱᱟ ᱵᱮᱲᱟ ᱨᱮᱵᱤᱱ ᱧᱟᱯᱟᱢ ᱞᱮᱱᱟ, 2024, 25 ᱥᱮᱫ ᱨᱮ ᱵᱟᱝ ᱫᱚ᱾ ᱟᱫᱚ ᱩᱱ ᱡᱚᱦᱚᱜ ᱨᱮᱜᱮ ᱢᱤᱫᱴᱟᱝ ᱵᱤᱱ ᱞᱟᱹᱭᱟᱫ ᱞᱤᱧ ᱛᱟᱦᱮᱱ ᱡᱮ, ᱵᱟᱝᱟ, ᱜᱩᱨᱩ ᱠᱚ ᱥᱟᱞᱟᱜ ᱛᱚ ᱟᱹᱵᱤᱱ ᱥᱟᱞᱟᱜ ᱫᱚ ᱜᱟᱯᱟᱱᱟ, ᱟᱹᱵᱤᱱᱟᱜ ᱠᱩᱠᱞᱤ ᱨᱮᱱᱟᱜ ᱛᱮᱞᱟ ᱫᱚ ᱜᱩᱨᱩ ᱴᱷᱮᱱ ᱧᱟᱢᱚᱜᱼᱟ᱾ ᱩᱭᱦᱟᱹᱨ ᱵᱤᱱ, ᱚᱠᱟ ᱟᱭᱰᱤ ᱠᱟᱱ ᱪᱚ ᱛᱟᱦᱮᱱ ᱛᱟᱹᱞᱤᱧ, ᱛᱚ ᱟᱹᱰᱤ ᱜᱟᱱ ᱱᱚᱝᱠᱟ ᱜᱮ ᱟᱹᱵᱤᱱ ᱞᱮᱠᱟ ᱜᱟᱛᱮ ᱡᱚᱴᱟᱣ ᱠᱚ ᱛᱟᱦᱮᱸ ᱠᱚᱜᱼᱟ, ᱛᱚ ᱩᱱᱠᱩᱣᱟᱜ ᱠᱚᱛᱮ ᱢᱤᱫ ᱫᱷᱟᱣ ᱞᱤᱧ ᱠᱚᱢᱮᱱᱴ ᱵᱟᱲᱟᱭ ᱜᱮ ᱛᱟᱦᱮᱸᱫ᱾ ᱵᱟᱹᱲᱤᱡ ᱫᱚ ᱵᱟᱝᱟ, ᱵᱮᱥᱟᱜ ᱜᱮ᱾ ᱚ, ᱠᱚᱢᱮᱱᱴ ᱞᱟᱜ ᱵᱮᱱ᱾ ᱦᱮᱸ, ᱢᱟ ᱟᱹᱵᱤᱱ ᱯᱷᱳᱱ ᱵᱟᱲᱟᱭ ᱵᱤᱱ, ᱴᱷᱤᱠ ᱜᱮᱭᱟ᱾ ᱦᱮᱸ, ᱦᱮᱸ᱾ ᱦᱮᱸ, ᱛᱚ ᱴᱷᱤᱠ ᱜᱮᱭᱟ᱾ ᱡᱚᱦᱟᱨ ᱜᱮ᱾ ᱟᱨ ᱚᱠᱟ ᱠᱚᱵᱤᱱ ᱠᱩᱥᱤᱭᱟᱜᱼᱟ, ᱚᱱᱟ ᱠᱚ ᱪᱮᱫ ᱠᱚᱵᱤᱱ ᱪᱮᱠᱟᱭᱟ, ᱪᱮᱠᱟᱭ ᱵᱤᱱ᱾ ᱟᱨ ᱡᱟᱦᱟᱸ ᱛᱤᱱᱟᱹᱝ ᱜᱮᱵᱤᱱ ᱢᱮᱱᱟ ᱵᱷᱟᱭᱨᱟᱞ ᱟᱵᱚᱱ, ᱩᱱᱟᱹᱝ ᱡᱤᱱᱤᱥ ᱵᱷᱟᱭᱨᱟᱞ ᱡᱤᱱᱤᱥ ᱵᱚᱱ ᱧᱟᱢ ᱫᱟᱲᱮᱭᱟᱜᱼᱟ ᱱᱚᱰᱮ ᱫᱚ᱾ ᱮᱱᱮᱡ, ᱥᱮᱨᱮᱧ, ᱛᱷᱩᱛᱤ, ᱛᱟᱢᱥᱟ, ᱡᱚᱛᱚ ᱞᱮᱠᱟᱱᱟᱜ ᱢᱮᱱᱟᱜᱼᱟ᱾ ᱡᱟᱵᱚᱛᱤᱭᱚ ᱡᱤᱱᱤᱥ᱾ ᱟᱹᱵᱤᱱ ᱪᱮᱫ ᱞᱮᱠᱟᱱᱟᱜ ᱛᱮ ᱪᱮᱫ ᱪᱮᱠᱟ ᱥᱟᱱᱟ ᱵᱤᱱᱟ, ᱚᱱᱠᱟᱱᱟᱜ ᱜᱮᱵᱚᱱ ᱧᱟᱢ ᱫᱟᱲᱮᱭᱟᱜᱼᱟ ᱱᱚᱰᱮ ᱫᱚ᱾ ᱦᱮᱸ᱾ ᱴᱷᱤᱠ ᱜᱮᱭᱟ ᱛᱚᱵᱮ ᱢᱟ᱾ ᱦᱮᱸ, ᱴᱷᱤᱠ ᱜᱮᱭᱟ ᱜᱚᱝᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ ᱛᱚᱵᱮ᱾ ᱦᱮᱸ᱾